ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱱᱚᱣᱟ ᱟᱵᱚᱣᱟᱜ ᱜᱟᱞᱚᱪ ᱟᱠᱷᱲᱟ ᱟᱨ ᱜᱟᱞᱚᱪ ᱟᱠᱷᱲᱟ ᱨᱮᱱᱟᱝ ᱡᱚᱠᱷᱮᱡ ᱢᱤᱫ ᱨᱮ ᱛᱮᱦᱮᱧ ᱟᱵᱚᱣᱟᱜ ᱱᱚᱣᱟ ᱟᱠᱷᱲᱟ ᱛᱟᱞᱟᱨᱮ ᱱᱚᱝᱠᱟᱱ ᱢᱤᱫᱴᱟᱝ ᱢᱟᱹᱱᱟᱱ ᱯᱮᱲᱟ ᱥᱟᱶᱛᱮ ᱢᱟᱨᱟᱝ ᱜᱚᱢᱠᱮ ᱛᱮᱦᱮᱧ ᱟᱵᱚ ᱛᱩᱞᱩᱡ ᱵᱚᱱ ᱧᱟᱯᱟᱢ ᱟᱠᱟᱫᱮᱭᱟ ᱟᱨ ᱟᱵᱚᱣᱟᱜ ᱱᱚᱣᱟ ᱠᱩᱠᱞᱤ ᱨᱚᱯᱚᱲ ᱱᱚᱣᱟ ᱜᱟᱞᱚᱪ ᱟᱠᱷᱲᱟ ᱛᱟᱞᱟᱨᱮ ᱩᱱᱠᱤᱱ ᱟᱵᱚ ᱥᱟᱞᱟᱜ ᱡᱩᱲᱟᱹᱭ ᱢᱮᱱᱟᱜ ᱠᱤᱱᱟ᱾ ᱫᱮᱞᱟ ᱵᱚᱱ ᱢᱟᱱᱚᱛᱟᱱ ᱜᱚᱢᱠᱮ ᱡᱚᱜᱽᱫᱤᱥ ᱢᱩᱨᱢᱩ᱾ ᱪᱮᱫ ᱞᱮᱠᱟ ᱰᱤᱥᱴᱟᱵ ᱠᱟᱱᱟ? ᱵᱟᱭ ᱧᱟᱢᱚᱜ ᱠᱟᱱᱟ᱾ ᱪᱮᱫᱟᱜ ᱵᱷᱤᱰᱤᱭᱳ ᱦᱚᱸ ᱵᱟᱭ ᱦᱤᱡᱩᱜ ᱠᱟᱱᱟ? ᱢᱟᱱᱚᱛᱟᱱ ᱡᱚᱜᱽᱫᱤᱥ ᱢᱩᱨᱢᱩ ᱜᱚᱢᱠᱮ, ᱟᱵᱚᱣᱟᱜ ᱨᱚᱲ ᱟᱲᱟᱝ ᱟᱹᱵᱤᱱ ᱰᱤᱥᱴᱟᱵ ᱧᱚᱜᱚᱜ ᱠᱟᱱᱟ᱾ ᱦᱳᱭ, ᱛᱟᱞᱟᱨᱮ ᱱᱮᱴᱣᱟᱨᱠ ᱨᱮᱱᱟᱜ ᱤᱥᱩ ᱛᱟᱦᱮᱸ ᱜᱚᱫ ᱞᱮᱱᱟ ᱯᱟᱞᱮ ᱛᱚ᱾ ᱟᱪᱪᱷᱟ, ᱟᱪᱪᱷᱟ᱾ ᱟᱵᱚᱣᱟᱜ ᱠᱩᱠᱞᱤ ᱨᱚᱯᱚᱲ ᱱᱚᱣᱟ ᱜᱟᱞᱚᱪ ᱟᱠᱷᱲᱟ ᱱᱟᱥᱮᱱᱟᱜ ᱮᱴᱠᱮᱴᱚᱬᱮ ᱥᱟᱢᱟᱝ ᱠᱮᱜᱼᱟᱭ᱾ ᱛᱚ ᱫᱮᱞᱟ ᱵᱚᱱ ᱛᱮᱦᱮᱧ ᱟᱵᱚ ᱥᱟᱱᱟᱢ ᱠᱚᱛᱮ ᱟᱵᱚᱣᱟᱜ ᱱᱚᱣᱟ ᱜᱟᱞᱚᱪ ᱠᱩᱠᱞᱤ ᱨᱚᱯᱚᱲ ᱟᱠᱷᱲᱟ ᱛᱟᱞᱟᱨᱮ ᱱᱮᱣᱛᱟ ᱟᱠᱟᱫ ᱠᱤᱱᱟ ᱵᱚᱱ ᱟᱵᱚᱭᱤᱡ ᱢᱟᱱᱚᱛᱟᱱ ᱜᱚᱢᱠᱮ, ᱡᱟᱦᱟᱸᱭ ᱫᱚ ᱡᱚᱜᱽᱫᱤᱥ ᱢᱩᱨᱢᱩ, ᱟᱨ ᱱᱩᱠᱤᱱ ᱩᱫᱽᱲᱟ ᱠᱚᱯᱛᱤᱯᱚᱫᱟ ᱚᱱᱟ ᱯᱟᱦᱴᱟ ᱠᱷᱚᱱ ᱳᱰᱤᱥᱟ ᱨᱮᱱᱟᱜ ᱢᱚᱭᱩᱨᱵᱷᱚᱸᱡᱽ ᱡᱤᱞᱟᱹ ᱵᱷᱤᱛᱤᱨ ᱠᱷᱚᱱ ᱢᱮᱱᱟᱜ ᱟᱠᱟᱫ ᱠᱤᱱᱟ᱾ ᱟᱨ ᱱᱩᱠᱤᱱ ᱛᱮᱦᱮᱧ ᱟᱵᱚ ᱟᱹᱫᱤᱵᱟᱹᱥᱤ ᱢᱩᱫᱽ ᱨᱮᱱᱟᱝ ᱡᱟᱦᱟᱸ ᱛᱤᱱᱟᱹᱜ ᱜᱮ ᱢᱩᱫᱽᱫᱟ, ᱛᱮᱦᱮᱧ ᱡᱟᱹᱛᱤ, ᱫᱷᱚᱨᱚᱢ, ᱦᱟᱥᱟ, ᱵᱷᱟᱥᱟ, ᱟᱹᱫᱤᱵᱟᱹᱥᱤ ᱠᱚ ᱥᱟᱞᱟᱜ ᱡᱟᱦᱟᱸ ᱛᱤᱱᱟᱹᱜ ᱡᱟᱦᱟᱸ ᱞᱮᱠᱟ ᱵᱮᱵᱚᱦᱟᱨ ᱦᱩᱭᱩᱜ ᱠᱟᱱᱟ ᱡᱟᱭᱜᱟ ᱡᱟᱭᱜᱟ ᱨᱮ, ᱚᱱᱟ ᱡᱟᱭᱜᱟ ᱠᱚᱨᱮ ᱥᱮᱴᱮᱨ ᱠᱟᱛᱮ ᱩᱱᱠᱩ ᱥᱟᱞᱟᱜ ᱵᱩᱜᱤ ᱵᱟᱹᱲᱤᱡ ᱛᱤᱸᱜᱩ ᱨᱚᱯᱚᱲ, ᱩᱱᱠᱩ ᱥᱟᱞᱟᱜ ᱢᱮᱥᱟ ᱠᱟᱛᱮ ᱩᱱᱠᱩᱣᱟᱜ ᱫᱩᱠ ᱦᱟᱨᱠᱮᱛ ᱫᱤᱥᱚᱢ ᱛᱟᱞᱟᱨᱮ ᱥᱟᱢᱟᱝ ᱥᱚᱫᱚᱨ ᱠᱟᱹᱢᱤ ᱦᱚᱨᱟ ᱨᱮ ᱟᱹᱰᱤ ᱢᱟᱨᱟᱝ ᱢᱤᱫᱴᱟᱝ ᱮᱱᱮᱢ ᱱᱩᱠᱤᱱ ᱜᱚᱢᱠᱮ ᱛᱩᱞᱩᱡ ᱢᱮᱱᱟᱜᱼᱟ᱾ ᱛᱚ ᱜᱚᱢᱠᱮ, ᱫᱮᱞᱟ ᱵᱚᱱ ᱛᱮᱦᱮᱧ ᱟᱹᱵᱤᱱ ᱱᱚᱣᱟ ᱟᱵᱚᱣᱟᱜ ᱟᱠᱷᱲᱟ ᱨᱮ ᱟᱹᱵᱤᱱ ᱞᱤᱧ ᱥᱟᱹᱜᱩᱱ ᱫᱟᱨᱟᱢ ᱵᱤᱱ ᱠᱟᱱᱟ᱾ ᱢᱟ ᱡᱚᱦᱟᱨ᱾ ᱡᱚᱦᱟᱨ ᱜᱮ᱾ ᱥᱟᱭ ᱥᱟᱭ ᱡᱚᱦᱟᱨ᱾ ᱢᱮᱱᱮᱫᱼᱟ ᱞᱤᱧ ᱜᱚᱢᱠᱮ, ᱟᱥᱟᱭᱮᱫᱼᱟ ᱵᱚᱱ ᱡᱮ ᱟᱹᱵᱤᱱ ᱟᱵᱚᱨᱮᱱ ᱡᱟᱦᱟᱸ ᱛᱤᱱᱟᱹᱜ ᱧᱮᱧᱮᱞᱤᱭᱟᱹ ᱫᱤᱥᱚᱢ ᱯᱮᱲᱟ ᱦᱚᱲ ᱠᱚ, ᱩᱱᱠᱩ ᱛᱟᱞᱟᱨᱮ ᱟᱹᱵᱤᱱᱟᱜ ᱠᱷᱟᱴᱚ ᱢᱟᱪᱷᱟ ᱩᱯᱨᱩᱢ ᱵᱤᱱ ᱞᱟᱹᱭ ᱥᱚᱫᱚᱨ ᱞᱮᱠᱷᱟᱱ ᱟᱹᱰᱤ ᱜᱮ ᱱᱟᱯᱟᱭ ᱠᱚᱜᱼᱟ᱾ ᱟᱹᱰᱤ ᱱᱟᱯᱟᱭᱚᱜᱼᱟ᱾ ᱥᱟᱱᱟᱢ ᱫᱤᱥᱚᱢ ᱯᱮᱲᱟ, ᱥᱟᱨᱟ ᱵᱷᱟᱨᱚᱛ ᱨᱮᱱ ᱟᱹᱫᱤᱵᱟᱹᱥᱤ ᱠᱚ, ᱢᱟᱨᱟᱝ ᱵᱩᱨᱩ, ᱡᱟᱦᱮᱨ ᱟᱭᱳ, ᱞᱤᱴᱟᱹ ᱜᱚᱸᱥᱟᱭ ᱫᱟᱭᱟᱛᱮ ᱱᱟᱯᱟᱭ ᱨᱮᱜᱮ ᱵᱚᱱ ᱛᱟᱦᱮᱱ ᱢᱟ᱾ ᱥᱟᱶᱛᱮ ᱤᱧᱟᱹᱜ ᱡᱚᱛᱚ ᱠᱷᱚᱱ ᱯᱷᱮᱵᱟᱨᱟᱭᱤᱴ ᱪᱮᱱᱮᱞ ᱥᱟᱨᱱᱟ ᱢᱤᱰᱤᱭᱟ᱾ ᱯᱨᱚᱛᱷᱚᱢ ᱤᱧ ᱡᱮᱛᱮ ᱵᱮᱲᱮ ᱢᱳᱵᱟᱭᱤᱞ ᱤᱧ ᱥᱟᱵ ᱠᱮᱜᱼᱟ, ᱤᱧ ᱢᱮᱱᱮᱫ ᱛᱟᱦᱮᱱ ᱥᱟᱱᱛᱟᱲ ᱛᱮ ᱪᱮᱱᱮᱞ ᱫᱚ ᱪᱮᱫ ᱵᱟᱭ ᱚᱰᱚᱠᱚᱜᱼᱟ? ᱛᱚ ᱱᱚᱝᱠᱟ ᱧᱮᱞ ᱧᱮᱞ ᱛᱮ ᱦᱩᱯᱠᱟᱹ ᱜᱮ ᱥᱟᱨᱱᱟ ᱢᱤᱰᱤᱭᱟᱧ ᱧᱟᱢ ᱠᱮᱜᱼᱟ᱾ ᱟᱨᱦᱚᱸᱧ ᱩᱰᱩᱣᱟᱭᱮᱱᱟ ᱪᱮᱫ ᱞᱮᱠᱟᱨᱮ ᱯᱷᱳᱱ ᱱᱚᱢᱵᱚᱨᱤᱧ ᱧᱟᱢᱟ᱾ ᱛᱚ ᱯᱷᱳᱱ ᱱᱚᱢᱵᱚᱨ ᱧᱟᱢ ᱯᱚᱨᱮᱧ ᱧᱟᱢ ᱠᱮᱜᱼᱟᱹᱧ᱾ ᱛᱚ ᱯᱨᱚᱛᱷᱚᱢ ᱡᱩᱫᱤ ᱥᱟᱢᱵᱟᱫᱤᱠ ᱠᱚᱧ ᱠᱟᱹᱢᱤ ᱠᱟᱱ ᱛᱟᱦᱮᱸᱫ, ᱫᱤᱥᱚᱢ ᱯᱮᱲᱟᱧ ᱞᱟᱹᱭ ᱟᱯᱮᱭᱟ, ᱯᱨᱚᱛᱷᱚᱢ ᱥᱟᱨᱱᱟ ᱢᱤᱰᱤᱭᱟ ᱨᱮ ᱱᱤᱭᱩᱡᱽ ᱤᱧ ᱮᱢ ᱞᱟᱜ ᱛᱟᱦᱮᱸᱫ, ᱟᱨ ᱚᱱᱟ ᱱᱤᱭᱩᱡᱽ ᱥᱟᱨᱱᱟ ᱢᱤᱰᱤᱭᱟ ᱠᱷᱚᱱ ᱩᱪᱷᱟᱹᱱ ᱞᱮᱱᱟ ᱟᱨ ᱟᱹᱰᱤ ᱨᱟᱹᱥᱠᱟᱹᱧ ᱵᱩᱡᱷᱟᱹᱣ ᱞᱮᱫ ᱛᱟᱦᱮᱸᱫ᱾ ᱚᱱᱟ ᱠᱷᱟᱹᱛᱤᱨ ᱡᱤᱣᱤᱫ ᱡᱤᱭᱟᱹᱲ ᱥᱟᱨᱟ ᱡᱤᱵᱚᱱ ᱛᱟᱦᱮᱱ ᱢᱟ ᱥᱟᱨᱱᱟ ᱢᱤᱰᱤᱭᱟ, ᱢᱟᱨᱟᱝ ᱵᱩᱨᱩ ᱞᱤᱧ ᱱᱮᱦᱚᱨ ᱟᱠᱚᱣᱟ᱾ ᱟᱹᱞᱤᱧ ᱫᱚ ᱠᱩᱯᱛᱤᱯᱟᱫᱟ ᱵᱞᱚᱠ, ᱢᱚᱭᱩᱨᱵᱷᱚᱸᱡᱽ ᱨᱮᱭᱟᱜ ᱠᱚᱯᱛᱤᱯᱚᱫᱟ ᱵᱞᱚᱠ, ᱟᱹᱛᱩ ᱫᱚ ᱫᱷᱚᱱᱪᱤᱛᱨᱤ᱾ ᱟᱹᱞᱤᱧ ᱫᱚ ᱚᱱᱟ ᱫᱷᱚᱱᱪᱤᱛᱨᱤ ᱨᱤᱱᱤᱡ ᱢᱤᱫ ᱢᱟᱹᱡᱷᱤ ᱠᱟᱱᱟᱞᱤᱧ, ᱥᱟᱶᱛᱮ ᱥᱟᱢᱵᱟᱫᱤᱠ ᱨᱤᱯᱳᱨᱴᱟᱨ ᱦᱚᱸᱞᱤᱧ ᱠᱟᱹᱢᱤᱭᱟ᱾ ᱱᱤᱛ ᱫᱷᱟᱹᱵᱤᱡ 10ᱴᱤ ᱪᱮᱱᱮᱞ ᱨᱮᱵᱚ ᱠᱟᱹᱢᱤ ᱠᱟᱱᱟ᱾ ᱫᱤᱠᱩ ᱪᱮᱱᱮᱞ ᱫᱚ ᱦᱩᱭᱩᱜ ᱠᱟᱱᱟ ᱯᱮᱭᱟ, ᱟᱨ ᱥᱟᱶᱛᱮ ᱟᱨ ᱵᱟᱫ ᱵᱟᱹᱠᱤ ᱫᱚ ᱥᱟᱱᱛᱟᱲ ᱪᱮᱱᱮᱞ᱾ ᱡᱚᱜᱽᱫᱤᱥ ᱢᱩᱨᱢᱩ, ᱟᱯᱮ ᱠᱚ ᱥᱟᱱᱟᱢ ᱠᱚ ᱩᱯᱨᱩᱢ ᱞᱤᱧ ᱮᱢᱟ ᱵᱤᱱ᱾ ᱪᱚᱞᱚ ᱡᱟᱦᱳ, ᱟᱹᱰᱤ ᱟᱹᱰᱤ ᱥᱟᱨᱦᱟᱣ ᱢᱟᱱᱚᱛᱟᱱ ᱡᱚᱜᱽᱫᱤᱥ ᱢᱩᱨᱢᱩ ᱜᱚᱢᱠᱮ, ᱟᱹᱵᱤᱱ ᱟᱵᱚᱨᱮᱱ ᱫᱤᱥᱚᱢ ᱯᱮᱲᱟ ᱥᱟᱱᱟᱢ ᱠᱚ ᱛᱟᱞᱟᱨᱮ ᱟᱹᱵᱤᱱᱟᱜ ᱢᱤᱫ ᱠᱷᱟᱴᱚ ᱢᱟᱪᱷᱟ ᱩᱯᱨᱩᱢ ᱵᱤᱱ ᱞᱟᱹᱭ ᱥᱚᱫᱚᱨ ᱠᱮᱫ ᱛᱟᱵᱚᱱᱟ᱾ ᱟᱫᱚ ᱫᱮᱞᱟ ᱵᱚᱱ ᱛᱮᱦᱮᱧ ᱟᱵᱚ ᱡᱟᱦᱟᱸ ᱱᱚᱣᱟ ᱠᱩᱯᱩᱞᱤ ᱨᱚᱯᱚᱲ ᱟᱠᱷᱲᱟ ᱪᱮ ᱜᱟᱞᱚᱪ ᱟᱠᱷᱲᱟ ᱡᱟᱦᱟᱸ ᱢᱤᱫ ᱥᱟᱛᱟᱢ ᱥᱟᱵ ᱠᱟᱛᱮ ᱵᱚᱱ ᱦᱮᱡ ᱡᱮ ᱱᱚᱜᱼᱚᱭ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱡᱮ ᱥᱟᱱᱟᱢ ᱯᱟᱲᱟ ᱟᱵᱚ ᱟᱹᱫᱤᱵᱟᱹᱥᱤ ᱚᱠᱟ ᱞᱮᱠᱟ 76 ᱥᱮᱨᱢᱟ ᱛᱟᱲᱟᱢ ᱯᱟᱨᱚᱢ ᱥᱤᱧᱚᱛ ᱮ ᱢᱟᱱᱟᱣᱮᱫᱼᱟ 75 ᱥᱮᱨᱢᱟ ᱚᱢᱨᱩᱛ ᱢᱚᱦᱳᱛᱥᱚᱵ᱾ ᱢᱮᱱᱠᱷᱟᱱ ᱟᱡᱟᱫᱤ ᱠᱟ ᱚᱢᱨᱩᱛ ᱢᱚᱦᱳᱛᱥᱚᱵ ᱮ ᱢᱟᱱᱟᱣᱮᱫᱼᱟ, ᱢᱮᱱᱠᱷᱟᱱ ᱮᱱ ᱠᱟᱛᱮ ᱦᱚᱸ ᱟᱹᱫᱤᱵᱟᱹᱥᱤ ᱫᱚ ᱛᱮᱦᱮᱧ ᱦᱚᱸ ᱢᱟᱱᱮ ᱨᱮᱡᱟ ᱠᱩᱞᱤ, ᱴᱷᱤᱠᱟᱹᱫᱟᱨ ᱠᱟᱹᱢᱤ, ᱦᱟᱥᱟ ᱞᱟ, ᱫᱷᱤᱨᱤ ᱯᱚᱥᱟᱜ, ᱫᱟᱹᱛᱟᱹᱣᱱᱤ ᱟᱹᱠᱷᱨᱤᱧ, ᱚᱱᱟ ᱥᱟᱶ ᱥᱟᱶᱛᱮ ᱩᱱᱠᱩ ᱡᱟᱦᱟᱸ ᱟᱡᱟᱫᱤ, ᱡᱟᱦᱟᱸ ᱡᱮ ᱯᱷᱩᱨᱜᱟᱹᱞ ᱥᱩᱠ ᱛᱮ ᱛᱟᱲᱟᱢ, ᱥᱩᱠ ᱛᱮ ᱚᱲᱟᱜ ᱫᱩᱣᱟᱹᱨ ᱠᱟᱛᱮ ᱛᱟᱦᱮᱱ ᱨᱮᱱᱟᱜ ᱡᱟᱦᱟᱸ ᱦᱚᱠ ᱟᱹᱭᱫᱟᱹᱨᱤ, ᱢᱳᱣᱞᱤᱠ ᱚᱫᱷᱤᱠᱟᱨ, ᱚᱱᱟ ᱩᱱᱠᱩ ᱥᱟᱞᱟᱜ ᱫᱟᱞ ᱫᱟᱯᱟᱞ, ᱚᱠᱟ ᱠᱷᱚᱱ ᱩᱱᱠᱩ ᱞᱟᱜᱟ ᱠᱚ, ᱱᱚᱝᱠᱟ ᱟᱹᱰᱤ ᱞᱮᱠᱟᱱᱟᱜ ᱥᱟᱢᱟᱝ ᱛᱮ ᱦᱤᱡᱩᱜ ᱠᱟᱱᱟ᱾ ᱡᱟᱦᱟᱸ ᱞᱮᱠᱟ ᱢᱚᱭᱩᱨᱵᱷᱚᱸᱡᱽ ᱡᱤᱞᱟ ᱱᱤᱛᱚᱜ ᱱᱩᱱᱟᱹᱜ ᱢᱟᱨᱟᱝ ᱡᱤᱞᱟ ᱠᱟᱱ ᱛᱟᱵᱚᱱᱟ, ᱢᱮᱱ ᱞᱮᱠᱷᱟᱱ ᱧᱩᱛᱩᱢᱟᱱᱟᱜ ᱠᱟᱱᱟ ᱡᱮ ᱱᱚᱰᱮ ᱠᱷᱚᱱ ᱛᱮᱦᱮᱧ ᱢᱚᱭᱩᱨᱵᱷᱚᱸᱡᱽ, ᱨᱟᱭᱨᱚᱝᱯᱩᱨ ᱠᱷᱚᱱ ᱨᱟᱭᱥᱤᱱᱟ ᱦᱤᱞᱥ, ᱫᱤᱞᱞᱤ ᱫᱷᱟᱹᱨᱤᱡ ᱱᱚᱰᱮᱱᱟᱜ ᱡᱟᱛᱨᱟ᱾ ᱢᱮᱱᱠᱷᱟᱱ ᱚᱱᱟ ᱡᱟᱭᱜᱟ ᱨᱮᱜᱮ ᱛᱮᱦᱮᱧ ᱟᱹᱫᱤᱵᱟᱹᱥᱤ ᱟᱠᱚᱣᱟᱜ ᱢᱳᱣᱞᱤᱠ ᱚᱫᱷᱤᱠᱟᱨ ᱨᱮᱱᱟᱝ ᱩᱱᱠᱩ ᱛᱩᱞᱩᱡ ᱠᱳᱱᱳᱥᱤ ᱚᱱᱟ ᱨᱮᱱᱟᱝ ᱥᱤᱵᱤᱞ ᱥᱚᱲᱚᱢ ᱵᱟᱝᱠᱚ ᱧᱮᱞ ᱧᱟᱢ ᱫᱟᱲᱮᱭᱟᱜ ᱠᱟᱱᱟ᱾ ᱛᱚ ᱜᱚᱢᱠᱮ, ᱢᱟᱱᱚᱛᱟᱱ ᱡᱚᱜᱽᱫᱤᱥ ᱢᱩᱨᱢᱩ ᱜᱚᱢᱠᱮ, ᱟᱹᱵᱤᱱ ᱴᱷᱮᱱ ᱱᱚᱣᱟ ᱠᱟᱛᱷᱟ ᱠᱚ ᱥᱟᱵ ᱠᱟᱛᱮ ᱟᱹᱞᱤᱧ ᱞᱤᱧ ᱥᱮᱱᱚᱜᱼᱟ ᱡᱮ ᱟᱹᱵᱤᱱ ᱫᱚ ᱢᱤᱫᱴᱟᱝ, ᱧᱮᱞ ᱵᱤᱱ, ᱥᱟᱢᱵᱟᱫᱤᱠ ᱞᱮᱠᱟᱛᱮ ᱢᱮᱱᱟᱜ ᱵᱤᱱᱟ, ᱨᱤᱯᱳᱨᱴᱟᱨ ᱵᱷᱟᱵᱽ ᱨᱮ ᱢᱮᱱᱟᱜ ᱵᱤᱱᱟ, ᱟᱹᱛᱩ ᱟᱹᱛᱩ ᱵᱤᱱ ᱪᱟᱞᱟᱜ ᱠᱟᱱᱟ, ᱡᱟᱭᱜᱟ ᱡᱟᱭᱜᱟ ᱨᱮ ᱡᱟᱦᱟᱸ ᱛᱤᱱᱟᱹᱜ ᱜᱷᱚᱴᱚᱱ ᱦᱩᱭᱩᱜ ᱠᱟᱱᱟ, ᱟᱹᱵᱤᱱ ᱚᱱᱟ ᱴᱷᱟᱶ ᱛᱮᱵᱤᱱ ᱥᱮᱴᱮᱨᱚᱜ ᱠᱟᱱᱟ᱾ ᱚᱸᱰᱮ ᱥᱮᱴᱮᱨ ᱠᱟᱛᱮ ᱚᱸᱰᱮᱱᱟᱜ ᱫᱩᱠ ᱦᱟᱨᱠᱮᱛ ᱪᱮᱫ ᱠᱟᱱᱟ, ᱩᱱᱠᱩ ᱛᱩᱞᱩᱡ ᱵᱤᱱ ᱨᱚᱯᱚᱲ ᱠᱟᱱᱟ᱾ ᱟᱹᱵᱤᱱ ᱱᱚᱝᱠᱟ ᱡᱮᱦᱮᱛᱩ ᱟᱵᱚ ᱥᱟᱱᱛᱟᱲᱤ ᱟᱹᱫᱤᱵᱟᱹᱥᱤ ᱢᱤᱰᱤᱭᱟ ᱨᱮᱦᱚᱸ ᱟᱹᱰᱤ ᱢᱟᱨᱟᱝ ᱵᱷᱩᱢᱤᱠᱟ ᱢᱮᱱᱟᱜ, ᱟᱹᱵᱤᱱᱟᱜ ᱵᱟᱰᱟᱭ ᱵᱩᱡᱷᱟᱹᱣ ᱞᱮᱠᱟᱛᱮ ᱡᱮ ᱟᱹᱵᱤᱱ ᱡᱟᱭᱜᱟ ᱡᱟᱭᱜᱟ ᱵᱤᱱ ᱠᱟᱞᱮᱠᱥᱚᱱᱮᱜᱼᱟ, ᱟᱹᱵᱤᱱᱟᱜ ᱢᱮᱫ ᱱᱚᱡᱚᱨ ᱞᱮᱠᱟᱛᱮ ᱡᱮ ᱟᱵᱚ ᱟᱹᱫᱤᱵᱟᱹᱥᱤ ᱥᱳᱥᱟᱭᱴᱤ, ᱟᱹᱫᱤᱵᱟᱹᱥᱤᱭᱟᱜ ᱪᱤᱛᱨᱚ ᱚᱠᱟ ᱞᱮᱠᱟ ᱵᱤᱱ ᱧᱮᱞᱮᱜᱼᱟ ᱡᱮ ᱱᱩᱠᱩ ᱯᱷᱩᱨᱜᱟᱹᱞ ᱨᱮᱱᱟᱝ ᱛᱤᱱᱟᱹᱜ ᱥᱤᱵᱤᱞ ᱥᱚᱲᱚᱢ ᱟᱠᱚ ᱦᱚᱲᱢᱚ ᱡᱤᱣᱤ ᱨᱮ ᱛᱤᱱᱟᱹᱜ ᱠᱚ ᱧᱟᱢᱮᱜᱼᱟ ᱪᱮ ᱵᱟᱠᱚ ᱧᱟᱢᱮᱜᱼᱟ? ᱟᱹᱵᱤᱱ ᱱᱚᱣᱟ ᱤᱫᱤ ᱠᱟᱛᱮ ᱡᱟᱦᱟᱱᱟᱜ ᱪᱮᱫ ᱵᱤᱱ ᱢᱮᱱᱟ, ᱢᱟᱱᱚᱛᱟᱱ ᱡᱚᱜᱽᱫᱤᱥ ᱢᱩᱨᱢᱩ ᱜᱚᱢᱠᱮ? ᱟᱹᱰᱤ ᱱᱟᱯᱟᱭ ᱠᱩᱠᱞᱤ ᱵᱤᱱ ᱫᱚᱦᱚ ᱠᱮᱜᱼᱟ᱾ ᱢᱤᱫᱴᱤᱡ ᱡᱤᱱᱤᱥ ᱦᱩᱭᱩᱜ ᱠᱟᱱᱟ, ᱱᱤᱛ ᱫᱷᱟᱹᱵᱤᱡ ᱧᱮᱞ ᱵᱤᱱ, ᱥᱟᱢᱵᱟᱫᱤᱠ ᱠᱚ ᱪᱮᱫ ᱠᱟᱱᱟ, ᱨᱤᱯᱳᱨᱴ ᱪᱮᱫ ᱠᱟᱱᱟ, ᱢᱤᱰᱤᱭᱟ ᱪᱮᱫ ᱠᱟᱱᱟ, ᱥᱟᱱᱛᱟᱲ ᱡᱟᱹᱛᱤ ᱫᱚ ᱯᱟᱞᱮ ᱟᱹᱣᱨᱤ ᱠᱚ ᱛᱷᱚᱱᱮᱭᱟ ᱱᱤᱛ ᱫᱷᱟᱹᱵᱤᱡ ᱦᱚᱸ᱾ ᱪᱮᱫ ᱦᱚᱸ ᱵᱟᱝ ᱠᱚ ᱵᱟᱲᱟᱭ ᱟᱠᱟᱫᱼᱟ, ᱢᱚᱦᱚᱛᱛᱚ ᱛᱤᱱᱟᱹᱜᱼᱟ᱾ ᱛᱚ ᱢᱤᱫᱴᱤᱡ ᱴᱚᱞᱟ ᱛᱮ ᱢᱤᱫᱴᱤᱡ ᱢᱚᱱᱛᱨᱤ ᱪᱟᱞᱟᱜ ᱢᱟᱭ, ᱮᱱᱮᱡ ᱮᱱᱮᱡ ᱛᱮ ᱟᱹᱛᱩ ᱵᱟᱦᱮᱨ ᱠᱷᱚᱱ ᱠᱚ ᱤᱫᱤᱭᱮᱭᱟ, ᱞᱚᱴᱟ ᱫᱟᱜ ᱛᱮᱠᱚ ᱟᱹᱨᱩᱵ ᱮᱭᱟ, ᱥᱚᱱᱢᱟᱱ ᱠᱚ ᱮᱢᱟᱭᱟ᱾ ᱛᱚ ᱢᱤᱫᱴᱤᱡ ᱡᱤᱱᱤᱥ ᱦᱩᱭᱩᱜ ᱠᱟᱱᱟ, ᱟᱵᱚ ᱥᱟᱱᱛᱟᱲ ᱡᱟᱹᱛᱤᱭᱟᱜ ᱚᱱᱠᱟᱱ ᱜᱮ ᱛᱟᱵᱚᱱ ᱟᱪᱟᱨ ᱵᱮᱵᱷᱟᱨ, ᱡᱟᱦᱟᱸ ᱨᱮ ᱢᱤᱫᱴᱤᱡ ᱥᱟᱢᱵᱟᱫᱤᱠ ᱠᱚ ᱪᱟᱞᱟᱜ ᱢᱟ, ᱛᱟᱨ ᱢᱟᱱᱮ ᱫᱟᱜ ᱛᱟᱱᱟᱜ ᱦᱚᱸ ᱵᱟᱠᱚ ᱚᱰᱚᱠ ᱟᱵᱚᱱᱟ, ᱚᱱᱟ ᱦᱚᱸ ᱨᱟᱹᱥᱠᱟᱹ ᱜᱮ ᱵᱩᱡᱷᱟᱹᱜᱼᱟ᱾ ᱠᱩᱞᱤ ᱦᱚᱸ ᱰᱷᱮᱨ ᱵᱟᱠᱚ ᱠᱩᱞᱤ ᱵᱚᱱᱟ, ᱚᱱᱟ ᱦᱚᱸ ᱨᱟᱹᱥᱠᱟᱹ ᱜᱮ ᱵᱩᱡᱷᱟᱹᱜᱼᱟ᱾ ᱛᱟᱯᱚᱨᱮ ᱵᱚ ᱞᱟᱹᱭ ᱚᱰᱚᱠᱚᱜ ᱛᱟᱦᱮᱸᱫ, ᱤᱧ ᱫᱚ ᱱᱚᱣᱟ ᱵᱟᱠᱷᱨᱟᱧ ᱦᱮᱡ ᱟᱠᱟᱱᱟ᱾ ᱟᱨ ᱛᱮᱦᱮᱧ ᱦᱚᱸ ᱩᱭᱦᱟᱹᱨ ᱢᱮᱱᱟᱜ ᱜᱮᱭᱟ, ᱦᱮᱸ, ᱛᱟᱨ ᱢᱟᱱᱮ ᱥᱟᱢᱵᱟᱫᱤᱠ ᱠᱚ ᱞᱟᱹᱭ ᱱᱩᱱᱟᱹᱝ ᱠᱚᱥᱴᱚᱣᱟ ᱡᱤᱵᱚᱱ ᱨᱮ, ᱟᱨ ᱡᱟᱦᱟᱸᱭ ᱫᱚᱭ ᱢᱮᱱᱟ, "ᱤᱧ ᱫᱚ ᱱᱚᱣᱟ ᱞᱟᱭᱤᱱ ᱫᱚ ᱵᱟᱹᱧ ᱪᱟᱞᱟᱜᱼᱟ᱾" ᱧᱮᱞ ᱵᱤᱱ ᱵᱟᱹᱵᱩ, ᱢᱤᱫᱴᱤᱡ ᱠᱟᱛᱷᱟᱧ ᱞᱟᱹᱭ ᱟᱹᱵᱤᱱ ᱠᱟᱱᱟ, ᱡᱚᱫᱤ ᱥᱟᱢᱵᱟᱫᱤᱠ ᱠᱚ ᱦᱩᱱᱟᱹᱝ ᱵᱟᱝ ᱠᱚᱥᱴᱚᱣᱟ, ᱯᱮᱨᱮᱡ ᱠᱚᱜᱼᱟ ᱠᱚ᱾ ᱟᱞᱮ ᱠᱚᱯᱛᱤᱯᱚᱫᱟ ᱵᱞᱚᱠ ᱨᱮ ᱢᱤᱫ ᱴᱷᱮᱱ ᱞᱤᱧ ᱪᱟᱞᱟᱣ ᱞᱮᱱᱟ, ᱵᱟᱹᱞᱤ ᱠᱷᱟᱫᱟᱱ᱾ ᱵᱟᱹᱞᱤ ᱠᱷᱟᱫᱟᱱ ᱞᱤᱧ ᱪᱟᱞᱟᱣ ᱞᱮᱱᱟ, ᱟᱫᱚ ᱠᱚ ᱢᱤᱛᱟᱹᱧ ᱠᱟᱱᱟ, "ᱚᱠᱟᱛᱮᱢ ᱦᱮᱡ ᱟᱠᱟᱱᱟ?" ᱫᱤᱠᱩ ᱠᱟᱱᱟ ᱠᱚ, "ᱚᱠᱟᱛᱮᱢ ᱦᱮᱡ ᱟᱠᱟᱱᱟ?" "ᱵᱟᱝᱟ ᱠᱟᱛᱷᱟ, ᱱᱚᱰᱮ ᱚᱠᱟᱨᱮ ᱵᱟᱹᱞᱤ ᱠᱚ ᱤᱫᱤᱭᱮᱫᱼᱟ?" ᱢᱮᱱᱟ, "ᱚᱱᱛᱮ ᱵᱟᱞᱮ ᱵᱚᱞᱚ ᱦᱚᱪᱚ ᱟᱢᱟ᱾" ᱯᱮ ᱦᱚᱲ ᱠᱚ ᱚᱰᱚᱠ ᱮᱱᱟ, ᱜᱟᱹᱰᱤ ᱢᱚᱴᱚᱨ ᱥᱟᱭᱠᱮᱞ ᱠᱚ ᱟᱴᱠᱟᱣ ᱠᱮᱜᱼᱟ᱾ ᱟᱴᱠᱟᱣ ᱠᱮᱫ ᱛᱮᱠᱚ ᱢᱮᱛᱟ ᱠᱚ ᱠᱟᱹᱱᱟᱹᱧ, "ᱴᱷᱤᱠ ᱜᱮᱭᱟ, ᱜᱟᱹᱰᱤᱧ ᱵᱟᱹᱜᱤᱭᱟᱜ ᱠᱟᱱᱟ᱾" ᱪᱟᱞᱟᱣ ᱮᱱᱟᱹᱧ, ᱢᱮᱛᱟ ᱠᱚ ᱠᱟᱹᱱᱟᱹᱧ, "ᱡᱟᱦᱟᱸ ᱫᱟᱞ ᱠᱤᱫᱤᱧ ᱯᱮ, ᱛᱚᱞ ᱠᱤᱫᱤᱧ ᱯᱮ, ᱚᱯᱷᱤᱥ ᱨᱮ ᱞᱟᱹᱭ ᱠᱟᱛᱮᱧ ᱦᱮᱡ ᱟᱠᱟᱱᱟ, ᱪᱮᱫ ᱦᱚᱸ ᱚᱱᱠᱟ ᱫᱚ ᱵᱟᱝᱟ᱾" ᱛᱟᱯᱚᱨᱮ ᱠᱚ ᱵᱚᱨᱚᱭᱮᱱᱟ, ᱢᱮᱛᱟ ᱠᱚ ᱠᱟᱹᱱᱟᱹᱧ, "ᱥᱟᱱᱛᱟᱲ ᱜᱤᱫᱽᱨᱟᱹ ᱠᱟᱹᱱᱟᱹᱧ, ᱫᱟᱞᱤᱧᱟᱯᱮ, ᱫᱟᱞᱤᱧ ᱯᱮ, ᱜᱟᱹᱰᱤ ᱯᱮ ᱟᱛᱟᱨᱟ, ᱟᱛᱟᱨ ᱯᱮ᱾" ᱟᱨ ᱢᱤᱫᱴᱤᱧ ᱪᱟᱞᱟᱣ ᱞᱮᱱᱟ ᱢᱤᱫᱴᱟᱝ ᱟᱹᱛᱩ, ᱥᱟᱱᱛᱟᱲ ᱟᱹᱛᱩ, ᱚᱸᱰᱮ ᱢᱟ ᱪᱮᱫ ᱪᱚᱠᱚ ᱵᱚᱨᱚ ᱦᱚᱪᱚ ᱟᱠᱟᱫ ᱠᱚᱣᱟ, ᱞᱟᱜᱟ ᱞᱮᱭᱟ ᱠᱚ, ᱚᱱᱟ ᱠᱚ ᱵᱚᱨᱚ ᱦᱚᱪᱚ ᱟᱠᱟᱫ ᱠᱚᱣᱟ ᱡᱚᱛᱚ ᱦᱚᱲ᱾ ᱡᱮᱛᱮ ᱵᱮᱲᱮ ᱤᱧ ᱥᱮᱴᱮᱨᱮᱱᱟ, ᱢᱤᱫᱴᱤᱡ ᱵᱩᱰᱷᱤ ᱮᱨᱟ ᱫᱟᱜ ᱮ ᱞᱩᱭᱮᱫ ᱛᱟᱦᱮᱸᱫ, ᱯᱷᱳᱴᱳ ᱠᱮᱢᱨᱟᱧ ᱫᱮᱠᱷᱟᱣ ᱠᱮᱜᱼᱟ, ᱡᱮᱛᱮ ᱵᱮᱲᱮ ᱟᱹᱰᱤ ᱡᱳᱨᱮ ᱨᱚᱦᱮᱫ ᱠᱮᱫᱤᱧᱟ᱾ ᱢᱮᱱᱟ, "ᱵᱟᱹᱵᱩ, ᱟᱞᱮ ᱯᱮ ᱞᱟᱜᱟ ᱞᱮ ᱞᱟᱹᱜᱤᱫ, ᱚᱱᱟ ᱞᱟᱹᱜᱤᱫ ᱯᱷᱳᱴᱳᱢ ᱦᱮᱡ ᱟᱠᱟᱱᱟ?" ᱵᱟᱝᱟ ᱠᱟᱛᱷᱟ, ᱤᱧ ᱫᱚ ᱨᱤᱯᱳᱨᱴ ᱤᱫᱤᱧ ᱦᱮᱡ ᱟᱠᱟᱱᱟ, ᱠᱷᱚᱵᱚᱨᱤᱭᱟᱹ ᱠᱟᱹᱱᱟᱹᱧ, ᱚᱱᱟ ᱛᱮᱦᱚᱸ ᱵᱟᱭ ᱥᱩᱢᱡᱷᱟᱹᱣ ᱞᱮᱱᱟ, ᱥᱟᱢᱵᱟᱫᱤᱠ ᱠᱚ ᱠᱟᱹᱱᱟᱹᱧ, ᱚᱱᱟ ᱛᱮᱦᱚᱸ ᱵᱟᱭ ᱥᱩᱢᱡᱷᱟᱹᱣ ᱞᱮᱱᱟ᱾ ᱛᱟᱯᱚᱨᱮ ᱟᱹᱛᱩ ᱦᱚᱲᱤᱧ ᱡᱟᱣᱨᱟ ᱠᱮᱫ ᱠᱚᱣᱟ, ᱩᱱᱤ ᱵᱩᱰᱷᱤ ᱟᱭᱳ ᱠᱚ ᱞᱟᱹᱭ ᱥᱩᱢᱡᱷᱟᱹᱣᱟᱫ ᱫᱮᱭᱟ, ᱤᱱᱟᱹ ᱯᱚᱨᱮ ᱠᱟᱹᱢᱤ ᱦᱩᱭᱮᱱᱟ᱾ ᱟᱹᱰᱤ ᱱᱟᱯᱟᱭ ᱵᱩᱡᱷᱟᱹᱜᱼᱟ᱾ ᱛᱚ ᱟᱹᱫᱤᱵᱟᱹᱥᱤ ᱢᱤᱫᱴᱤᱡ ᱡᱤᱱᱤᱥ ᱦᱩᱭᱩᱜ ᱠᱟᱱᱟ, ᱜᱚᱴᱟ ᱫᱤᱥᱚᱢ ᱜᱮ ᱨᱟᱹᱱᱩ ᱟᱹᱠᱷᱨᱤᱧ ᱠᱷᱚᱱ ᱮᱦᱚᱵ ᱠᱟᱛᱮ, ᱥᱟᱠᱟᱢ ᱟᱹᱠᱷᱨᱤᱧ ᱠᱷᱚᱱ ᱮᱦᱚᱵ ᱠᱟᱛᱮ ᱡᱟᱦᱟᱸ ᱞᱮᱠᱟᱱᱟᱜ ᱜᱮ ᱟᱵᱚ ᱫᱚ ᱯᱩᱨᱟᱹ ᱞᱟᱛᱟᱨ ᱨᱮᱜᱮ ᱢᱮᱱᱟᱜ ᱵᱚᱱᱟ᱾ ᱚᱱᱟ ᱨᱮᱭᱟᱜ ᱢᱤᱫᱴᱤᱡ ᱠᱟᱨᱚᱱ ᱢᱮᱱᱟᱜᱼᱟ, ᱢᱚᱥᱛᱚ ᱵᱚᱲᱚ ᱠᱟᱨᱚᱱ᱾ ᱟᱵᱚ ᱫᱚ ᱡᱟᱦᱟᱸ ᱜᱮ ᱟᱵᱚᱨᱤᱱ ᱢᱤᱫᱴᱤᱡ ᱦᱚᱲ ᱤᱛᱟᱹ ᱞᱮᱠᱟ ᱵᱚ ᱵᱟᱪᱷᱟᱣ ᱠᱮᱫᱮᱭᱟ, ᱱᱩᱭ ᱫᱚ ᱢᱟᱨᱟᱝ ᱦᱚᱲᱚᱜ ᱢᱟᱭ, ᱩᱱᱤ ᱫᱚ ᱵᱤᱫᱷᱟᱱ ᱥᱚᱵᱷᱟ ᱨᱮᱫᱚ ᱚᱱᱟ ᱫᱚ ᱟᱹᱫᱤᱵᱟᱹᱥᱤ ᱞᱟᱹᱜᱤᱫ ᱫᱚ ᱵᱟᱭ ᱨᱚᱨᱚᱲ ᱠᱟᱱᱟ᱾ ᱟᱹᱫᱤᱵᱟᱹᱥᱤ ᱚᱠᱟ ᱞᱮᱠᱟ ᱨᱮᱠᱚ ᱱᱟᱯᱟᱭᱚᱜᱼᱟ, ᱟᱹᱫᱤᱵᱟᱹᱥᱤ ᱪᱮᱫ ᱞᱮᱠᱟ ᱨᱮ ᱵᱮᱥ ᱠᱚ ᱛᱟᱦᱮᱱᱟ, ᱟᱹᱫᱤᱵᱟᱹᱥᱤ ᱪᱮᱫ ᱞᱮᱠᱟ ᱨᱮ ᱫᱷᱚᱨᱚᱢ ᱛᱟᱠᱚ ᱛᱟᱦᱮᱱᱟ, ᱡᱟᱹᱛᱤ ᱛᱟᱠᱚ ᱛᱟᱦᱮᱱᱟ, ᱦᱮᱸ, ᱩᱱᱤ ᱫᱚ ᱫᱟᱲᱮᱭᱟᱜ ᱠᱟᱹᱱᱟᱹᱧ ᱛᱚ ᱫᱟᱲᱮᱭᱟᱜ ᱠᱟᱹᱱᱟᱹᱧ, ᱪᱟᱞᱟᱣ ᱠᱟᱹᱱᱟᱹᱧ᱾ ᱧᱮᱞᱮ ᱵᱤᱱ, ᱢᱤᱫᱴᱤᱡ ᱫᱤᱠᱩ ᱮᱢᱮᱞᱮ ᱮᱠᱞᱟ ᱛᱮ ᱵᱤᱫᱷᱟᱱ ᱥᱚᱵᱷᱟ ᱨᱮ, ᱤᱧ ᱢᱟᱧ ᱢᱮᱱᱮᱫᱼᱟ, ᱡᱟᱦᱟᱸᱭ ᱩᱱᱤ ᱦᱟᱲᱟᱢ ᱟᱠᱟᱱᱟᱭ ᱥᱩᱨᱚ ᱨᱟᱩᱛ ᱨᱟᱭ, ᱮᱠᱞᱟ ᱛᱮ ᱠᱟᱞᱠᱟᱞᱚᱜᱼᱟᱭ᱾ ᱢᱤᱫ ᱫᱤᱱ ᱦᱚᱸ ᱵᱟᱹᱧ ᱟᱸᱡᱚᱢ ᱟᱠᱟᱫᱼᱟ ᱥᱟᱱᱛᱟᱲ ᱮᱢᱮᱞᱮ, ᱥᱟᱱᱛᱟᱲ ᱮᱢᱯᱤ ᱪᱮᱫ ᱦᱚᱸ ᱟᱹᱣᱨᱤ ᱠᱚ ᱰᱟᱸᱰᱮ ᱛᱩᱫᱟ᱾ ᱛᱚ ᱩᱱᱠᱩᱣᱟᱜ ᱚᱵᱚᱦᱮᱲᱟ ᱠᱷᱟᱹᱛᱤᱨ ᱛᱮᱦᱮᱧ ᱟᱵᱚ ᱫᱚ ᱥᱟᱨᱟ ᱡᱤᱵᱚᱱ, ᱟᱹᱵᱤᱱ ᱵᱤᱱ ᱢᱮᱱ ᱠᱮᱫ ᱞᱮᱠᱟ, ᱛᱟᱨ ᱢᱟᱱᱮ ᱜᱚᱝᱜᱷᱟ ᱠᱟᱴᱠᱚᱢ ᱠᱚ ᱤᱭᱟᱹ ᱠᱟᱛᱮ ᱜᱮᱵᱚ ᱟᱹᱥᱩᱞᱚᱜᱼᱟ᱾ ᱚᱠᱟ ᱱᱟᱦᱟᱜ ᱟᱹᱫᱤᱵᱟᱹᱥᱤ ᱵᱟᱠᱷᱨᱟ ᱚᱠᱟ ᱡᱳᱡᱚᱱᱟ ᱠᱚ ᱵᱷᱮᱡᱟᱭᱮᱫᱼᱟ, ᱟᱛᱨᱟ ᱦᱚᱨ ᱨᱮᱠᱚ ᱟᱫ ᱦᱚᱪᱚᱭᱮᱫᱼᱟ, ᱟᱠᱚᱣᱟᱜ ᱢᱟᱹᱞᱩᱢ ᱵᱟᱹᱱᱩᱜᱼᱟ, ᱪᱮᱫ ᱦᱚᱸ ᱵᱟᱹᱱᱩᱜ ᱟᱱᱟ᱾ ᱧᱮᱞ ᱵᱤᱱ, ᱢᱤᱫᱴᱤᱡ ᱩᱫᱟᱦᱚᱨᱚᱱ ᱞᱤᱧ ᱞᱟᱹᱭ ᱟᱹᱵᱤᱱ ᱠᱟᱱᱟ, ᱥᱩᱫᱟᱹᱢ ᱢᱟᱨᱰᱤ ᱫᱚ ᱨᱮᱵᱷᱤᱱᱤᱭᱩ ᱢᱚᱱᱛᱨᱤ ᱛᱟᱦᱮᱸ ᱠᱟᱱᱟᱭ, ᱨᱟᱡᱚᱥᱥᱚ ᱢᱚᱱᱛᱨᱤ᱾ ᱨᱟᱡᱚᱥᱥᱚ ᱢᱚᱱᱛᱨᱤ ᱨᱮᱭᱟᱜ ᱠᱟᱹᱢᱤ ᱛᱟᱭ ᱦᱩᱭᱩᱜ ᱠᱟᱱᱟ, ᱩᱱᱤᱭᱟᱜ ᱠᱟᱹᱢᱤ ᱦᱩᱭᱩᱜ ᱠᱟᱱᱟ ᱨᱟᱡᱚᱥᱥᱚ ᱢᱚᱱᱛᱨᱤ᱾ ᱟᱡ ᱡᱩᱫᱤ ᱵᱤᱫᱷᱟᱱ ᱥᱚᱵᱷᱟ ᱨᱮ ᱨᱚᱲ ᱠᱮᱭᱟᱭ ᱦᱩᱱᱟᱹᱝ, ᱟᱹᱫᱤᱵᱟᱹᱥᱤ ᱦᱚᱲ ᱫᱚ ᱡᱚᱛᱚ ᱜᱮ ᱡᱚᱭᱮᱱᱴ ᱨᱮ ᱦᱟᱥᱟ ᱢᱮᱱᱟᱜᱼᱟ, ᱡᱩᱫᱤ ᱥᱮᱴᱮᱞᱢᱮᱱᱴ ᱛᱟᱱᱟᱜ ᱮ ᱠᱚᱨᱟᱣᱟᱫ ᱵᱚᱱ ᱠᱷᱟᱱ ᱛᱤᱱᱟᱹᱝ ᱟᱹᱫᱤᱵᱟᱹᱥᱤ ᱵᱚ ᱵᱟᱧᱪᱟᱣ ᱠᱚᱣᱟ᱾ ᱧᱮᱞ ᱵᱤᱱ, ᱤᱧ, ᱦᱮᱸ, ᱟᱹᱰᱤ ᱜᱟᱱ ᱦᱚᱲ ᱵᱚ ᱩᱯᱠᱟᱹᱨ ᱠᱚᱣᱟ, ᱫᱤᱠᱩ ᱦᱚᱸᱠᱚ ᱩᱯᱠᱟᱹᱨ ᱠᱚᱣᱟ, ᱠᱤᱱᱛᱩ ᱚᱱᱟ ᱫᱚ ᱯᱟᱨᱞᱤᱭᱟᱢᱮᱱᱴ ᱨᱮ ᱵᱟᱭ ᱨᱚᱲ ᱟᱠᱟᱫ᱾ ᱦᱮᱸ, ᱟᱵᱚ ᱧᱮᱞ ᱵᱤᱱ, ᱤᱧ ᱫᱚ ᱤᱧᱟᱹᱜ ᱠᱟᱛᱷᱟᱧ ᱢᱮᱱᱟ, ᱤᱧ ᱜᱚᱲᱚᱢ ᱦᱟᱲᱟᱢᱟᱜ ᱦᱟᱥᱟ, ᱤᱧ ᱫᱟᱫᱟ ᱦᱟᱲᱟᱢᱟᱜ ᱦᱟᱥᱟ, ᱚᱱᱟ ᱤᱧ ᱫᱟᱫᱟ ᱨᱮ ᱟᱡ ᱫᱟᱫᱟ ᱦᱟᱲᱟᱢᱟᱜ ᱦᱟᱥᱟ, ᱟᱡ ᱫᱟᱫᱟ ᱨᱮ ᱟᱡ ᱫᱟᱫᱟ ᱦᱟᱥᱟ, ᱡᱷᱚᱛᱚ ᱱᱤᱛ ᱦᱚᱸ ᱢᱤᱫ ᱴᱷᱮᱱ ᱜᱮ ᱢᱮᱱᱟᱜᱼᱟ᱾ ᱥᱮᱴᱮᱞᱢᱮᱱᱴ ᱦᱮᱡ ᱞᱮᱱ ᱨᱮᱥᱮᱱ ᱚᱠᱟᱨᱮ ᱠᱳᱨᱴᱮᱢ ᱪᱟᱞᱟᱣ ᱫᱟᱲᱮᱭᱟᱜᱼᱟ? ᱚᱱᱟ ᱠᱚᱫᱚ ᱨᱮᱵᱷᱮᱱᱤᱭᱩ ᱢᱤᱱᱤᱥᱴᱟᱨᱟᱜ ᱠᱟᱹᱢᱤ ᱠᱟᱱ ᱛᱟᱦᱮᱸᱫ᱾ ᱩᱱᱟᱹᱝ ᱢᱟᱨᱟᱝ ᱟᱢᱟᱢ ᱵᱷᱟᱹᱵᱤᱭᱟ, ᱵᱟᱭ ᱦᱩᱭ ᱟᱠᱟᱱᱟ᱾ ᱵᱟᱭ ᱦᱩᱭ᱾ ᱟᱢ ᱢᱟ, ᱟᱢᱮᱢ ᱵᱷᱟᱹᱵᱤ ᱟᱠᱟᱫ, ᱤᱧ ᱢᱟ ᱟᱠᱚ ᱠᱚ ᱱᱚᱣᱟᱧ ᱨᱚᱲ ᱠᱟᱜᱼᱟ, ᱚᱰᱚᱠ ᱤᱧᱟ ᱠᱚ᱾ ᱵᱟᱥ, ᱚᱱᱟ ᱪᱤᱱᱛᱟᱹ ᱠᱟᱛᱮᱢ ᱨᱚᱲ ᱠᱮᱭᱟ, ᱨᱚᱲ ᱦᱚᱧ ᱨᱚᱲ ᱠᱮᱭᱟ, ᱟᱹᱫᱤᱵᱟᱹᱥᱤ ᱦᱚᱸᱞᱮ ᱩᱯᱠᱟᱹᱨ ᱠᱚᱣᱟ, ᱟᱢ ᱦᱚᱸ ᱦᱩᱱᱟᱹᱝ ᱠᱚ ᱚᱰᱚᱠ ᱢᱮ ᱜᱮᱭᱟ, ᱡᱮᱦᱮᱛᱩ ᱵᱤᱨᱳᱫᱷᱤ ᱨᱚᱲᱮᱢ ᱨᱚᱲᱟ᱾ ᱩᱱᱤ ᱫᱚ ᱚᱱᱟ ᱚᱰᱚᱠ ᱵᱚᱛᱚᱨ ᱛᱮ ᱵᱟᱭ ᱨᱚᱲ ᱠᱟᱱᱟ᱾ ᱭᱟ, ᱦᱟᱸᱰᱮ ᱜᱮᱥᱮ ᱠᱚ ᱚᱰᱚᱠ ᱢᱮᱭᱟ, ᱟᱞᱮ ᱢᱟᱞᱮ ᱥᱟᱯᱳᱨᱴ ᱠᱟᱢ ᱫᱚ ᱦᱩᱱᱟᱹᱝ, ᱥᱟᱨᱟ ᱢᱚᱭᱩᱨᱵᱷᱚᱸᱡᱽ ᱞᱮ ᱠᱩᱥᱤᱭᱟᱫ ᱢᱮᱭᱟ, ᱦᱟᱸᱰᱮ ᱠᱷᱚᱱ ᱠᱚ ᱚᱰᱚᱠ ᱠᱮᱫ ᱢᱮ ᱫᱚ᱾ ᱱᱚᱜᱼᱚ ᱱᱚᱝᱠᱟᱱ ᱡᱤᱱᱤᱥ ᱢᱤᱫᱴᱤᱡ ᱦᱚᱸ ᱢᱮᱱᱟᱜ ᱠᱚᱜᱮᱭᱟ, ᱛᱤᱱᱟᱹᱝ ᱱᱮᱛᱟ ᱠᱚ ᱟᱵᱚ ᱫᱷᱚᱨᱚᱢ ᱵᱟᱠᱷᱨᱟ ᱠᱚ ᱠᱟᱹᱢᱤ ᱟᱠᱟᱫ, ᱛᱤᱱᱟᱹᱝ ᱮᱢᱮᱞᱮ ᱮᱢᱯᱤ ᱢᱮᱱᱟᱜ ᱠᱚᱜᱮᱭᱟ, ᱠᱤᱱᱛᱩ ᱱᱤᱛᱚᱜ ᱟᱨ ᱡᱮᱛᱠᱤ ᱢᱮᱱᱟᱜ ᱠᱚᱣᱟ, ᱪᱤᱞᱤ ᱦᱚᱸ ᱪᱮᱫ ᱦᱚᱸ ᱵᱟᱠᱚ ᱨᱚᱲ ᱠᱟᱱᱟ᱾ ᱢᱤᱫᱴᱟᱝ ᱤᱧ ᱞᱟᱹᱭ ᱟᱹᱵᱤᱱ ᱠᱟᱱᱟ, ᱱᱟᱭᱮᱠ ᱢᱮᱱᱛᱮ ᱢᱤᱫᱴᱟᱝ ᱯᱷᱤᱞᱢ ᱢᱮᱱᱟᱜᱼᱟ, ᱦᱤᱱᱫᱤ ᱯᱷᱤᱞᱢ, ᱚᱸᱰᱮ ᱫᱚ ᱟᱵᱚ ᱱᱟᱦᱟᱜ ᱚᱱᱤᱞ ᱠᱟᱯᱩᱨᱮ ᱨᱳᱞ ᱟᱠᱟᱫᱼᱟ᱾ ᱱᱚᱝᱠᱟ ᱜᱮ ᱥᱟᱢᱵᱟᱫᱤᱠ ᱠᱚ ᱟᱢᱨᱮᱥ ᱯᱩᱨᱤ ᱥᱟᱞᱟᱜ ᱡᱩᱠᱛᱤ ᱦᱩᱭᱱᱟ, ᱢᱮᱛᱟᱭ ᱠᱟᱱᱟᱭ, "ᱛᱚᱵᱮ ᱟᱢ ᱢᱚᱱᱛᱨᱤᱜ ᱢᱮ᱾" ᱚᱱᱤᱞ ᱠᱟᱯᱩᱨ ᱯᱮ ᱜᱤᱞᱟᱹᱥ ᱫᱟᱜ ᱮ ᱧᱩ ᱠᱮᱜᱼᱟ᱾ "ᱢᱚᱱᱛᱨᱤᱜ ᱢᱮ, 24 ᱜᱷᱚᱱᱴᱟ ᱞᱟᱹᱜᱤᱫ ᱪᱮᱫ ᱮᱢ ᱠᱟᱹᱢᱤᱭᱟ?" ᱚᱱᱤᱞ ᱠᱟᱯᱩᱨᱮ ᱢᱮᱱᱟ, "ᱴᱷᱤᱠ ᱜᱮᱭᱟ, ᱛᱚᱵᱮ 24 ᱜᱷᱚᱱᱴᱟ ᱵᱟᱠᱷᱨᱟᱭ ᱢᱚᱱᱛᱨᱤ ᱞᱮᱱᱟ, 24 ᱜᱷᱚᱱᱴᱟ ᱨᱮ ᱫᱤᱥᱚᱢ ᱩᱛᱱᱟᱹᱣ ᱞᱮᱱᱟ᱾ ᱱᱚᱣᱟ ᱫᱚ ᱥᱚᱛᱛᱚ ᱠᱟᱛᱷᱟ, ᱱᱮᱪᱟᱨᱟᱞ ᱡᱤᱱᱤᱥ ᱦᱚᱸ ᱱᱤᱛ ᱦᱚᱸ ᱦᱩᱭ ᱫᱟᱲᱮᱭᱟᱜᱼᱟ᱾ ᱢᱤᱫᱴᱤᱡ ᱢᱚᱱᱛᱨᱤ 5 ᱵᱚᱨᱥᱚ ᱥᱚᱢᱚᱭ ᱫᱚ ᱵᱟᱭ ᱞᱟᱜᱟᱣᱟᱭᱟ᱾ ᱦᱮᱸ, ᱤᱪᱪᱷᱟᱹᱭᱟᱭ ᱢᱮᱱᱠᱷᱟᱱ 24 ᱜᱷᱚᱱᱴᱟ ᱵᱷᱤᱛᱨᱤ ᱨᱮ ᱟᱹᱫᱤᱵᱟᱹᱥᱤ ᱵᱚ ᱯᱚᱨᱤᱵᱚᱨᱛᱚᱱᱚᱜᱼᱟ᱾ ᱛᱮᱦᱮᱧ ᱵᱷᱳᱨ ᱚᱠᱚᱭ ᱦᱚᱸ ᱚᱱᱟ ᱫᱚ ᱵᱟᱠᱚ ᱵᱩᱡᱷᱟᱹᱣ ᱠᱟᱱᱟ, ᱞᱚᱦᱚᱢ ᱞᱟᱸᱰᱟ ᱨᱚᱪᱚᱱᱚᱜ ᱠᱚ᱾ ᱧᱮᱞ ᱵᱤᱱ, ᱫᱷᱚᱨᱚᱢ ᱜᱮ ᱵᱟᱠᱚ ᱪᱤᱱᱛᱟᱹᱜ ᱠᱟᱱᱟ᱾ ᱥᱩᱫᱟᱹᱢ ᱢᱟᱨᱰᱤ ᱟᱡᱤᱡ ᱦᱚᱯᱚᱱ ᱵᱟ ᱵᱟᱵᱲᱮ ᱨᱮ ᱡᱟᱶᱟᱭ ᱠᱮᱫᱮᱭᱟ᱾ ᱥᱤᱨᱩ ᱩᱫᱽᱲᱟ MLA ᱟᱡᱤᱡ ᱦᱚᱯᱚᱱ ᱮᱨᱟ ᱢᱤᱫᱴᱟᱝ ᱪᱷᱟᱹᱛᱤᱠ ᱨᱮ ᱡᱟᱶᱟᱭ ᱠᱮᱫᱮᱭᱟ ᱦᱚᱞᱟ ᱢᱟᱦᱫᱮᱨ ᱠᱟᱛᱷᱟ᱾ ᱟᱨ ᱫᱷᱚᱨᱚᱢ ᱠᱟᱛᱷᱟ ᱚᱠᱚᱭ, ᱡᱟᱹᱛᱤ ᱠᱟᱛᱷᱟ ᱚᱠᱚᱭ, ᱞᱚᱦᱚᱢ ᱦᱚᱪᱚᱱᱚᱜ ᱠᱚ᱾ ᱟᱠᱚᱣᱟᱜ ᱠᱟᱹᱢᱤ ᱦᱩᱭᱩᱜ ᱠᱟᱱᱟ ᱚᱠᱟ ᱥᱮᱱᱴᱚᱨ ᱡᱟᱭᱜᱟ ᱨᱮ ᱢᱤᱢᱤᱫᱴᱟᱝ ᱥᱩᱱᱩᱢ ᱴᱮᱝᱠᱤ, ᱦᱮᱸ, ᱮᱨᱟ ᱵᱟᱠᱷᱨᱟ ᱥᱚᱱᱟ ᱢᱟᱞᱟ, ᱜᱤᱫᱽᱨᱟᱹ ᱠᱚ ᱤᱝᱞᱤᱥ ᱥᱠᱩᱞ ᱨᱮ ᱠᱚᱱᱵᱷᱮᱱᱴ ᱨᱮᱠᱚ ᱚᱞᱚᱜ ᱢᱟ, ᱟᱠᱚᱣᱟᱜ ᱪᱤᱱᱛᱟᱹ ᱤᱱᱟᱹᱜ ᱠᱷᱟᱱ ᱜᱮ ᱵᱷᱚᱛᱟ ᱠᱚ ᱧᱟᱢ ᱠᱮᱭᱟ᱾ ᱞᱟᱡᱟᱣ ᱜᱮᱵᱤᱱ ᱵᱩᱡᱷᱟᱹᱣᱟ᱾ ᱵᱤᱫᱷᱟᱱ ᱥᱚᱵᱷᱟ ᱨᱮ MLA ᱡᱮᱛᱠᱤ ᱠᱚ ᱫᱟᱹᱵᱤᱭᱮᱫᱼᱟ, ᱢᱮᱱᱟ ᱵᱷᱚᱛᱟ ᱠᱟᱛᱷᱟᱱ ᱵᱚᱲᱦᱟᱣ ᱟᱞᱮ ᱯᱮ, ᱟᱞᱮ ᱠᱷᱚᱨᱪᱚ ᱠᱚᱢᱚᱜ ᱠᱟᱱᱟ᱾ ᱭᱟ, ᱟᱯᱮᱭᱟᱜ ᱡᱩᱫᱤ ᱵᱷᱚᱛᱟ ᱵᱚᱲᱦᱟᱜ ᱠᱟᱱᱟ, ᱥᱚᱜᱟ ᱨᱮᱸᱜᱮᱡ ᱜᱮᱭᱟ ᱯᱮ, ᱴᱷᱤᱠ ᱜᱮᱭᱟ, ᱢᱤᱫᱴᱤᱡ ᱣᱟᱨᱰ ᱢᱮᱢᱵᱚᱨᱟᱜ ᱦᱚᱸ ᱢᱮᱱ ᱯᱮ ᱩᱱᱤᱭᱟᱜ ᱵᱷᱚᱛᱟ ᱵᱟᱲᱦᱟᱜ ᱢᱟ, ᱥᱚᱨᱯᱚᱧᱡᱟᱜ ᱵᱷᱚᱛᱟ ᱩᱱᱤᱭᱟᱜ ᱦᱚᱸ ᱵᱟᱲᱦᱟᱜ ᱢᱟ, ᱪᱮᱭᱟᱨᱢᱮᱱ ᱢᱮᱱᱟᱭᱟ ᱩᱱᱤ ᱦᱚᱸ ᱵᱟᱲᱦᱟᱜ ᱢᱟ᱾ ᱵᱟᱝᱟ, ᱠᱮᱵᱚᱞ MLA ᱵᱟᱠᱷᱨᱟ ᱜᱮ ᱵᱷᱚᱛᱟ ᱵᱟᱲᱦᱟᱜ ᱢᱟ, ᱱᱟᱹᱠᱩ ᱫᱚᱠᱚ ᱡᱟᱦᱟᱸᱭᱮᱱ ᱜᱮ᱾ ᱟᱫᱚ ᱜᱚᱢᱠᱮ, ᱡᱚᱜᱽᱫᱤᱥ ᱜᱚᱢᱠᱮ, ᱦᱚᱸ, ᱱᱚᱣᱟ ᱠᱟᱛᱷᱟ ᱟᱹᱞᱤᱧ ᱢᱮᱱ ᱥᱟᱱᱟᱭᱮᱫ ᱞᱤᱧᱟ ᱡᱮ ᱛᱮᱦᱮᱧ ᱟᱵᱚ ᱟᱹᱫᱤᱵᱟᱹᱥᱤ ᱠᱚ ᱫᱩᱱᱤᱭᱟᱹ ᱨᱮ ᱱᱩᱠᱩ ᱥᱟᱞᱟᱜ ᱢᱟᱱᱮ ᱦᱟᱫᱥᱟ, ᱜᱷᱚᱴᱚᱱᱟ, ᱵᱮᱵᱟᱹᱲᱤᱡ ᱪᱮᱫᱟᱜ ᱦᱩᱭᱩᱜ ᱠᱟᱱᱟ? ᱟᱹᱵᱤᱱᱟᱜ ᱢᱤᱫ ᱱᱚᱡᱚᱨ ᱛᱮ ᱪᱮᱫ ᱮ ᱢᱮᱱᱟ? ᱧᱮᱞ ᱵᱤᱱ, ᱚᱠᱟ ᱨᱮᱫᱚ ᱡᱚᱢᱤ ᱡᱟᱭᱜᱟ ᱠᱷᱚᱱ ᱠᱚ ᱞᱟᱜᱟᱭᱮᱫ ᱵᱚᱱᱟ, ᱚᱠᱟ ᱥᱠᱩᱞ ᱠᱚᱞᱮᱡᱽ ᱚᱞᱚᱜ ᱞᱟᱹᱜᱤᱫ ᱜᱤᱫᱽᱨᱟᱹ ᱵᱚᱱ ᱵᱷᱮᱡᱟᱭᱮ ᱠᱟᱱ ᱠᱷᱟᱱ, ᱚᱸᱰᱮᱱ ᱠᱚ ᱢᱟᱪᱮᱫ ᱠᱚ ᱪᱮ ᱩᱱᱠᱩ ᱨᱮᱱ ᱚᱲᱟᱜ ᱦᱚᱲ ᱠᱚ ᱟᱵᱚᱨᱮᱱ ᱟᱹᱫᱤᱵᱟᱹᱥᱤ ᱜᱤᱫᱽᱨᱟᱹ ᱵᱮᱦᱨᱟᱢᱤ ᱛᱮᱠᱚ ᱫᱟᱞᱮᱫ ᱠᱚᱣᱟ᱾ ᱚᱱᱟ ᱨᱮᱱᱟᱜ ᱠᱳᱱᱳ ᱥᱤᱢᱟᱹ ᱵᱟᱭ ᱛᱟᱦᱮᱱ ᱠᱟᱱᱟ᱾ ᱛᱮᱦᱮᱧ ᱠᱚᱲᱟ ᱜᱤᱫᱽᱨᱟᱹ ᱠᱚ ᱫᱟᱞ ᱛᱚᱞ ᱠᱮᱫ ᱠᱚᱣᱟ, ᱚᱱᱟ ᱡᱟᱭᱜᱟ ᱨᱮ ᱟᱵᱚᱨᱮᱱ ᱛᱤᱨᱞᱟᱹ ᱦᱚᱯᱚᱱ ᱦᱚᱸ ᱢᱮᱱᱟᱜ ᱠᱚᱣᱟ᱾ ᱩᱱᱠᱩ ᱪᱮᱫ ᱞᱮᱠᱟ, ᱟᱵᱚᱨᱮᱱ ᱠᱩᱲᱤ ᱜᱤᱫᱽᱨᱟᱹ ᱠᱚ ᱚᱠᱟ ᱞᱮᱠᱟ ᱚᱵᱚᱥᱛᱷᱟ ᱠᱚᱨᱮ ᱠᱚ ᱛᱟᱦᱮᱱ ᱠᱟᱱᱟ, ᱩᱱᱠᱩ ᱦᱩᱭ ᱫᱟᱲᱮᱭᱟᱜᱼᱟ ᱞᱟᱡᱟᱣ ᱵᱚᱛᱚᱨ ᱫᱤᱭᱮᱛᱮ ᱵᱟᱠᱚ ᱥᱚᱫᱚᱨ ᱫᱟᱲᱮᱭᱟᱜ ᱠᱟᱱ ᱪᱚᱝ ᱟᱠᱚᱣᱟᱜ ᱫᱩᱠᱟᱹᱞᱤ ᱠᱟᱛᱷᱟ, ᱡᱟᱦᱟᱸ ᱡᱮ ᱠᱮᱢᱨᱟ ᱨᱮ ᱠᱮᱫ ᱮᱱᱟ ᱢᱮᱱᱛᱮ ᱥᱮ ᱦᱚᱞᱟ ᱢᱟᱦᱫᱮᱨᱟᱜ ᱵᱷᱟᱭᱨᱟᱞ ᱞᱮᱱᱟ ᱵᱷᱤᱰᱤᱭᱳ, ᱟᱨ ᱠᱮᱢᱨᱟ ᱠᱚᱨᱮ ᱵᱟᱭ ᱠᱮᱫ ᱠᱚ ᱠᱷᱟᱱ ᱱᱚᱣᱟ ᱦᱚᱸ ᱚᱠᱟ ᱥᱮᱫ ᱪᱚᱝ ᱩᱱᱩᱢᱟᱫ ᱠᱚᱜᱼᱟ ᱦᱩᱱᱟᱹᱝ, ᱢᱮᱱᱠᱷᱟᱱ ᱟᱹᱫᱤᱵᱟᱹᱥᱤ ᱫᱚ ᱥᱟᱥᱮᱛ ᱨᱮᱜᱮ ᱠᱚ ᱛᱟᱦᱮᱸ ᱠᱚᱜ ᱠᱟᱱᱟ᱾ ᱢᱮᱱᱠᱷᱟᱱ ᱱᱚᱰᱮ ᱠᱷᱚᱱ ᱵᱟᱲᱟᱭᱚᱜ ᱠᱟᱱᱟ ᱡᱮ ᱟᱹᱫᱤᱵᱟᱹᱥᱤ ᱵᱟᱥᱛᱚᱵᱤᱠ ᱨᱮ ᱥᱟᱹᱨᱤ ᱛᱮᱜᱮ ᱠᱚ ᱫᱟᱞᱮᱫ ᱵᱚᱱ ᱜᱮᱭᱟ᱾ ᱛᱮᱦᱮᱧ ᱠᱮᱢᱨᱟ ᱨᱮ ᱟᱫᱚᱢ ᱦᱤᱡᱩᱜ ᱠᱟᱱᱟ, ᱟᱫᱚᱢ ᱠᱮᱢᱨᱟ ᱨᱮ ᱵᱟᱝ ᱦᱤᱡᱩᱜ ᱠᱟᱱᱟ, ᱡᱟᱦᱟᱸ ᱡᱮ ᱫᱩᱱᱤᱭᱟᱹ ᱵᱟᱭ ᱵᱟᱲᱟᱭ ᱫᱟᱲᱮᱭᱟᱜ ᱠᱟᱱᱟ᱾ ᱛᱚ ᱟᱹᱵᱤᱱᱟᱜ ᱫᱷᱟᱨᱚᱱᱟ, ᱚᱵᱷᱤᱜᱽᱜᱚᱛᱟ ᱪᱮᱫ ᱮ ᱢᱮᱱᱟ ᱡᱮ ᱟᱹᱫᱤᱵᱟᱹᱥᱤ ᱪᱮᱫᱟᱜ ᱠᱚ ᱫᱟᱞ ᱦᱚᱪᱚᱜ ᱠᱟᱱᱟ? ᱟᱹᱫᱤᱵᱟᱹᱥᱤ ᱪᱮᱫᱟᱜ ᱠᱚ ᱫᱟᱞ ᱦᱚᱪᱚᱜ ᱠᱟᱱᱟ? ᱪᱮᱫ ᱠᱚᱢᱡᱩᱨᱤ ᱢᱮᱱᱟᱜᱼᱟ ᱟᱹᱫᱤᱵᱟᱹᱥᱤᱭᱟᱜ ᱡᱮ ᱱᱩᱭ ᱠᱚ ᱫᱟᱞᱮ ᱠᱟᱱᱟ? ᱤᱱᱟᱹ ᱦᱤᱞᱳᱜ ᱚᱱᱟ ᱥᱩᱨ ᱨᱮ ᱪᱷᱚ ᱡᱚᱱ ᱠᱚᱲᱟ ᱜᱤᱫᱽᱨᱟᱹ ᱠᱚ ᱛᱟᱦᱮᱸ ᱠᱟᱱᱟ᱾ ᱥᱟᱱᱛᱟᱲ ᱜᱤᱫᱽᱨᱟᱹ ᱫᱚ ᱟᱡ ᱥᱩᱨ ᱨᱮ ᱪᱷᱚ ᱡᱚᱱ ᱠᱚ ᱛᱟᱦᱮᱸ ᱠᱟᱱᱟ, ᱟᱨ ᱫᱤᱠᱩ ᱠᱚᱲᱟ ᱫᱚ ᱢᱤᱫ ᱦᱚᱲ ᱜᱮ ᱛᱟᱦᱮᱸ᱾ ᱦᱮᱸ, ᱡᱚᱫᱤ ᱦᱩᱱᱟᱹᱝ ᱤᱪᱪᱷᱟᱹ ᱛᱟᱦᱮᱸ ᱞᱮᱱᱠᱷᱟᱱ ᱢᱟ ᱩᱱᱤ ᱢᱟ ᱠᱚ ᱠᱩᱴᱤ ᱠᱮᱭᱟ ᱠᱚ᱾ ᱥᱟᱵ ᱫᱟᱨᱟᱢ ᱦᱚᱸ ᱵᱟᱝᱟ, ᱪᱮᱫ ᱦᱚᱸ ᱵᱟᱝᱟ, ᱡᱟᱦᱟᱸ ᱵᱷᱤᱡᱩᱣᱟᱞ ᱨᱮ ᱧᱮᱞᱚᱜ ᱠᱟᱱᱟ, ᱵᱟᱠᱚ ᱥᱟᱵ ᱫᱟᱨᱟᱢᱮ ᱠᱟᱱᱟ, ᱮᱭᱟ ᱫᱟᱞᱮ ᱠᱟᱱᱟ, ᱵᱟᱯᱮ ᱥᱟᱵ ᱫᱟᱨᱟᱢᱮᱭᱟ᱾ ᱛᱚ ᱢᱤᱫᱴᱤᱡ ᱡᱤᱱᱤᱥ ᱦᱚᱸ ᱦᱩᱭᱩᱜ ᱠᱟᱱᱟ, ᱟᱵᱚᱣᱟᱜ ᱟᱜᱟᱢ ᱯᱤᱲᱦᱤ, ᱟᱜᱟᱢ ᱯᱤᱲᱦᱤ ᱠᱷᱚᱱ ᱜᱮ ᱱᱟᱦᱟᱜ ᱟᱵᱚ ᱫᱚ ᱵᱚᱛᱚᱨ ᱦᱚᱪᱚ ᱟᱠᱟᱫ ᱵᱚᱱᱟ ᱠᱚ᱾ ᱟᱭᱳ ᱦᱚᱸᱭ ᱢᱮᱛᱟᱢᱟ, "ᱮ ᱵᱟᱹᱵᱩ, ᱪᱮᱫ ᱮᱢ ᱨᱟᱜᱮᱜᱼᱟ? ᱫᱤᱠᱩ ᱠᱚ ᱦᱤᱡᱩᱜ ᱠᱟᱱᱟ, ᱫᱤᱠᱩ, ᱦᱟᱹᱱᱠᱩ ᱫᱤᱠᱩ ᱠᱚ ᱦᱤᱡᱩᱜ ᱠᱟᱱᱟ᱾" ᱚᱱᱟ ᱢᱤᱫᱴᱤᱡ ᱜᱤᱫᱽᱨᱟᱹᱣᱟᱜ ᱢᱮᱢᱳᱨᱤ ᱨᱮ ᱵᱚᱞᱚᱭᱮᱱᱟ᱾ ᱟᱪᱪᱷᱟ, ᱫᱤᱠᱩ ᱦᱚᱸᱵᱚ ᱢᱮᱱᱟ, ᱠᱩᱠᱩ ᱦᱚᱸᱵᱚ ᱢᱮᱱᱟ᱾ ᱠᱩᱠᱩ ᱫᱚ ᱪᱮᱫ ᱠᱷᱟᱹᱛᱤᱨ ᱵᱚ ᱢᱮᱱᱟ? ᱥᱮᱫᱟᱭ ᱫᱚ ᱫᱤᱠᱩ ᱡᱟᱹᱛᱤ ᱟᱵᱚ ᱚᱲᱟᱜ ᱠᱚ ᱪᱟᱞᱟᱜ ᱠᱷᱟᱱ ᱜᱤᱫᱽᱨᱟᱹ ᱟᱠᱚ ᱠᱚ ᱫᱩᱲᱩᱵᱼᱟ, ᱯᱟᱨᱠᱚᱢ ᱨᱮ ᱫᱤᱠᱩ ᱫᱚ, ᱜᱤᱫᱽᱨᱟᱹ ᱫᱚ ᱛᱟᱵᱚᱱ ᱠᱚ ᱠᱩᱠᱩ ᱧᱩᱨ ᱠᱟᱭᱟ, ᱚᱱᱟ ᱠᱷᱟᱹᱛᱤᱨ ᱠᱩᱠᱩ᱾ ᱛᱚ ᱚᱱᱟ ᱵᱷᱟᱵᱚᱥ, ᱵᱷᱟᱫᱚᱥ ᱱᱤᱛ ᱦᱚᱸ ᱟᱭᱳ ᱵᱟᱵᱟ ᱴᱷᱮᱱ ᱢᱮᱱᱟᱜ ᱜᱮᱭᱟ᱾ ᱛᱚ ᱤᱧ ᱯᱟᱹᱛᱭᱟᱹᱣ ᱢᱮᱱᱟᱜᱼᱟ, ᱛᱤᱱᱟᱹᱝ ᱜᱟᱱ ᱢᱟᱨᱮ ᱡᱮᱱᱟᱨᱮᱥᱚᱱ ᱠᱚᱴᱟᱣ ᱪᱟᱵᱟᱜ ᱠᱟᱱᱟ ᱠᱚ, ᱟᱨ ᱢᱤᱫᱴᱟᱝ ᱱᱟᱣᱟ ᱡᱮᱱᱟᱨᱮᱥᱚᱱ ᱵᱚᱞᱚ ᱦᱩᱭᱩᱜ ᱠᱟᱱᱟ᱾ ᱟᱵᱚ ᱛᱮᱵᱚ ᱥᱚᱪᱮᱛᱚᱱᱚᱜᱼᱟ, ᱥᱚᱪᱮᱛᱚᱱ ᱤᱫᱤ ᱦᱩᱭ ᱟᱠᱟᱱᱟ ᱵᱚ, ᱦᱚᱭᱛᱳ ᱟᱨ ᱠᱷᱩᱵ ᱠᱚᱢ ᱫᱤᱱ ᱜᱮ ᱞᱟᱜᱟᱣ ᱜᱚᱫ ᱟᱵᱚᱱᱟ, ᱟᱹᱰᱤ ᱡᱳᱨ ᱵᱚ ᱥᱚᱪᱮᱛᱚᱱᱚᱜᱼᱟ᱾ ᱩᱱᱟᱹᱜ ᱫᱤᱱ ᱟᱨ ᱟᱵᱚ ᱦᱚᱸ ᱡᱚᱛᱚ ᱜᱮ ᱢᱮᱱᱟᱜ ᱵᱚᱱᱟ ᱱᱚᱣᱟ ᱞᱟᱭᱤᱱ ᱨᱮᱜᱮ ᱱᱟᱦᱟᱜ, ᱫᱤᱥᱚᱢ ᱯᱮᱲᱟ ᱦᱚᱸ ᱠᱷᱩᱵ ᱞᱚᱜᱚᱱ ᱵᱚ ᱥᱚᱪᱮᱛᱚᱱᱚᱜ ᱠᱟᱱᱟ, ᱪᱟᱹᱞᱩ ᱟᱠᱟᱱᱟ᱾ ᱛᱚ ᱡᱟᱦᱟᱸ ᱦᱩᱭᱩᱜ ᱠᱟᱱᱟ, ᱦᱩᱭ ᱜᱚᱫ ᱟᱠᱟᱱᱟ, ᱦᱩᱭ ᱪᱟᱵᱟ ᱟᱠᱟᱱᱟ, ᱟᱫᱚ ᱡᱤᱵᱚᱱ ᱨᱮ ᱵᱟᱭ ᱦᱩᱭᱩᱜᱼᱟ ᱢᱮᱱᱛᱮ ᱤᱧ ᱵᱟᱲᱟᱭᱟ᱾ ᱜᱤᱫᱽᱨᱟᱹ ᱠᱚ ᱟᱹᱰᱤ ᱜᱟᱱ ᱠᱚ ᱯᱟᱲᱦᱟᱜ ᱠᱟᱱ ᱜᱮᱭᱟ, ᱟᱭᱳ ᱵᱟᱵᱟ ᱦᱚᱸᱠᱚ ᱵᱟᱹᱭ ᱵᱟᱹᱭᱛᱮ ᱪᱮᱛᱨᱟᱜ ᱠᱟᱱᱟ ᱠᱚ᱾ ᱢᱤᱫᱴᱤᱡ ᱡᱤᱱᱤᱥ ᱦᱚᱸ ᱧᱮᱞ ᱵᱤᱱ, ᱥᱮᱫᱟᱭ ᱢᱤᱫᱴᱟᱝ ᱪᱚᱛᱩᱨᱛᱷᱚ ᱯᱷᱮᱞ ᱠᱩᱲᱤ ᱜᱤᱫᱽᱨᱟᱹ ᱵᱟᱹᱵᱤᱱ ᱧᱟᱢᱮᱭᱟ ᱟᱹᱛᱩ ᱫᱤᱥᱚᱢ ᱨᱮ᱾ ᱚᱞ ᱜᱮ ᱵᱟᱹᱱᱩᱜ᱾ ᱥᱟᱱᱛᱟᱲ ᱠᱩᱲᱤ ᱫᱚ ᱚᱠᱟ ᱨᱮᱠᱚ ᱚᱞᱚᱜᱼᱟ? ᱪᱮᱫ ᱮ ᱪᱤᱠᱟᱹᱭᱟ ᱱᱩᱭ ᱠᱩᱲᱤ ᱚᱞ ᱠᱟᱛᱮ ᱫᱚ ᱪᱮᱫ ᱮᱢ ᱞᱟᱵᱚᱭᱟ? ᱚᱱᱠᱟ ᱞᱮᱱ ᱛᱟᱦᱮᱸᱫ ᱫᱤᱥᱚᱢ᱾ ᱵᱟᱠᱚ ᱚᱞ ᱦᱚᱪᱚ ᱠᱚᱣᱟ᱾ ᱛᱚ ᱱᱤᱛᱚᱜ ᱫᱚ ᱠᱩᱲᱤ ᱜᱤᱫᱽᱨᱟᱹ ᱮᱢᱟᱱ ᱠᱚ ᱚᱞ ᱚᱯᱚᱞ ᱪᱟᱹᱞᱩ ᱟᱠᱟᱱᱟ, ᱠᱚᱲᱟ ᱜᱤᱫᱽᱨᱟᱹ ᱦᱚᱸᱠᱚ ᱚᱞᱚᱜ ᱠᱟᱱᱟ, ᱥᱳᱥᱟᱞ ᱢᱤᱰᱤᱭᱟ ᱛᱮᱠᱚ ᱵᱚᱞᱚᱱᱟ, ᱥᱤᱠᱠᱷᱤᱛᱚᱜᱼᱟ ᱠᱚ, ᱵᱟᱫᱽᱫᱷᱚ ᱛᱮᱠᱚ ᱥᱤᱠᱠᱷᱤᱛᱚᱜᱼᱟ᱾ ᱥᱤᱠᱠᱷᱤᱛ ᱠᱟᱛᱮ ᱵᱟᱹᱭ ᱵᱟᱹᱭ ᱛᱮ ᱢᱤᱫᱴᱟᱝ ᱮᱠᱚᱛᱟ ᱦᱩᱭᱩᱜᱼᱟ᱾ ᱛᱮᱦᱮᱧ ᱤᱧ ᱢᱟᱧ ᱢᱮᱱᱮᱫᱼᱟ ᱵᱟᱹᱵᱩ, ᱟᱞᱟᱝ ᱫᱚ ᱥᱳᱥᱟᱞ ᱢᱤᱰᱤᱭᱟᱭ ᱢᱤᱫ ᱟᱠᱟᱫ ᱞᱟᱝᱟ᱾ ᱦᱮᱸ, ᱛᱟᱨ ᱢᱟᱱᱮ ᱛᱤᱱᱟᱹᱜ ᱯᱟᱣᱟᱨᱯᱷᱩᱞ ᱡᱤᱱᱤᱥ ᱠᱟᱱᱟ᱾ ᱤᱧ ᱟᱢ ᱵᱟᱹᱧ ᱧᱮᱞ ᱞᱮᱫ ᱢᱮᱭᱟ, ᱟᱢ ᱵᱟᱵᱟ ᱵᱟᱹᱧ ᱧᱮᱞ ᱞᱮᱫᱮᱭᱟ, ᱟᱢᱟᱜ ᱚᱲᱟᱜ ᱵᱟᱹᱧ ᱧᱮᱞ ᱟᱠᱟᱫᱼᱟ, ᱠᱤᱱᱛᱩ ᱱᱩᱱᱟᱹᱝ ᱮ ᱥᱟᱹᱜᱟᱹᱭ ᱟᱠᱟᱫ ᱞᱟᱝᱟ ᱟᱞᱟᱝ ᱥᱳᱥᱟᱞ ᱢᱤᱰᱤᱭᱟ᱾ ᱱᱚᱣᱟ ᱥᱳᱥᱟᱞ ᱢᱤᱰᱤᱭᱟ ᱵᱷᱤᱛᱤᱨ ᱛᱮᱠᱚ ᱵᱚᱞᱚᱱᱟ ᱟᱨ ᱫᱤᱠᱩ ᱴᱷᱮᱱ ᱛᱤᱥ ᱦᱚᱸ ᱵᱟᱵᱚᱱ ᱯᱚᱥᱲᱟᱣ ᱦᱚᱪᱚᱣᱟ, ᱚᱱᱟ ᱠᱩᱠᱢᱩᱧ ᱧᱮᱞ ᱠᱟᱜᱼᱟ᱾ ᱟᱨ ᱟᱹᱰᱤ ᱱᱟᱯᱟᱭ ᱨᱮᱵᱚ ᱛᱟᱦᱮᱱᱟ᱾ ᱠᱤᱱᱛᱩ ᱱᱤᱛ ᱠᱷᱚᱱ ᱜᱮ ᱠᱚᱲᱟ ᱜᱤᱫᱽᱨᱟᱹ, ᱚᱞᱚᱜ ᱠᱚᱲᱟ ᱠᱩᱲᱤ ᱜᱤᱫᱽᱨᱟᱹ ᱠᱚ ᱪᱮᱛᱱᱟᱜ ᱫᱚᱨᱠᱟᱨ ᱱᱟᱯᱟᱭ ᱨᱮ᱾ ᱢᱮᱱᱠᱷᱟᱱ ᱡᱚᱜᱽᱫᱤᱥ ᱜᱚᱢᱠᱮ, ᱟᱹᱵᱤᱱ ᱴᱷᱮᱱ ᱜᱟᱹᱦᱤᱨ ᱛᱮ ᱟᱹᱞᱤᱧ ᱵᱚᱞᱚᱱ ᱥᱟᱱᱟ ᱞᱤᱧᱟ ᱡᱮ ᱱᱚᱜᱼᱚᱭ ᱦᱚᱞᱟ ᱢᱟᱦᱱᱫᱮᱨᱟᱜ ᱡᱟᱦᱟᱸ ᱜᱷᱚᱴᱚᱱ, ᱵᱟᱨᱤᱯᱚᱫᱟ ᱥᱩᱨ ᱡᱟᱦᱟᱸ ᱫᱚ ᱵᱟᱭᱜᱚᱱ ᱵᱟᱲᱤᱭᱟ ᱨᱤᱛᱟᱭᱱᱤ ITI college, ᱟᱹᱵᱤᱱ ᱨᱤᱯᱳᱨᱴᱤᱝ ᱞᱮᱠᱟᱛᱮ ᱚᱱᱟ ᱡᱟᱭᱜᱟ ᱦᱚᱸᱵᱤᱱ ᱪᱟᱞᱟᱣ ᱞᱮᱱᱟ, ᱟᱨ ᱚᱱᱟ ᱡᱟᱭᱜᱟ ᱫᱚ ᱡᱮ ᱟᱹᱫᱤᱵᱟᱹᱥᱤ ᱜᱤᱫᱽᱨᱟᱹ ᱠᱚ ᱫᱟᱞ ᱦᱚᱪᱚ ᱞᱮᱱᱟ ᱠᱚ᱾ ᱛᱚ ᱟᱹᱵᱤᱱ ᱡᱟᱦᱟᱸ ᱥᱮᱱ ᱞᱮᱱᱟ ᱵᱤᱱ, ᱚᱸᱰᱮ ᱟᱹᱫᱤᱵᱟᱹᱥᱤ ᱜᱤᱫᱽᱨᱟᱹ ᱠᱚᱣᱟᱜ ᱛᱟᱞᱟᱨᱮ ᱛᱤᱱᱟᱹᱜ, ᱢᱟᱱᱮ, ᱦᱟᱨᱠᱮᱛ ᱟᱹᱵᱤᱱᱟᱜ ᱢᱮᱫ ᱱᱚᱡᱚᱨ ᱛᱮᱵᱤᱱ ᱧᱮᱞ ᱧᱟᱢ ᱞᱮᱫ ᱛᱟᱦᱮᱸᱫ? ᱩᱱᱠᱩ ᱟᱹᱰᱤ ᱡᱳᱨ ᱦᱟᱨᱠᱮᱛ᱾ ᱨᱮᱠᱚ ᱛᱟᱦᱮᱸ ᱠᱟᱱᱟ? ᱟᱹᱰᱤ ᱦᱟᱨᱠᱮᱛ ᱨᱮᱠᱚ ᱛᱟᱦᱮᱸ ᱠᱟᱱᱟ᱾ ᱨᱟᱛᱤ 12ᱴᱟ ᱨᱮ ᱚᱱᱟ ITI, ᱨᱤᱛᱟᱭᱱᱤ ITI ᱠᱷᱚᱱ ᱵᱮᱜᱽ, ᱯᱟᱹᱴᱭᱟᱹ, ᱟᱠᱚᱣᱟᱜ ᱠᱷᱟᱱᱛᱟ ᱡᱷᱚᱛᱚ ᱠᱚ ᱪᱟᱯᱟᱫ ᱜᱤᱰᱤ ᱠᱟᱫᱟ ᱛᱟᱠᱚ, ᱞᱟᱜᱟ ᱠᱮᱫ ᱠᱚᱣᱟ ᱠᱚ ᱨᱟᱛᱤ 12ᱴᱟ ᱨᱮ᱾ ᱚᱠᱟ ᱥᱮᱫ ᱠᱚ ᱪᱟᱞᱟᱜᱼᱟ? ᱟᱪᱪᱷᱟ᱾ 30 ᱠᱤᱞᱳᱢᱤᱴᱟᱨ, ᱩᱱᱠᱩ 30 ᱠᱤᱞᱳᱢᱤᱴᱟᱨ ᱡᱮᱛᱮ ᱵᱮᱲᱟ ᱞᱟᱜᱟ ᱦᱚᱪᱚᱭᱮᱱᱟ ᱠᱚ, 30 ᱠᱤᱞᱳᱢᱤᱴᱟᱨ ᱛᱟᱲᱟᱢ ᱠᱟᱛᱮ ᱠᱚ ᱦᱮᱡ ᱮᱱᱟ, ᱠᱚᱞᱮᱠᱴᱚᱨ ᱚᱯᱷᱤᱥ ᱠᱚ ᱦᱮᱡ ᱮᱱᱟ᱾ ᱨᱟᱛᱤ 12ᱴᱟ ᱜᱩᱴᱮ 2ᱴᱟ ᱦᱩᱭᱮᱱᱟ, ᱵᱟᱨᱦᱮ ᱨᱮᱠᱚ ᱜᱤᱛᱤᱡ ᱟᱸᱜᱟᱭᱮᱱᱟ᱾ ᱜᱤᱛᱤᱡ ᱟᱸᱜᱟ ᱠᱟᱛᱮ ᱟᱵᱚ ᱡᱟᱦᱟᱸ ᱜᱮ ᱫᱤᱥᱚᱢ ᱨᱮᱱ ᱦᱚᱲ ᱠᱚ, ᱟᱹᱛᱩ ᱫᱤᱥᱚᱢ ᱨᱮᱱ ᱢᱟᱹᱡᱷᱤ ᱠᱚ, ᱮᱢᱟᱱ ᱠᱚ, ᱥᱚᱝᱜᱚᱴᱷᱚᱱ ᱠᱚ ᱵᱟᱰᱟᱭᱮᱱᱟ, ᱛᱟᱯᱚᱨᱮ ᱥᱮᱴᱮᱨ ᱦᱩᱭᱮᱱᱟ᱾ ᱟᱹᱰᱤ ᱠᱚᱥᱴᱚ᱾ ᱛᱚ ᱱᱩᱱᱟᱹᱝ ᱠᱚᱥᱴᱚ ᱫᱚ ᱟᱨ ᱛᱤᱥ ᱦᱚᱸ ᱵᱟᱝ ᱦᱤᱲᱤᱧᱚᱜᱼᱟ᱾ ᱟᱹᱫᱤᱵᱟᱹᱥᱤ ᱫᱚ ᱛᱟᱣ ᱵᱨᱤᱴᱤᱥ ᱞᱮᱠᱟ ᱤᱱᱟᱹ ᱦᱤᱞᱳᱜ ᱤᱧ ᱵᱩᱡᱷᱟᱹᱣ ᱠᱮᱫᱟ, ᱵᱨᱤᱴᱤᱥ ᱞᱮᱠᱟ᱾ ᱛᱚ ᱤᱧ ᱤᱱᱟᱹ ᱦᱤᱞᱳᱜ ᱩᱱᱠᱩ ᱜᱤᱫᱽᱨᱟᱹᱧ ᱢᱮᱛᱟ ᱠᱚ ᱠᱟᱱ ᱛᱟᱦᱮᱸᱫ, ᱟᱨᱦᱚᱸ ᱱᱟᱪᱟᱨ ᱢᱮᱱᱟᱜᱼᱟ ᱵᱟᱹᱵᱩ, ᱤᱱᱟᱹ ᱦᱤᱞᱳᱜ ᱢᱟᱠᱚ ᱱᱟᱪᱟᱨ ᱟᱠᱟᱫ ᱠᱚᱣᱟ, ᱟᱨ ᱢᱤᱫᱴᱤᱡ ᱱᱟᱪᱟᱨ ᱢᱮᱱᱟᱜᱼᱟ, ᱩᱱᱤ ᱫᱚ ᱟᱹᱰᱤ ᱢᱟᱨᱟᱝ ᱴᱟᱠᱟ ᱵᱟᱞᱟ ᱦᱚᱲ ᱠᱟᱱᱟᱭ, ᱩᱱᱤ ᱢᱤᱫᱴᱟᱝ ᱦᱚᱭᱛᱳ ᱠᱳᱴᱤᱯᱚᱛᱤ ᱠᱟᱱᱟᱭ᱾ ᱱᱤᱛᱚᱜ ᱡᱩᱫᱤ ᱟᱠᱚᱣᱟᱜ ᱯᱚᱨᱤᱵᱟᱨ ᱨᱮ ᱯᱩᱭᱥᱟᱹ ᱞᱟᱞᱚᱪ ᱫᱮᱠᱷᱟᱣ ᱠᱟᱛᱮ ᱦᱚᱭᱛᱳ ᱠᱮᱥ ᱦᱚᱸᱭ ᱣᱤᱰᱨᱚ ᱦᱚᱪᱚ ᱫᱟᱲᱮᱭᱟᱠᱚᱣᱟ᱾ ᱛᱤᱱᱟᱹᱝ ᱢᱟᱨᱟᱝ ᱟᱨ ᱢᱤᱫᱴᱤᱡ ᱱᱟᱦᱟᱪᱟᱨ᱾ ᱛᱤᱱᱟᱹᱝ ᱡᱟᱦᱟᱸ ᱜᱮ ᱚᱠᱚᱭ ᱜᱮ ᱢᱚᱪᱟ ᱠᱚ ᱨᱚᱲᱮᱜᱼᱟ, ᱩᱱᱠᱩ ᱜᱮ ᱦᱚᱭᱛᱳ ᱴᱟᱠᱟᱭ ᱮᱢᱟ ᱠᱚᱣᱟ᱾ ᱱᱚᱝᱠᱟ ᱦᱚᱸ ᱯᱚᱨᱤᱥᱛᱷᱤᱛᱤ ᱤᱧᱟᱹᱜ ᱠᱩᱠᱢᱩ ᱛᱮ ᱱᱚᱣᱟ ᱢᱤᱫᱴᱟᱝ ᱟᱵᱚᱣᱟᱜ, ᱟᱵᱚ ᱜᱮᱥᱮ ᱵᱚ ᱫᱟᱭᱟᱜ ᱠᱟᱱᱟ᱾ ᱦᱚᱭᱛᱳ ᱞᱟᱠᱷ ᱴᱟᱠᱟ ᱫᱚ ᱚᱠᱚᱭ ᱥᱟᱱᱛᱟᱲ ᱦᱚᱸ ᱵᱟᱵᱚ ᱧᱮᱞ ᱟᱠᱟᱫ ᱪᱟᱹᱥᱤ ᱦᱚᱯᱚᱱ ᱫᱚ᱾ ᱩᱱᱤ ᱡᱩᱫᱤ ᱢᱮᱱᱟᱭ, "ᱤᱧᱤᱧ ᱵᱷᱩᱞ ᱟᱠᱟᱫᱼᱟ, ᱤᱧ ᱞᱚᱠᱷᱮ ᱠᱟᱛᱮ ᱟᱯᱮ ᱧᱩᱛᱩᱢ ᱨᱮ ᱱᱚᱣᱟ ᱯᱩᱭᱥᱟᱹᱧ ᱮᱢᱚᱜ ᱠᱟᱱᱟ ᱟᱨ ᱱᱚᱣᱟ ᱥᱠᱩᱞ ᱨᱮ ᱛᱟᱦᱮᱱ ᱯᱮ᱾" ᱪᱮᱫᱟᱜ? ᱛᱷᱟᱱᱟ ᱠᱚ ᱪᱟᱞᱟᱣ ᱞᱮᱱᱟ, ᱛᱷᱟᱱᱟ ᱦᱚᱸᱭ ᱞᱟᱜᱟ ᱤᱫᱤ ᱞᱮᱫ ᱠᱚᱣᱟ, ᱢᱟᱱᱮ, "ᱨᱚᱯᱚᱲᱟᱵᱚ, ᱨᱚᱯᱚᱲᱟᱵᱚ, ᱠᱟᱛᱷᱟᱱ ᱟᱞᱚᱯᱮ ᱠᱮᱥᱟ, ᱯᱩᱭᱥᱟᱹ ᱞᱮ ᱵᱩᱡᱷᱟᱹᱣ ᱟᱯᱮᱭᱟ᱾" ᱛᱚ ᱤᱧ ᱢᱟ ᱱᱚᱣᱟ ᱵᱷᱟᱠᱞᱟ ᱜᱤᱧ ᱵᱩᱡᱷᱟᱹᱣᱮᱜᱼᱟ᱾ ᱟᱠᱚ ᱢᱟᱠᱚ ᱫᱟᱞ ᱟᱠᱟᱫ ᱠᱚᱣᱟ, ᱦᱚᱭᱛᱳ ᱱᱚᱝᱠᱟ ᱦᱚᱸ ᱦᱩᱭ ᱫᱟᱲᱮᱭᱟᱜᱼᱟ᱾ ᱢᱟᱱᱮ ᱱᱚᱣᱟ ᱠᱮᱥ ᱫᱟᱵᱟᱣ ᱵᱟᱠᱷᱨᱟ᱾ ᱦᱮᱸ, ᱫᱤᱠᱩ ᱠᱟᱱᱟ ᱠᱚ ᱵᱟᱹᱵᱩ, ᱫᱤᱠᱩ ᱠᱟᱱᱟ ᱠᱚ, ᱠᱮᱥ ᱫᱚ ᱞᱟᱹᱭᱟᱵᱤᱱ ᱠᱟᱹᱱᱟᱹᱧ᱾ ᱫᱟᱵᱟᱣ ᱵᱟᱠᱷᱨᱟ ᱱᱚᱣᱟ ᱠᱮᱥ ᱫᱚ᱾ ᱢᱮᱱᱮᱫᱼᱟ ᱞᱤᱧ ᱜᱚᱝᱠᱮ, ᱱᱚᱣᱟ ᱠᱮᱥ ᱫᱟᱵᱟᱣ ᱵᱟᱠᱷᱨᱟ, ᱫᱩᱱᱤᱭᱟᱹ ᱨᱮ ᱟᱞᱚ ᱦᱟᱭᱞᱟᱭᱤᱴᱚᱜ ᱵᱟᱠᱷᱨᱟ, ᱩᱱᱠᱩ ᱯᱩᱭᱥᱟᱹ ᱮᱢ ᱠᱟᱛᱮ ᱜᱤᱫᱽᱨᱟᱹ ᱠᱚ ᱫᱩᱲᱩᱵ ᱠᱚᱣᱟ, ᱱᱚᱣᱟ ᱠᱟᱛᱷᱟ ᱥᱟᱢᱱᱟ ᱛᱮ ᱦᱤᱡᱩᱜ ᱠᱟᱱᱟ᱾ ᱫᱩᱲᱩᱵ ᱠᱚ᱾ ᱦᱮᱸ, ᱤᱱᱟᱹ ᱦᱤᱞᱳᱜ ᱠᱚ ᱢᱮᱛᱟ ᱠᱚ ᱠᱟᱱ ᱛᱟᱦᱮᱸᱱ, "ᱟᱞᱚᱯᱮ ᱪᱟᱞᱟᱜᱼᱟ᱾" ᱟᱪᱪᱷᱟ᱾ ᱜᱤᱫᱽᱨᱟᱹ ᱠᱚᱠᱚ ᱛᱟᱦᱮᱸ ᱠᱟᱱᱟ, ᱯᱟᱹᱴᱷᱩᱣᱟᱹ ᱠᱚ ᱛᱟᱵᱚᱱ, ᱡᱮ ᱩᱱᱠᱩ ᱟᱠᱚ ᱢᱤᱫᱴᱟᱝ ᱥᱟᱦᱚᱥ ᱠᱟᱛᱮ ᱛᱮᱦᱮᱧ ᱫᱩᱱᱤᱭᱟᱹ ᱛᱮ ᱱᱚᱣᱟ ᱫᱩᱠ ᱵᱮᱣᱨᱟ ᱥᱟᱢᱟᱝ ᱥᱚᱫᱚᱨ ᱮᱱᱟ, ᱡᱮ ᱵᱟᱰᱟᱭᱮᱱᱟ ᱡᱮ ᱟᱹᱫᱤᱵᱟᱹᱥᱤ ᱦᱚᱯᱚᱱ, ᱟᱹᱫᱤᱵᱟᱹᱥᱤ ᱦᱚᱲ ᱦᱚᱯᱚᱱ ᱱᱚᱣᱟ ᱯᱷᱩᱨᱜᱟᱹᱞ ᱥᱤᱧᱚᱛ ᱨᱮ ᱯᱷᱩᱨᱜᱟᱹᱞ ᱨᱮᱱᱟᱝ ᱡᱟᱦᱟᱸ ᱥᱤᱵᱤᱞ ᱥᱚᱲᱚᱢ ᱩᱱᱠᱩ ᱛᱩᱞᱩᱡ ᱵᱟᱹᱱᱩᱜ ᱟᱠᱟᱫᱟ, ᱥᱮᱛᱟ ᱯᱩᱥᱤ ᱞᱮᱠᱟ ᱜᱮᱠᱚ ᱫᱟᱞ ᱛᱚᱞ ᱦᱚᱪᱚᱜ ᱠᱟᱱᱟ᱾ ᱜᱚᱢᱠᱮ, ᱥᱮᱛᱟ ᱯᱩᱥᱤ ᱡᱟᱦᱟᱸ ᱞᱮᱠᱟ ᱠᱚ ᱪᱷᱤ ᱛᱷᱩ ᱟᱠᱚ ᱠᱟᱱᱟ, ᱪᱮᱫ ᱩᱱᱠᱩ ᱛᱩᱞᱩᱡ ᱟᱹᱫᱤᱵᱟᱹᱥᱤ ᱠᱚ ᱥᱚᱢᱟᱱᱚᱜ ᱠᱟᱱᱟ ᱪᱮ ᱱᱚᱣᱟ ᱤᱫᱤ ᱠᱟᱛᱮ ᱪᱮᱫ? ᱟᱹᱫᱤᱵᱟᱹᱥᱤ ᱱᱚᱣᱟ ᱫᱩᱱᱤᱭᱟᱹ ᱛᱟᱞᱟᱨᱮ ᱛᱮᱦᱮᱧ ᱢᱤᱫᱴᱤᱡ ᱢᱟᱹᱱᱢᱤ ᱨᱮᱱᱟᱜ ᱚᱫᱷᱤᱠᱟᱨ ᱮ ᱧᱟᱢ ᱟᱠᱟᱫ ᱪᱮ ᱵᱟᱝ? ᱢᱟᱹᱱᱢᱤ ᱨᱮᱭᱟᱜ ᱯᱨᱚᱛᱷᱚᱢ ᱢᱟᱹᱱᱢᱤ ᱠᱟᱱᱟᱭ᱾ ᱟᱵᱚᱣᱟᱜ ᱩᱭᱦᱟᱹᱨ ᱛᱮᱫᱚ ᱯᱨᱚᱛᱷᱚᱢ ᱢᱟᱹᱱᱢᱤ ᱠᱟᱱᱟᱭ᱾ ᱚᱱᱟ ᱞᱮᱠᱟ ᱦᱤᱥᱟᱹᱵ ᱛᱮ ᱱᱤᱛᱚᱜ ᱵᱷᱳᱨ ᱦᱚᱭᱛᱳ ᱤᱧ ᱢᱮᱱᱮᱜᱼᱟ, ᱚᱜᱚᱥᱴ 15 ᱠᱚ ᱢᱟᱱᱟᱣᱮᱜᱼᱟ, ᱥᱟᱫᱷᱤᱱᱚᱛᱟ ᱫᱤᱵᱚᱥ ᱠᱚ ᱢᱟᱱᱟᱣᱮᱜᱼᱟ, ᱠᱤᱱᱛᱩ ᱟᱹᱫᱤᱵᱟᱹᱥᱤ ᱵᱟᱠᱷᱨᱟ ᱥᱟᱫᱷᱤᱱ ᱫᱚ ᱱᱤᱛ ᱫᱷᱟᱹᱵᱤᱡ ᱵᱟᱹᱱᱩᱜ ᱟᱱᱟ᱾ ᱟᱹᱫᱤᱵᱟᱹᱥᱤ ᱵᱟᱠᱷᱨᱟ ᱫᱚ ᱪᱮᱫ ᱥᱟᱫᱷᱤᱱ ᱞᱮᱠᱟ ᱦᱚᱸ ᱵᱟᱹᱧ ᱵᱩᱡᱷᱟᱹᱣᱮᱜᱼᱟ᱾ ᱪᱮᱫᱟᱜ? ᱟᱵᱚ ᱚᱜᱚᱥᱴ 15 ᱢᱟᱱᱟᱣ ᱠᱟᱛᱮ ᱪᱮᱫ ᱞᱟᱵᱷ? ᱯᱚᱛᱠᱟ ᱩᱰᱟᱹᱣ ᱠᱟᱛᱮ ᱪᱮᱫ ᱞᱟᱵᱷ? ᱥᱟᱫᱷᱤᱱ ᱫᱚ ᱟᱹᱣᱨᱤ ᱵᱚᱱ ᱧᱟᱢ ᱜᱮᱭᱟ, ᱵᱟᱵᱚᱱ ᱧᱟᱢ ᱟᱠᱟᱫ ᱜᱮᱭᱟ᱾ ᱵᱟᱹᱠᱤ ᱢᱮᱱᱟᱜ ᱜᱮᱭᱟ, ᱵᱟᱹᱠᱤ ᱢᱮᱱᱟᱜ ᱜᱮᱭᱟ᱾ ᱠᱷᱟᱹᱞᱤ ᱢᱚᱦᱟᱛᱢᱟ ᱜᱟᱱᱫᱷᱤ ᱢᱮᱱ ᱜᱚᱫ ᱠᱮᱭᱟᱭ, "ᱵᱷᱟᱨᱚᱛ ᱥᱣᱟᱫᱷᱤᱱ ᱮᱱᱟ, ᱯᱚᱛᱠᱟ ᱥᱟᱵ ᱯᱮ, ᱫᱟᱬᱟᱱ ᱯᱮ᱾" ᱤᱧ ᱢᱟ ᱛᱤ ᱛᱩᱞ ᱠᱟᱛᱮᱧ ᱢᱮᱱᱟᱭᱟ, ᱢᱚᱦᱟᱛᱢᱟ ᱜᱟᱱᱫᱷᱤ, ᱟᱹᱫᱤᱵᱟᱹᱥᱤ ᱵᱟᱠᱷᱨᱟ ᱫᱚ ᱟᱹᱣᱨᱤᱢ ᱥᱣᱟᱫᱷᱤᱱ ᱜᱮᱭᱟ᱾ ᱪᱮᱫ ᱞᱟᱜᱟ ᱛᱮᱠᱚ ᱫᱟᱞᱮᱫ ᱞᱮᱭᱟ, ᱥᱳᱥᱟᱞ ᱢᱤᱰᱤᱭᱟ ᱨᱮ ᱧᱮᱞᱚᱜ ᱠᱟᱱᱟ᱾ ᱴᱷᱟᱭ ᱴᱷᱟᱭ ᱠᱚ ᱪᱮᱴᱟᱜ ᱠᱮᱫ ᱠᱚᱣᱟ, ᱚᱱᱟ ᱫᱚ ᱪᱮᱫ ᱥᱣᱟᱫᱷᱤᱱ? ᱦᱮᱸ, ᱤᱱᱟᱹ ᱦᱤᱞᱳᱜ ᱛᱷᱟᱱᱟ ᱠᱚ ᱪᱟᱞᱟᱣ ᱞᱮᱱᱟ, ᱛᱷᱟᱱᱟ ᱨᱮ ᱠᱮᱥ ᱵᱟᱭ ᱦᱟᱛᱟᱣ ᱞᱮᱫ ᱛᱟᱦᱮᱸᱫ᱾ ᱫᱟᱞ ᱢᱟ ᱦᱩᱭᱮᱱᱟ, ᱫᱟᱞ, ᱠᱮᱥ ᱵᱟᱢ ᱦᱟᱛᱟᱣᱟ ᱛᱟᱠᱚ, ᱩᱱᱠᱩ ᱜᱤᱫᱽᱨᱟᱹ ᱠᱮᱥ ᱵᱟᱭ ᱦᱟᱛᱟᱣ ᱞᱟᱜᱼᱟ᱾ ᱱᱚᱜᱼᱚ ᱱᱚᱝᱠᱟᱱ ᱡᱤᱱᱤᱥ ᱦᱚᱸ ᱦᱩᱭᱩᱜ ᱠᱟᱱᱟ᱾ ᱱᱚᱣᱟ ᱠᱷᱟᱹᱛᱤᱨ ᱤᱧ ᱫᱚ ᱟᱵᱚᱣᱟᱜ ᱥᱣᱟᱫᱷᱤᱱ ᱫᱚ ᱢᱟᱹᱞᱪᱷᱟᱹ ᱜᱮᱭᱟ, ᱟᱵᱚᱣᱟᱜ ᱥᱣᱟᱫᱷᱤᱱ ᱫᱚ ᱢᱟᱹᱞᱪᱷᱟᱹ ᱜᱮᱭᱟ᱾ ᱛᱚ ᱜᱚᱢᱠᱮ, ᱟᱹᱵᱤᱱ ᱴᱷᱮᱱ ᱱᱚᱣᱟ ᱞᱤᱧ ᱥᱮᱱᱚᱜᱼᱟ ᱡᱮ ᱟᱹᱫᱤᱵᱟᱹᱥᱤ ᱠᱚ ᱛᱮᱦᱮᱧ ᱟᱠᱚ ᱥᱣᱟᱫᱷᱤᱱ ᱵᱷᱟᱨᱚᱛ ᱨᱮ ᱢᱮᱱᱟᱜ ᱠᱚᱣᱟ, ᱢᱮᱱᱠᱷᱟᱱ ᱩᱱᱠᱩ ᱛᱩᱞᱩᱡ ᱥᱣᱟᱫᱷᱤᱱ ᱨᱮᱱᱟᱜ ᱡᱟᱦᱟᱸ ᱥᱩᱵᱤᱫᱷᱟ ᱥᱩᱡᱳᱜᱽ ᱟᱠᱚ ᱴᱷᱮᱱ ᱵᱟᱭ ᱥᱮᱴᱮᱨᱚᱜ ᱠᱟᱱᱟ ᱢᱮᱱᱛᱮ ᱵᱚᱱ ᱧᱮᱞ ᱧᱟᱢ ᱫᱟᱲᱮᱭᱟᱜ ᱠᱟᱱᱟ᱾ ᱛᱚ ᱛᱮᱦᱮᱧ ᱟᱵᱚ ᱟᱹᱫᱤᱵᱟᱹᱥᱤ ᱥᱚᱢᱟᱡᱽ ᱟᱡ ᱚᱠᱟ ᱞᱮᱠᱟ ᱱᱚᱣᱟ ᱫᱤᱱᱟᱹᱢ ᱡᱤᱣᱤ ᱨᱮ ᱡᱤᱣᱤ ᱠᱷᱟᱸᱰᱟᱣ ᱞᱮᱠᱷᱟᱱ ᱩᱱᱤ ᱥᱣᱟᱫᱷᱤᱱ ᱨᱮᱱᱟᱜ ᱞᱟᱵᱷ ᱮ ᱧᱟᱢ ᱫᱟᱲᱮᱭᱟᱜᱼᱟ, ᱪᱮ ᱩᱱᱤ ᱢᱟᱹᱱᱢᱤ ᱞᱮᱠᱟᱛᱮ ᱵᱟᱧᱪᱟᱣ ᱨᱮᱱᱟᱜ ᱚᱫᱷᱤᱠᱟᱨ ᱮ ᱧᱟᱢᱟ? ᱛᱮᱦᱮᱧ ᱟᱹᱫᱤᱵᱟᱹᱥᱤ ᱚᱠᱟ ᱰᱟᱦᱟᱨ ᱛᱮ ᱛᱟᱲᱟᱢ ᱦᱚᱪᱚᱭᱟ, ᱡᱟᱦᱟᱸ ᱫᱟᱨᱟᱭ ᱛᱮ ᱦᱤᱡᱩᱜ ᱠᱟᱱ ᱫᱤᱱ ᱨᱮ ᱟᱞᱚ ᱠᱚ ᱪᱷᱤ ᱛᱷᱩᱣᱟᱭ ᱢᱟ? ᱩᱱᱤ ᱪᱮᱫ ᱞᱮᱠᱟᱱ ᱛᱟᱲᱟᱢ ᱰᱟᱦᱟᱨ ᱮ ᱟᱯᱱᱟᱨ ᱠᱷᱟᱱ ᱢᱤᱫ ᱫᱤᱱ ᱦᱤᱞᱳᱜ ᱟᱡᱟᱜ ᱡᱟᱹᱛᱤ, ᱟᱡᱟᱜ ᱱᱚᱣᱟ ᱥᱚᱢᱟᱡᱽ, ᱱᱚᱣᱟ ᱫᱩᱱᱤᱭᱟᱹ ᱨᱮ ᱥᱚᱱᱟ ᱞᱮᱠᱟ ᱡᱷᱟᱞᱠᱟᱣᱟ? ᱟᱹᱵᱤᱱ ᱱᱚᱣᱟ ᱤᱫᱤ ᱠᱟᱛᱮ ᱪᱮᱫ ᱵᱤᱱ ᱢᱮᱱᱟ ᱜᱚᱢᱠᱮ? ᱥᱚᱱᱟ ᱞᱮᱠᱟ ᱡᱷᱟᱞᱠᱟᱣᱟ᱾ ᱟᱵᱚᱭᱤᱡ ᱥᱟᱱᱛᱟᱲ ᱠᱩᱲᱤ ᱜᱤᱫᱽᱨᱟᱹ ᱚᱠᱟ ᱦᱤᱞᱳᱜ ᱮᱠᱞᱟ ᱜᱮ, ᱮᱠᱞᱟ ᱜᱮ ᱪᱟᱞᱟᱜᱼᱟᱭ, ᱫᱤᱞᱞᱤ ᱠᱷᱚᱱᱮ ᱨᱩᱣᱟᱹᱲᱟ, ᱫᱤᱞᱞᱤ ᱪᱟᱞᱟᱜᱼᱟᱭ, ᱫᱤᱞᱞᱤ ᱠᱷᱚᱱᱮ ᱨᱩᱣᱟᱹᱲᱟ᱾ ᱤᱱᱟᱹ ᱦᱤᱞᱳᱜ ᱫᱚ ᱟᱵᱚ ᱟᱹᱫᱤᱵᱟᱹᱥᱤ ᱫᱚᱵᱚ ᱥᱟᱫᱷᱤᱱ ᱮᱱᱟ ᱢᱮᱱᱛᱮ ᱵᱚ ᱵᱟᱲᱟᱭᱟ᱾ ᱚᱛᱛᱟᱪᱟᱨ ᱠᱚᱢᱚᱜᱼᱟ, ᱤᱱᱟᱹ ᱦᱤᱞᱳᱜ ᱫᱚᱵᱚ ᱥᱟᱫᱷᱤᱱ ᱮᱱᱟ, ᱢᱟᱱᱟᱣ ᱵᱚᱱᱟ ᱠᱚ, ᱤᱱᱟᱹ ᱦᱤᱞᱳᱜ ᱫᱚᱵᱚ ᱵᱟᱲᱟᱭ ᱠᱮᱜᱼᱟ, ᱞᱟᱜᱟ ᱟᱛᱮ ᱠᱚ ᱫᱟᱞᱮᱫ ᱵᱚᱱᱟ, ᱪᱟᱵᱟᱭᱮᱱᱟ, ᱤᱱᱟᱹ ᱦᱤᱞᱳᱜ ᱵᱚ ᱥᱟᱫᱷᱤᱱ ᱮᱱᱟ ᱢᱮᱱᱛᱮ ᱵᱟᱲᱟᱭᱚᱜᱼᱟ᱾ ᱡᱟᱦᱟᱸ ᱯᱚᱨᱮ ᱱᱤᱛᱚᱜ ᱫᱚ ᱟᱹᱣᱨᱤ ᱵᱚ ᱥᱟᱫᱷᱤᱱᱚᱜ ᱜᱮᱭᱟ᱾ ᱟᱵᱚᱨᱤᱱ ᱠᱚᱲᱟ ᱠᱩᱲᱤ ᱜᱤᱫᱽᱨᱟᱹ ᱠᱚᱦᱚᱸ ᱡᱮᱛᱠᱤ ᱢᱮᱱᱟᱜ ᱠᱚᱜᱮᱭᱟ, ᱚᱞ ᱫᱚᱠᱚ ᱚᱞ ᱟᱠᱟᱫ ᱜᱮᱭᱟ, ᱚᱞ ᱢᱩᱪᱟᱹᱫ ᱜᱮᱠᱚ ᱚᱞ ᱟᱠᱟᱫᱼᱟ᱾ ᱢᱤᱫᱴᱤᱡ ᱚᱯᱷᱤᱥ ᱴᱷᱮᱱ ᱨᱚᱲ ᱦᱚᱸ ᱵᱟᱭ ᱨᱚᱲᱟ᱾ ᱟᱞᱮ ᱴᱚᱞᱟ ᱨᱮ ᱫᱟᱜ ᱵᱟᱹᱱᱩᱜᱼᱟ, ᱵᱤᱰᱤᱳ ᱴᱷᱮᱱ ᱢᱤᱫᱴᱟᱝ ᱫᱚᱨᱠᱷᱟᱥᱛᱚᱧ ᱮᱢᱟ, ᱤᱱᱟᱹᱜ ᱦᱚᱸᱭ ᱵᱟᱝᱟ᱾ ᱟᱞᱮ ᱴᱚᱞᱟ ᱨᱮ ᱰᱷᱮᱠᱚᱡ ᱛᱟᱞᱮ ᱠᱷᱟᱨᱟᱯ ᱟᱠᱟᱱᱟ, ᱢᱤᱫᱴᱤᱡ ᱠᱩᱲᱤ ᱜᱤᱫᱽᱨᱟᱹ ᱚᱞᱚᱜ ᱮ ᱵᱟᱲᱟᱭᱟ, ᱫᱚᱨᱠᱷᱟᱥᱛᱚ ᱚᱞᱮ ᱵᱟᱲᱟᱭᱟ, ᱥᱚᱨᱯᱚᱧᱪ ᱴᱷᱮᱱ ᱚᱞᱮ ᱵᱟᱝᱟᱜᱼᱟ᱾ ᱱᱚᱣᱟ ᱠᱚ ᱠᱷᱟᱹᱛᱤᱨ ᱟᱵᱚ ᱟᱵᱚᱣᱟᱜ ᱥᱤᱠᱷᱤᱛ ᱟᱵᱚ ᱛᱮᱜᱮ ᱵᱚ ᱫᱟᱱᱟᱝᱮᱜᱼᱟ, ᱟᱵᱚ ᱛᱮᱜᱮ ᱯᱟᱹᱪᱷᱞᱟᱹ ᱨᱮᱵᱚ ᱫᱚᱦᱚ ᱠᱟᱜ ᱠᱟᱱᱟ᱾ ᱱᱚᱣᱟ ᱠᱚ ᱠᱷᱟᱹᱛᱤᱨ ᱟᱹᱰᱤ ᱚᱵᱚᱦᱮᱲᱟ ᱢᱮᱱᱟᱜᱼᱟ᱾ ᱢᱤᱫᱴᱤᱡ ᱡᱤᱱᱤᱥ ᱦᱩᱭᱩᱜ ᱠᱟᱱᱟ, ᱜᱟᱹᱭ ᱢᱟ ᱛᱚᱣᱟ ᱢᱟᱭ ᱥᱮᱛᱮᱧ ᱟᱠᱟᱱ ᱜᱮᱭᱟ, ᱵᱟᱹᱞᱴᱤᱱ ᱦᱚᱸ ᱤᱫᱤ ᱫᱚᱨᱠᱟᱨ, ᱛᱤ ᱦᱚᱸ ᱞᱟᱜᱟᱣ ᱫᱚᱨᱠᱟᱨ᱾ ᱱᱚᱜᱼᱚ ᱱᱚᱝᱠᱟᱱ ᱤᱫᱤ ᱠᱟᱛᱮ ᱮᱱ ᱮᱱᱟ ᱵᱚ ᱥᱚᱡᱷᱮ, ᱡᱮᱦᱮᱛᱩ ᱟᱠᱚ ᱦᱚᱸ ᱛᱤ ᱠᱚ ᱞᱟᱜᱟᱣᱮᱜᱼᱟ, ᱟᱵᱚ ᱦᱚᱸ ᱛᱤ ᱵᱚ ᱞᱟᱜᱟᱣᱟ᱾ ᱟᱠᱚ ᱱᱤᱡᱮ ᱵᱟᱹᱞᱴᱤᱱ ᱤᱫᱤ ᱠᱟᱛᱮ ᱜᱟᱹᱭ ᱠᱚ ᱫᱩᱦᱟᱹᱣᱮ ᱠᱟᱱᱟ, ᱟᱵᱚ ᱦᱚᱸ ᱵᱟᱹᱞᱴᱤᱱ ᱫᱚᱦᱚ ᱠᱟᱜ ᱠᱷᱟᱱ ᱜᱟᱹᱭ ᱟᱡ ᱛᱮᱫᱚ ᱵᱟᱭ ᱫᱩᱦᱟᱹᱣᱮᱭᱟ᱾ ᱱᱚᱜᱼᱚ ᱱᱚᱝᱠᱟᱱ ᱢᱚᱢᱮᱱᱴ ᱰᱟᱭᱨᱮᱠᱴ ᱢᱟ ᱵᱟᱹᱞᱤᱧ ᱢᱮᱱ ᱫᱟᱲᱮᱭᱟᱜ ᱠᱟᱱᱟ, ᱱᱚᱝᱠᱟᱱ ᱪᱤᱱᱛᱟᱹ ᱫᱷᱟᱨᱟ ᱛᱮ ᱠᱚᱲᱟ ᱠᱩᱲᱤ ᱜᱤᱫᱽᱨᱟᱹ ᱵᱚᱱ ᱛᱟᱲᱟᱢ ᱞᱮᱱᱟ᱾ ᱢᱤᱫᱴᱟᱝ ᱞᱟᱸᱫᱟ ᱠᱟᱛᱷᱟ ᱵᱟᱹᱵᱩᱧ ᱢᱮᱛᱟᱵᱤᱱ ᱠᱟᱱᱟ, ᱢᱤᱫᱴᱟᱝ ᱟᱹᱛᱩ ᱡᱮᱛᱮ ᱵᱮᱲᱮ ᱞᱤᱧ ᱪᱟᱞᱟᱜᱼᱟ ᱵᱷᱤᱡᱩᱣᱟᱞ ᱥᱚᱝᱜᱨᱚᱦᱚ, ᱵᱟᱭᱤᱴ ᱱᱟᱦᱟᱜ ᱡᱟᱦᱟᱸ ᱵᱚ ᱢᱮᱛᱟᱜ ᱠᱟᱱᱟ, ᱵᱟᱭᱤᱴ ᱮᱢᱚᱜ ᱞᱟᱹᱜᱤᱫ ᱵᱟᱨᱚ ᱫᱩᱣᱟᱨ ᱥᱩᱸᱰᱤ ᱯᱤᱸᱰᱟᱹ, ᱦᱟᱹᱱᱤ ᱦᱚᱸᱭ ᱢᱮᱱᱟ ᱤᱧ ᱵᱟᱹᱧ ᱮᱢᱚᱜᱼᱟ, ᱱᱟᱹᱭᱮ ᱢᱮᱱᱟ ᱤᱧ ᱵᱟᱹᱧ ᱮᱢᱚᱜᱼᱟ, ᱪᱮᱫ ᱠᱚᱠᱚ ᱨᱚᱲ ᱦᱚᱪᱚᱣᱟ᱾ ᱟᱨᱮ ᱵᱟᱵᱟ, ᱟᱯᱮ ᱟᱹᱛᱩ ᱨᱮᱭᱟᱜ ᱠᱟᱛᱷᱟ ᱠᱟᱹᱴᱤᱡ ᱨᱚᱲ ᱧᱚᱜ ᱯᱮ, ᱱᱚᱰᱮ ᱚᱝᱜᱚᱱᱵᱟᱲᱤ ᱛᱟᱯᱮ ᱵᱟᱹᱱᱩᱜᱼᱟ, ᱵᱟᱯᱮ ᱨᱚᱲᱟ᱾ ᱢᱮᱱᱟ ᱤᱧ ᱫᱚᱧ ᱵᱟᱝ ᱵᱟᱹᱵᱩ, ᱤᱧ ᱫᱚ ᱵᱟᱹᱧ ᱨᱚᱲᱟ᱾ ᱛᱟ ᱢᱟᱱᱮ ᱢᱤᱫᱴᱟᱝ ᱟᱹᱛᱩ ᱨᱮ, ᱢᱤᱢᱤᱫᱴᱟᱝ ᱟᱹᱛᱩ ᱨᱮ ᱟᱹᱵᱤᱱ ᱵᱤᱱ ᱯᱟᱹᱛᱭᱟᱹᱜᱼᱟ ᱪᱮ ᱵᱟᱝᱟ ᱵᱟᱹᱵᱩ, 10 ᱴᱟᱠᱟ ᱯᱩᱭᱥᱟᱹ ᱮᱢ ᱠᱟᱛᱮ ᱠᱚ ᱵᱟᱭᱤᱴ ᱤᱧ ᱤᱫᱤ ᱠᱟᱜ, ᱢᱮᱛᱟᱭ ᱠᱟᱹᱱᱟᱹᱧ, "ᱜᱚᱢᱠᱮ, ᱱᱮ ᱴᱷᱤᱠ ᱜᱮᱭᱟ, 10 ᱴᱟᱠᱟ ᱤᱫᱤ ᱢᱮ, ᱮᱱᱨᱮᱦᱚᱸ ᱢᱟ ᱴᱚᱞᱟ ᱨᱮᱭᱟᱜ ᱠᱟᱛᱷᱟ ᱨᱚᱲ ᱢᱮ᱾" ᱢᱟᱹᱡᱷᱤ ᱦᱟᱲᱟᱢ ᱦᱚᱸ ᱵᱟᱭ ᱨᱚᱨᱚᱲ᱾ ᱟᱪᱪᱷᱟ᱾ ᱢᱟᱹᱡᱷᱤ ᱢᱟ ᱢᱟᱹᱡᱷᱤ, ᱢᱟᱹᱡᱷᱤ ᱡᱩᱫᱤ ᱢᱤᱫᱴᱟᱝ ᱟᱹᱛᱩ ᱨᱤᱱᱤᱡ ᱢᱟᱹᱡᱷᱤ, ᱠᱚᱞᱮᱠᱴᱚᱨ ᱠᱷᱚᱱ ᱦᱚᱸᱭ ᱢᱟᱨᱟᱝ ᱜᱮᱭᱟ, ᱵᱤᱰᱤᱳ ᱠᱷᱚᱱ ᱦᱚᱸᱭ ᱢᱟᱨᱟᱝ ᱜᱮᱭᱟ, ᱮᱢᱮᱞᱮ ᱠᱷᱚᱱ ᱦᱚᱸᱭ ᱢᱟᱨᱟᱝ ᱜᱮᱭᱟ, ᱢᱚᱱᱛᱨᱤ ᱠᱷᱚᱱ ᱦᱚᱸ᱾ ᱢᱟᱹᱡᱷᱤ ᱫᱚ ᱚᱠᱟᱨᱮ ᱥᱚᱲᱮ ᱡᱚᱢ ᱠᱮᱜᱼᱟ ᱵᱟᱨ ᱯᱟᱛᱲᱟ, ᱵᱟᱥ᱾ ᱟᱞᱮ ᱴᱚᱞᱟ ᱛᱤᱥᱮᱢ ᱦᱤᱡᱩᱜᱼᱟ ᱵᱟᱹᱵᱩ? ᱟᱞᱮ ᱴᱚᱞᱟ ᱨᱮ ᱤᱧ ᱚᱠᱟ ᱦᱤᱞᱳᱜ ᱠᱷᱚᱱ ᱢᱟᱹᱡᱷᱤ ᱢᱤᱱᱟᱹᱧᱟ, ᱤᱱᱟᱹ ᱦᱤᱞᱳᱜ ᱪᱮᱫ ᱛᱮᱦᱚᱸ ᱵᱟᱞᱮ ᱠᱷᱟᱴᱚ ᱟᱠᱟᱱᱟ᱾ ᱟᱞᱮ ᱵᱞᱚᱠ ᱢᱮᱛᱟᱜ ᱫᱤᱭᱟᱹᱧ, ᱚᱞ ᱠᱟᱛᱮᱧ ᱮᱢᱟᱫ ᱫᱮᱭᱟ, ମୁଁ ଗ୍ରାମ ମୁଖିଆ କହୁଛି, ଆମର ଲୋକମାନେ ବ୍ଲକକୁ ଆସିପାରିବନି, ଆପଣ ଷ୍ଟାଫ ନେଇକି ଯାଆନ୍ତୁ। ᱡᱷᱚᱛᱚ ᱥᱴᱟᱯ ᱮ ᱟᱹᱜᱩ ᱠᱮᱫ ᱠᱚᱣᱟ ᱟᱨ ᱟᱠᱷᱲᱟ ᱨᱮᱞᱮ ᱫᱩᱲᱩᱵ ᱮᱱᱟ᱾ ᱚᱸᱰᱮ ᱜᱮ ᱛᱟᱨ ᱢᱟᱱᱮ ᱵᱞᱚᱠ ᱵᱮᱱᱟᱣ ᱮᱱᱟ᱾ ᱟᱨ ᱢᱟ ᱚᱠᱚᱭ ᱵᱷᱚᱛᱟᱭ ᱧᱟᱢ ᱠᱟᱛᱷᱟ, ᱚᱠᱚᱭ ᱪᱟᱣᱞᱮ ᱧᱟᱢ ᱠᱟᱛᱷᱟ, ᱱᱚᱰᱮ ᱜᱮᱵᱚ ᱞᱤᱥᱴᱤ ᱠᱚᱣᱟ᱾ ᱚᱱᱟ ᱫᱚ ᱢᱟᱹᱡᱷᱤ ᱦᱟᱲᱟᱢᱟᱜ ᱠᱚᱨᱟᱢᱟᱹᱛᱤ, ᱢᱟᱹᱡᱷᱤ ᱟᱨ ᱚᱠᱚᱭ ᱢᱟᱹᱡᱷᱤ ᱨᱚᱲ ᱠᱟᱱᱟ᱾ ᱦᱮᱸ, ᱚᱱᱮ ᱚᱱᱠᱟ ᱠᱟᱛᱷᱟ᱾ ᱛᱚ ᱟᱫᱚ ᱜᱚᱢᱠᱮ, ᱚᱱᱮ ᱩᱱᱠᱩ ᱠᱚ ᱵᱟᱠᱚ ᱨᱚᱲ᱾ ᱦᱮᱡ ᱮᱱ ᱜᱮᱭᱟ᱾ ᱢᱮᱱᱮᱫ ᱞᱤᱧ, ᱥᱟᱢᱱᱟ ᱛᱮ ᱦᱮᱡ ᱮᱱᱟ ᱜᱷᱚᱴᱚᱱ ᱡᱮ ᱟᱹᱫᱤᱵᱟᱹᱥᱤ ᱠᱚ ᱫᱟᱞ ᱛᱚᱞ ᱦᱚᱪᱚᱜ ᱠᱟᱱᱟ, ᱟᱵᱚᱨᱮᱱ ᱯᱟᱹᱴᱷᱩᱣᱟᱹ ᱠᱚᱲᱟ ᱠᱩᱲᱤ ᱪᱮᱛᱟᱱ ᱨᱮ ᱱᱟᱦᱟᱪᱟᱨ᱾ ᱢᱮᱱᱠᱷᱟᱱ ᱱᱚᱣᱟ ᱱᱟᱦᱟᱪᱟᱨ ᱵᱤᱨᱳᱫᱷ ᱨᱮ ᱟᱹᱰᱤ ᱜᱟᱱ ᱟᱵᱚ ᱟᱹᱫᱤᱵᱟᱹᱥᱤ ᱥᱚᱝᱜᱚᱴᱷᱚᱱ ᱠᱚ ᱥᱟᱢᱟᱝ ᱛᱮᱠᱚ ᱦᱮᱡ ᱮᱱᱟ᱾ ᱟᱨ ᱱᱚᱣᱟ ᱵᱤᱨᱳᱫᱷ, ᱱᱚᱣᱟ ᱡᱟᱦᱟᱸ ᱟᱹᱫᱤᱵᱟᱹᱥᱤ ᱪᱮᱛᱟᱱ ᱨᱮ ᱱᱟᱦᱟᱪᱟᱨ ᱠᱟᱹᱢᱤ, ᱱᱚᱣᱟ ᱟᱠᱚᱴ ᱫᱚᱦᱚᱭ ᱞᱟᱹᱜᱤᱫ ᱟᱹᱰᱤ ᱜᱟᱱ ᱥᱚᱝᱜᱚᱴᱷᱚᱱ ᱟᱨ ᱜᱟᱶᱛᱟ ᱥᱟᱢᱱᱟ ᱛᱮ ᱦᱮᱡ ᱠᱟᱛᱮ ᱛᱮᱦᱮᱧ ᱥᱚᱨᱠᱟᱨ ᱛᱟᱞᱟᱨᱮ ᱵᱤᱨᱳᱫᱷ ᱠᱚ ᱥᱟᱢᱟᱝ ᱠᱮᱜᱼᱟ᱾ ᱛᱚ ᱱᱚᱜᱼᱚᱭ ᱡᱮ ᱵᱤᱨᱳᱫᱷ ᱟᱨ ᱟᱱᱫᱳᱞᱚᱱ ᱨᱮᱱᱟᱜ ᱡᱟᱦᱟᱸ ᱨᱩᱯ ᱮ ᱤᱫᱤ ᱠᱮᱜᱼᱟ, ᱱᱚᱣᱟ ᱛᱟᱭᱚᱢ ᱯᱨᱚᱥᱟᱥᱚᱱᱟᱜ ᱟᱠᱚ ᱟᱹᱫᱤᱵᱟᱹᱥᱤ ᱦᱚᱲ ᱦᱚᱯᱚᱱ ᱠᱚ ᱱᱮᱭᱟᱭ ᱪᱮ ᱩᱱᱠᱩ ᱵᱤᱨᱳᱫᱷᱤ ᱠᱚ ᱪᱮᱛᱟᱱ ᱨᱮ ᱟᱨᱮᱥᱴ, ᱩᱱᱠᱩ ᱡᱤᱦᱚᱞ, ᱱᱚᱣᱟ ᱤᱫᱤ ᱠᱟᱛᱮ ᱡᱟᱦᱟᱱᱟᱜ ᱪᱮᱫ ᱟᱯᱰᱮᱴᱥ ᱦᱮᱡ ᱟᱠᱟᱱᱟ ᱥᱮ ᱵᱟᱝ ᱜᱚᱢᱠᱮ? ᱟᱹᱵᱤᱱ ᱱᱚᱣᱟ ᱤᱫᱤ ᱠᱟᱛᱮ ᱡᱟᱦᱟᱱᱟᱜ ᱡᱟᱱᱠᱟᱨᱤ? ᱚᱱᱟ ᱤᱫᱤ ᱠᱟᱛᱮ ᱠᱚ ᱟᱨᱮᱥᱴ ᱦᱩᱭ ᱟᱠᱟᱫ ᱠᱚᱣᱟ ᱠᱚ, ᱯᱨᱤᱱᱥᱤᱯᱟᱞ ᱦᱚᱸᱠᱚ ᱟᱨᱮᱥᱴ ᱟᱠᱟᱫᱮᱭᱟ, ᱟᱨ ᱛᱤᱱᱟᱹᱜ ᱜᱟᱱ ᱠᱚᱲᱟ ᱠᱚ ᱟᱨᱮᱥᱴ ᱟᱠᱟᱫ ᱠᱤᱱᱟ, ᱚᱱᱟ ᱛᱚᱛᱛᱷᱚ ᱦᱳᱣᱟᱴᱥᱚᱯ ᱵᱚᱞᱮ ᱧᱮᱞ ᱟᱠᱟᱫᱼᱟ, ᱦᱮᱡ ᱟᱠᱟᱱᱟ᱾ ᱛᱟᱯᱚᱨᱮ ᱩᱱᱠᱩ ᱜᱤᱫᱽᱨᱟᱹ ᱵᱟᱠᱷᱨᱟ ᱛᱤᱱᱟᱹᱝ ᱟᱠᱚ ᱪᱮᱫ ᱠᱚ ᱫᱟᱹᱵᱤ, ᱚᱱᱟ ᱦᱚᱸ ᱠᱚᱞᱮᱠᱴᱚᱨ ᱮ ᱢᱮᱱᱮᱫᱼᱟ ᱟᱠᱚᱣᱟᱜ ᱫᱟᱹᱵᱤ ᱵᱚ ᱯᱩᱨᱩᱱᱟ᱾ ᱡᱟᱦᱟᱸ ᱡᱟᱦᱟᱸ ᱱᱟᱜ 6 ᱛᱟᱹᱨᱤᱠᱷ ᱱᱟᱦᱟᱜ ᱠᱚ ᱢᱮᱱᱮᱫᱼᱟ, 6 ᱛᱟᱹᱨᱤᱠᱷ ᱪᱟᱞᱟᱜ ᱦᱩᱭᱩᱜᱼᱟ, ᱪᱮᱫ ᱠᱚ ᱪᱮᱫ ᱞᱮᱠᱟ ᱟᱠᱟᱱᱟ ᱤᱱᱟᱹ ᱦᱤᱞᱳᱜ ᱨᱚᱯᱚᱲ ᱦᱩᱭᱩᱜᱼᱟ ᱱᱟᱦᱟᱜ᱾ ᱡᱟᱦᱳ ᱟᱵᱚ ᱤᱱᱟᱹ ᱦᱤᱞᱳᱜ ᱪᱟᱞᱟᱣ ᱵᱟᱲᱟ ᱠᱟᱛᱮ, ᱮᱢᱟᱱ ᱵᱟᱲᱟ ᱠᱟᱛᱮ, ᱟᱸᱡᱚᱢ ᱟᱠᱟᱫ ᱠᱚᱞᱮᱠᱴᱚᱨ ᱦᱚᱸ, ᱛᱟᱯᱚᱨᱮ ᱮᱥᱯᱤ ᱥᱟᱞᱟᱜ ᱦᱚᱸ ᱨᱚᱯᱚᱲ ᱵᱟᱲᱟ ᱦᱩᱭᱱᱟ᱾ ᱢᱮᱱᱟ ᱪᱮᱫ ᱦᱚᱸ ᱟᱞᱚᱯᱮ ᱪᱤᱱᱛᱟᱹᱜᱼᱟ, ᱦᱩᱭ ᱢᱟ ᱦᱩᱭ ᱟᱠᱟᱱᱟ, ᱟᱞᱮ ᱩᱱ ᱱᱩᱠᱩ ᱜᱤᱫᱽᱨᱟᱹᱣᱟᱜ ᱯᱚᱫᱚᱠᱷᱮᱯ ᱞᱮ ᱤᱫᱤᱭᱟ ᱢᱮᱱᱛᱮ ᱵᱟᱱᱟ ᱦᱚᱲ ᱠᱤᱱ ᱢᱮᱱᱟ᱾ ᱢᱮᱱᱠᱷᱟᱱ ᱜᱚᱢᱠᱮ, ᱱᱚᱝᱠᱟᱱ ᱜᱷᱚᱴᱚᱱᱟ ᱟᱹᱰᱤ ᱟᱭᱢᱟ ᱡᱟᱭᱜᱟ ᱨᱮ ᱧᱮᱞ ᱜᱚᱫ ᱞᱮᱱ ᱜᱮ ᱛᱟᱦᱮᱱ᱾ ᱢᱮᱱᱠᱷᱟᱱ ᱱᱤᱛᱚᱜ ᱥᱩᱨ ᱨᱮ ᱧᱮᱞ ᱮᱱᱟ ᱨᱤᱛᱟᱭᱱᱤ ᱠᱚᱞᱮᱡᱽ, ᱡᱟᱦᱟᱸ ᱱᱚᱰᱮ ᱵᱟᱭᱜᱚᱱ ᱵᱟᱲᱤᱭᱟ ᱵᱟᱨᱤᱯᱟᱫᱟ ᱥᱩᱨ ᱨᱮ ᱢᱮᱱᱟᱜᱼᱟ᱾ ᱛᱚ ᱱᱚᱝᱠᱟᱱᱟᱜ ᱡᱤᱱᱤᱥ ᱠᱚ ᱟᱞᱚ ᱦᱩᱭᱩᱜ ᱞᱟᱹᱜᱤᱫ ᱛᱮ ᱟᱵᱚ ᱟᱹᱫᱤᱵᱟᱹᱥᱤ ᱢᱩᱫᱽᱨᱮ ᱡᱟᱦᱟᱸ ᱛᱤᱱᱟᱹᱜ ᱥᱚᱝᱜᱚᱴᱷᱚᱱ ᱜᱟᱶᱛᱟ ᱠᱚ ᱢᱮᱱᱟᱜᱼᱟ, ᱫᱚᱥᱟᱨ ᱠᱟᱹᱢᱤ ᱦᱚᱨᱟ ᱚᱱᱠᱟ ᱪᱮᱫ ᱠᱚ ᱥᱟᱵ ᱨᱟᱠᱟᱵᱮᱫ ᱞᱮᱠᱟ ᱟᱹᱵᱤᱱᱟᱜ ᱢᱚᱦᱚᱞ ᱪᱮᱫ ᱮ ᱧᱮᱞᱮᱜᱼᱟ? ᱢᱚᱦᱚᱞ ᱪᱮᱫ ᱠᱚ ᱩᱯᱞᱚᱵᱫᱷᱤ? ᱤᱧ ᱢᱮᱱᱮᱫᱼᱟ, ᱥᱚᱝᱜᱚᱴᱷᱚᱱ ᱡᱟᱦᱟᱸ ᱟᱠᱟᱱ ᱜᱮ, ᱡᱟᱦᱟᱸᱭ ᱥᱚᱝᱜᱚᱴᱷᱚᱱ ᱜᱮ, ᱡᱟᱹᱛᱤ ᱡᱟᱦᱟᱸ ᱟᱠᱟᱱ ᱜᱮ, ᱡᱟᱦᱟᱱ ᱡᱟᱹᱛᱤᱭᱮᱱ ᱜᱮᱵᱚ, ᱮᱢᱟᱱᱮᱱ ᱵᱚ, ᱢᱩᱨᱢᱩᱭᱮᱱᱮᱢ, ᱴᱩᱰᱩᱭᱮᱱᱮᱢ, ᱟᱹᱛᱩ ᱨᱤᱱ ᱢᱟᱹᱡᱷᱤ ᱠᱚᱦᱚᱸᱧ ᱱᱮᱦᱚᱨ ᱯᱮᱭᱟ, ᱴᱚᱞᱟ ᱨᱤᱱ ᱦᱚᱲ ᱠᱚᱦᱚᱸᱧ ᱱᱮᱦᱚᱨ ᱯᱮᱭᱟ, ᱥᱟᱱᱛᱟᱲ ᱡᱟᱹᱛᱤ ᱵᱟᱠᱷᱨᱟ ᱡᱟᱦᱟᱸ ᱨᱮᱜᱮ ᱚᱛᱛᱟᱪᱟᱨ ᱦᱩᱭᱮᱱ, ᱡᱩᱫᱤ ᱵᱟᱰᱟᱭ ᱠᱮᱫ ᱠᱷᱟᱱ ᱵᱚᱱ, ᱥᱮᱴᱮᱨᱚᱜ ᱫᱚᱨᱠᱟᱨ᱾ ᱥᱟᱨᱟ ᱵᱷᱟᱨᱚᱛ ᱨᱤᱱ ᱫᱤᱠᱩ ᱫᱚᱠᱚ ᱵᱟᱰᱟᱭ ᱠᱮᱭᱟ, ᱠᱤᱱᱛᱩ ᱢᱚᱭᱩᱨᱵᱷᱚᱸᱡᱽ ᱨᱤᱱ ᱦᱚᱲ ᱫᱚ ᱵᱟᱠᱚ ᱵᱟᱰᱟᱭᱟ᱾ ᱦᱮᱸ, ᱱᱚᱣᱟ ᱠᱷᱚᱱ ᱞᱟᱡᱟᱣ ᱠᱟᱛᱷᱟ ᱟᱨ ᱪᱮᱫ ᱮᱢ ᱢᱮᱱᱟ? ᱟᱹᱫᱤᱵᱟᱹᱥᱤ ᱠᱚ ᱫᱟᱞ ᱟᱠᱟᱫ ᱠᱚᱣᱟ, ᱢᱮᱱᱟ, "ᱤᱧ ᱫᱚ ᱚᱠᱟᱨᱮ ᱵᱟᱹᱵᱩ ᱦᱩᱭᱮᱱᱟ?" ᱮᱱᱟ ᱚᱸᱰᱮ ᱯᱟᱨᱟ ᱠᱚ ᱫᱟᱞ ᱠᱮᱫ ᱠᱚᱣᱟ᱾ ᱢᱮᱱᱟ, "ᱦᱮᱸ, ᱪᱮᱫ ᱵᱟᱠᱷᱨᱟ ᱵᱟᱹᱵᱩ ᱠᱚ?" ᱛᱟᱨ ᱢᱟᱱᱮ ᱰᱷᱟᱧᱪᱟ ᱱᱚᱜᱼᱚ ᱱᱚᱝᱠᱟ᱾ ᱥᱚᱨᱠᱟᱨ ᱟᱵᱚᱣᱟᱜ ᱠᱟᱛᱷᱟ ᱵᱟᱭ ᱫᱚᱱ ᱯᱟᱨᱚᱢ ᱫᱟᱲᱮᱭᱟᱜᱼᱟ, ᱛᱤᱥ ᱦᱚᱸ ᱵᱟᱭ᱾ ᱟᱵᱚ ᱫᱚ ᱮᱠᱚᱛᱟ ᱫᱚ ᱱᱤᱦᱟᱹᱛ ᱫᱚᱨᱠᱟᱨ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱛᱚ ᱜᱚᱢᱠᱮ, ᱪᱚᱞᱚ, ᱱᱟᱯᱟᱭ ᱜᱮ, ᱟᱹᱰᱤ ᱫᱟᱢᱟᱱ ᱟᱨ ᱜᱚᱱᱚᱝ ᱟᱱᱟᱜ ᱱᱚᱣᱟ ᱜᱟᱞᱚᱪ ᱟᱵᱚ ᱛᱟᱞᱟᱨᱮ ᱡᱮ ᱟᱹᱫᱤᱵᱟᱹᱥᱤ ᱠᱚ ᱫᱟᱞᱚᱪᱚᱜ ᱠᱟᱱᱟ᱾ ᱛᱚ ᱪᱚᱞᱚ, ᱟᱵᱚ ᱱᱚᱣᱟ ᱵᱤᱨᱳᱫᱷ ᱨᱮᱦᱚᱸ ᱟᱵᱚᱨᱮᱱ ᱥᱟᱢᱟᱡᱤᱠ ᱥᱚᱝᱜᱚᱴᱷᱚᱱ ᱥᱟᱶᱛᱮ ᱟᱹᱰᱤ ᱜᱟᱱ ᱜᱚᱢᱠᱮ ᱠᱚᱦᱚᱸ ᱱᱚᱣᱟ ᱪᱮᱛᱟᱱ ᱨᱮ ᱵᱤᱨᱳᱫᱷ ᱞᱟᱹᱜᱤᱫ ᱩᱱᱠᱩ ᱦᱚᱸ ᱨᱟᱥᱛᱟ ᱨᱳᱰ ᱨᱟᱥᱛᱟ ᱛᱮᱠᱚ ᱟᱬᱜᱚᱭᱮᱱᱟ᱾ ᱢᱮᱱᱠᱷᱟᱱ ᱱᱚᱰᱮ ᱧᱮᱞ ᱜᱟᱱᱚᱜᱼᱟ, ᱟᱵᱚ ᱱᱚᱰᱮ ᱥᱟᱝᱥᱚᱫ ᱦᱚᱸ ᱢᱮᱱᱟᱭᱟ ᱟᱹᱫᱤᱵᱟᱹᱥᱤ ᱜᱮ, ᱮᱢᱮᱞᱮ ᱦᱚᱸ ᱪᱟᱞᱮᱱ, ᱞᱳᱠᱟᱞ ᱮᱢᱮᱞᱮ ᱚᱸᱰᱮ ᱦᱚᱸ ᱟᱹᱫᱤᱵᱟᱹᱥᱤ ᱜᱮ᱾ ᱛᱚ ᱱᱩᱠᱩ ᱩᱱᱟᱹᱝ ᱢᱟᱨᱟᱝ ᱢᱟᱨᱟᱝ ᱱᱮᱛᱟ ᱢᱚᱱᱛᱨᱤ ᱟᱹᱫᱤᱵᱟᱹᱥᱤ ᱜᱮ ᱢᱮᱱᱟᱜ ᱠᱚᱣᱟ, ᱟᱨ ᱚᱱᱟ ᱩᱢᱩᱞ ᱩᱱᱠᱩᱣᱟᱜ ᱮᱨᱤᱭᱟ ᱨᱮᱜᱮ ᱟᱹᱫᱤᱵᱟᱹᱥᱤ ᱠᱚ ᱫᱟᱞ ᱦᱚᱪᱚᱜ ᱠᱟᱱᱟ᱾ ᱯᱮᱯᱟᱨ ᱨᱮ, ᱢᱤᱰᱤᱭᱟ ᱨᱮ, ᱥᱳᱥᱟᱞ ᱢᱤᱰᱤᱭᱟ ᱨᱮ ᱥᱟᱱᱟᱢ ᱦᱚᱲᱟᱜ ᱜᱩᱨᱞᱟᱹᱜ ᱠᱟᱱᱟ᱾ ᱯᱟᱞᱮᱱ ᱟᱵᱚᱨᱮᱱ ᱱᱮᱛᱟ ᱢᱚᱱᱛᱨᱤ ᱠᱚᱦᱚᱸ ᱱᱚᱣᱟ ᱱᱤᱭᱩᱡᱽ ᱟᱠᱚᱣᱟᱜ ᱢᱮᱫ ᱥᱟᱢᱟᱝ ᱛᱮ ᱥᱮᱴᱮᱨ ᱡᱟᱦᱟᱱ ᱠᱚᱜ ᱜᱮᱭᱟ᱾ ᱛᱚ ᱟᱹᱵᱤᱱᱟᱜ ᱵᱟᱰᱟᱭ ᱛᱮ ᱚᱱᱠᱟᱱ ᱡᱟᱦᱟᱱᱟᱜ ᱯᱨᱚᱛᱤᱠᱨᱤᱭᱟ ᱟᱵᱚᱨᱮᱱ ᱢᱚᱱᱛᱨᱤ ᱴᱷᱮᱱ ᱠᱷᱚᱱ ᱡᱟᱦᱟᱱᱟᱜ ᱚᱠᱟ ᱜᱚᱲᱚ ᱢᱟᱫᱽᱫᱷᱚᱢ ᱠᱚᱨᱮ ᱥᱚᱫᱚᱨ ᱟᱠᱟᱱᱟ ᱠᱤ ᱟᱹᱵᱤᱱᱟᱜ ᱵᱟᱰᱟᱭ ᱛᱮ? ᱡᱮ ᱱᱚᱣᱟ ᱪᱮᱛᱟᱱ ᱨᱮ ᱟᱵᱚᱨᱮᱱ ᱟᱹᱫᱤᱵᱟᱹᱥᱤ ᱱᱮᱛᱟ ᱢᱚᱱᱛᱨᱤ ᱡᱟᱦᱟᱱᱟᱜ ᱪᱮᱫ ᱯᱨᱚᱛᱤᱠᱨᱤᱭᱟ ᱠᱚ ᱮᱢᱮᱫᱼᱟ ᱪᱮ ᱵᱟᱝ? ᱟᱹᱫᱤᱵᱟᱹᱥᱤ ᱱᱮᱛᱟ, ᱟᱹᱞᱤᱧᱟᱜ ᱵᱟᱰᱟᱭ ᱛᱮ ᱚᱸᱰᱮ ᱡᱮᱛᱠᱤ ᱞᱳᱠᱟᱞ ᱮᱢᱮᱞᱮ ᱟᱵᱚ ᱯᱨᱚᱠᱟᱥ ᱥᱚᱨᱮᱱ ᱢᱮᱱᱟᱭᱟ, ᱢᱮᱛᱟᱣ ᱠᱟᱹᱱᱟᱹᱧ, "ᱭᱟ, ᱯᱨᱚᱠᱟᱥ ᱥᱚᱨᱮᱱ ᱫᱚ ᱵᱟᱭ ᱦᱮᱡ ᱟᱠᱟᱱᱟ?" ᱢᱮᱱᱟ ᱠᱚ, "ᱵᱟᱝᱟ, ᱵᱟᱭ ᱦᱮᱡ ᱟᱠᱟᱱᱟ᱾" ᱟᱨᱦᱚᱸ ᱱᱮᱛᱟ ᱢᱮᱱᱟᱜ ᱠᱚᱣᱟ, ᱭᱟ, ᱟᱵᱚ ᱩᱱᱤ ᱪᱤᱞᱤ ᱢᱟᱨᱰᱤ, ᱫᱮᱵᱟᱥᱤᱥ ᱢᱟᱨᱰᱤ ᱫᱚ ᱵᱟᱭ ᱦᱮᱡ ᱟᱠᱟᱱᱟ? ᱢᱮᱱᱟ, "ᱵᱟᱝᱟ, ᱵᱟᱭ ᱦᱮᱡ ᱟᱠᱟᱱᱟ᱾" ᱥᱩᱫᱟᱹ ᱢᱟᱨᱰᱤ ᱠᱚ ᱵᱟᱠᱚ ᱦᱮᱡ ᱟᱠᱟᱱᱟ? ᱵᱟᱝᱟ, ᱵᱟᱠᱚ ᱦᱮᱡᱼᱟ᱾ ᱱᱩᱠᱩ ᱫᱚ ᱟᱵᱚ ᱡᱮᱛᱮ ᱵᱮᱲᱮ ᱠᱚ ᱫᱟᱞᱮᱫ ᱵᱚᱱᱟ, ᱤᱧ ᱢᱟᱧ ᱢᱮᱱᱟ, ᱱᱩᱠᱩ ᱫᱚᱠᱚ ᱚᱞ ᱠᱩᱞᱤᱭᱮᱫ ᱛᱟᱦᱮᱸᱫ᱾ ᱵᱟᱛᱟᱣᱮᱫ ᱜᱮᱭᱟ ᱯᱮ, ᱫᱟᱞ ᱯᱮ ᱢᱟ ᱠᱚ, ᱞᱚᱦᱚᱢᱚᱜ ᱯᱮ ᱟᱯᱮ ᱥᱟᱱᱛᱟᱲ ᱫᱚ᱾ ᱱᱚᱣᱟ ᱠᱟᱛᱷᱟ ᱟᱠᱚ ᱫᱚᱠᱚ ᱢᱮᱱᱮᱫ ᱛᱟᱦᱮᱸᱫ᱾ ᱦᱮᱸ, ᱵᱟᱯᱮ ᱦᱤᱡᱩᱜᱼᱟ᱾ ᱢᱤᱫᱴᱟᱝ ᱩᱱ ᱢᱟᱨᱟᱝ ᱜᱷᱚᱴᱚᱱ ᱦᱩᱭ ᱟᱠᱟᱱᱟ᱾ ᱟᱨᱮ, ᱜᱷᱚᱴᱚᱱ ᱦᱩᱭ ᱠᱟᱛᱮ ᱛᱟ ᱢᱟᱱᱮ ᱫᱚ ᱵᱟᱞᱮ ᱢᱮᱛᱟ ᱯᱮ ᱠᱟᱱᱟ, ᱟᱞᱮ ᱥᱤᱨᱢᱤᱴ ᱵᱩᱨᱟᱹ ᱛᱮ ᱱᱚᱰᱮ ᱟᱞᱮ ᱴᱟᱠᱟ ᱟᱹᱜᱩ ᱟᱞᱮ ᱢᱮ, ᱴᱟᱠᱟ ᱠᱚᱫᱚ ᱵᱟᱝᱟ, ᱥᱟᱱᱛᱚᱱᱟ ᱮᱢᱚᱜ ᱵᱟᱢ ᱦᱤᱡᱩᱜᱼᱟ? ᱮ ᱵᱟᱹᱵᱩ, ᱪᱮᱫ ᱪᱮᱠᱟᱭᱮᱱᱟ ᱜᱷᱚᱴᱚᱱᱟ? ᱢᱤᱫ ᱥᱤᱧ ᱥᱮᱛᱟᱜ 10ᱴᱟ ᱠᱷᱚᱱ ᱟᱹᱭᱩᱵ 6ᱴᱟ ᱵᱷᱳᱨ ᱚᱸᱰᱮ ᱛᱟ ᱢᱟᱱᱮ ᱛᱟᱦᱮᱸ ᱦᱩᱭ ᱞᱮᱱᱟ, ᱪᱤᱞᱤ ᱦᱚᱸ ᱵᱟᱠᱚ ᱦᱮᱡ ᱟᱠᱟᱱᱟ, ᱵᱟᱠᱚ ᱵᱟᱲᱟᱭ, ᱵᱟᱠᱚ ᱤᱭᱟᱹ᱾ ᱪᱮᱫ ᱞᱮᱠᱟᱨᱮ ᱵᱟᱢ ᱵᱟᱲᱟᱭ ᱫᱟᱲᱮᱭᱟᱜ ᱠᱟᱱᱟ ᱚᱫᱷᱚᱢ? ᱥᱟᱱᱛᱟᱲ ᱡᱟᱹᱛᱤ ᱩᱱ ᱢᱟᱨᱟᱝ ᱜᱷᱚᱴᱚᱱᱟ ᱦᱩᱭᱱᱟ, ᱵᱟᱢ ᱵᱟᱲᱟᱭᱟ? ᱢᱮᱱᱟ, ᱵᱟᱝᱟ, ᱚᱠᱚᱭ ᱦᱚᱸ ᱵᱟᱠᱚ ᱵᱟᱲᱟᱭᱟ᱾ ᱱᱚᱝᱠᱟᱱ ᱪᱤᱱᱛᱟ ᱫᱷᱟᱨᱟ ᱦᱚᱲ ᱠᱟᱱᱟ ᱠᱚ ᱱᱩᱠᱩ ᱛᱟᱵᱚ ᱫᱚ᱾ ᱟᱠᱚᱣᱟᱜ ᱵᱚᱦᱚᱜ ᱪᱮᱫ ᱠᱟᱱᱟ, ᱪᱮᱫ ᱫᱚ ᱵᱟᱝ ᱠᱟᱱᱟ, ᱚᱠᱟ ᱦᱚᱸ᱾ ᱛᱚ ᱜᱚᱢᱠᱮ, ᱡᱟᱦᱳ ᱱᱟᱯᱟᱭ ᱠᱟᱛᱷᱟ ᱡᱮ ᱟᱵᱚ ᱜᱟᱞᱚᱪ ᱱᱚᱣᱟ ᱛᱮᱦᱮᱧ ᱱᱚᱣᱟ ᱟᱠᱷᱲᱟ ᱨᱮᱵᱚᱱ ᱥᱟᱯᱲᱟᱣ ᱥᱟᱹᱜᱩᱱ ᱠᱮᱜᱼᱟ, ᱡᱮ ᱱᱚᱜᱼᱚᱭ ᱟᱹᱫᱤᱵᱟᱹᱥᱤ ᱠᱚ ᱫᱟᱞᱮᱫ ᱵᱚᱱᱟ᱾ ᱛᱚ ᱪᱮᱥᱴᱟᱭᱟᱵᱚᱱ, ᱟᱥᱟᱭᱟᱵᱚᱱ ᱥᱟᱱᱟᱢ ᱟᱹᱫᱤᱵᱟᱹᱥᱤ ᱜᱟᱶᱛᱟ ᱠᱚ ᱟᱨ ᱡᱟᱭᱜᱟ ᱡᱟᱭᱜᱟ ᱨᱮ ᱟᱹᱵᱤᱱ ᱦᱚᱸ ᱢᱤᱫ ᱦᱤᱥᱟᱹᱵ ᱛᱮ ᱟᱵᱚᱭᱤᱡ ᱰᱚᱜᱚᱨᱤᱭᱟᱹ, ᱚᱱᱟ ᱥᱟᱶᱛᱮ ᱢᱟᱹᱡᱷᱤ ᱵᱟᱵᱟ ᱨᱤᱱᱤᱡ ᱢᱟᱨᱟᱝ ᱢᱟᱱᱚᱛᱟᱱ ᱡᱮ ᱟᱹᱛᱩ ᱴᱚᱞᱟ ᱠᱚᱨᱮ ᱱᱚᱣᱟ ᱱᱤᱭᱩᱡᱽ, ᱱᱚᱣᱟ ᱢᱤᱫᱴᱟᱝ ᱟᱵᱚ ᱛᱟᱞᱟᱨᱮ ᱜᱚᱲᱚ ᱜᱚᱯᱚᱲᱚ, ᱟᱹᱫᱤᱵᱟᱹᱥᱤ ᱡᱟᱹᱛᱤ ᱯᱨᱚᱛᱤ ᱫᱟᱭᱟ ᱫᱩᱞᱟᱹᱲ, ᱡᱟᱦᱟᱸᱭ ᱠᱟᱱ ᱜᱮ, ᱡᱟᱦᱟᱸ ᱨᱤᱱᱤᱡ ᱠᱟᱱ ᱜᱮ, ᱟᱹᱫᱤᱵᱟᱹᱥᱤ ᱠᱷᱟᱱ ᱫᱚ ᱫᱩᱞᱟᱹᱲ ᱠᱟᱭ ᱢᱮ, ᱟᱵᱚ ᱛᱟᱞᱟᱨᱮ ᱜᱚᱲᱚ ᱜᱚᱯᱚᱲᱚ ᱛᱟᱦᱮᱸ ᱠᱟᱛᱮᱱ ᱢᱤᱫᱴᱟᱝ ᱢᱤᱫ ᱢᱚᱱᱟᱱ ᱥᱩᱛᱟᱹᱢ ᱛᱮᱵᱚᱱ ᱛᱚᱞᱚᱜᱼᱟ ᱟᱨ ᱮᱴᱟᱜ ᱡᱟᱹᱛ ᱠᱚ ᱞᱮᱠᱟ ᱟᱵᱚ ᱦᱚᱸᱵᱚᱱ ᱞᱟᱦᱟᱜᱼᱟ, ᱡᱮᱢᱚᱱ ᱛᱮ ᱟᱵᱚ ᱚᱱᱠᱟᱱᱟᱜ ᱡᱟᱹᱛᱤ ᱵᱚᱱ ᱵᱮᱱᱟᱣ ᱨᱟᱠᱟᱵᱟ ᱡᱮ ᱟᱵᱚ ᱫᱟᱫᱟᱞ ᱞᱟᱹᱜᱤᱫ ᱢᱤᱫ ᱦᱚᱲ 100 ᱴᱷᱚᱨ ᱩᱭᱦᱟᱹᱨ ᱯᱟᱲᱟᱣ ᱟᱭ ᱢᱟ᱾ ᱛᱚ ᱱᱚᱝᱠᱟᱱᱟᱜ ᱡᱩᱫᱤ ᱵᱮᱱᱟᱣᱟ ᱦᱤᱡᱩᱜ ᱠᱟᱱ ᱫᱤᱱ ᱨᱮ, ᱟᱹᱵᱤᱱ ᱱᱚᱣᱟ ᱤᱫᱤ ᱠᱟᱛᱮ ᱪᱮᱫ ᱞᱮᱠᱟ ᱩᱭᱦᱟᱹᱨ ᱟᱵᱤᱱ, ᱢᱟᱱᱮ ᱛᱤᱱᱟᱹᱜ ᱨᱟᱹᱥᱠᱟᱹ ᱵᱤᱱ ᱵᱩᱡᱷᱟᱹᱣᱟ ᱪᱮ ᱵᱟᱝ? ᱤᱧ ᱢᱮᱱᱮᱫᱼᱟ, ᱫᱟᱨᱟᱭ ᱠᱟᱱ ᱫᱤᱱ ᱨᱮ ᱟᱹᱫᱤᱵᱟᱹᱥᱤ ᱪᱮᱛᱟᱱ ᱨᱮ ᱡᱟᱦᱟᱸ ᱨᱮᱜᱮ ᱜᱷᱚᱴᱚᱱ ᱦᱩᱭᱮᱱ, ᱡᱟᱦᱟᱸᱭ ᱜᱮ, ᱡᱚᱛᱚ ᱜᱮ ᱟᱹᱛᱩ ᱴᱚᱞᱟ ᱨᱮᱱ ᱥᱚᱡ ᱮᱱ ᱵᱚ, ᱵᱚᱫᱨᱚᱡ ᱮᱱ ᱵᱚ, ᱥᱮᱴᱮᱨᱚᱜᱼᱟ ᱵᱚ, ᱡᱚᱛᱚ ᱜᱮ ᱟᱵᱚᱣᱟᱜ ᱡᱟᱦᱟᱸ ᱜᱮ ᱡᱩᱢᱤᱫ ᱠᱚ ᱧᱮᱞ ᱞᱮᱠᱷᱟᱱ ᱫᱚ, ᱛᱟᱨ ᱢᱟᱱᱮ ᱫᱤᱠᱩ ᱦᱚᱸᱭ ᱫᱷᱟᱠ ᱜᱚᱫᱟ, ᱵᱟᱝᱟ ᱥᱟᱱᱛᱟᱲ ᱠᱚ ᱡᱩᱢᱤᱫ ᱜᱮᱭᱟ᱾ ᱱᱮᱦᱚᱨ ᱯᱮᱭᱟᱹᱧ ᱛᱟᱵᱚ ᱥᱟᱱᱟᱢ ᱦᱚᱲ ᱜᱮ, ᱟᱸᱡᱚᱢ ᱠᱷᱟᱱ ᱫᱚ ᱡᱩᱫᱤ ᱥᱚᱢᱚᱭ ᱛᱟᱦᱮᱱ ᱠᱟᱱ ᱜᱮᱭᱟ, ᱥᱮᱴᱮᱨᱚᱜ ᱞᱟᱹᱠᱛᱤ, ᱮᱱ ᱮᱱᱟᱝ ᱟᱵᱚ ᱟᱹᱫᱤᱵᱟᱹᱥᱤ ᱦᱚᱲ ᱠᱚ ᱢᱟᱱᱟᱣ ᱵᱚᱱᱟ ᱟᱨ ᱠᱚ ᱵᱟᱛᱟᱣᱟ ᱠᱟᱛᱷᱟ ᱠᱚ᱾ ᱢᱤᱫᱩᱜ ᱫᱚ ᱱᱤᱦᱟᱹᱛᱤ ᱫᱚᱨᱠᱟᱨ ᱠᱟᱱᱟ᱾ ᱠᱷᱟᱹᱞᱤ ᱠᱩᱱᱴᱩᱞ ᱪᱟᱣᱞᱮ ᱡᱚᱢ ᱠᱟᱛᱮ, 1 ᱴᱟᱠᱟ ᱪᱟᱣᱞᱮ ᱡᱚᱢ ᱠᱟᱛᱮ, ᱚᱲᱟᱜ ᱨᱮ ᱜᱩᱲᱫᱟᱹᱣ ᱠᱚ, ᱜᱩᱲᱫᱟᱹᱣ ᱠᱟᱛᱮ ᱠᱷᱟᱹᱞᱤ ᱜᱤᱫᱽᱨᱟᱹ ᱯᱚᱬᱮ ᱯᱚᱬᱮ ᱡᱟᱱᱟᱢ, ᱱᱚᱣᱟ ᱦᱚᱸ ᱱᱚᱝᱠᱟ ᱫᱚ ᱵᱟᱭ ᱫᱚᱨᱠᱟᱨᱚᱜ ᱠᱟᱱᱟ᱾ ᱢᱤᱫ ᱰᱚᱸᱰᱮᱠ 365 ᱫᱤᱱᱮᱢ ᱛᱟᱦᱮᱱᱟ, ᱪᱟᱥ ᱠᱟᱛᱮᱢ ᱡᱚᱢ, 365 ᱫᱤᱱ ᱥᱚᱢᱟᱡᱽ ᱵᱟᱠᱷᱨᱟ, ᱢᱤᱫ ᱫᱤᱱᱟᱜ ᱥᱚᱢᱟᱡᱽ ᱵᱟᱠᱷᱨᱟ ᱠᱟᱹᱢᱤ ᱢᱮ, ᱟᱨ 364 ᱫᱤᱱ ᱟᱢ ᱚᱲᱟᱜ ᱵᱟᱠᱷᱨᱟ ᱠᱟᱹᱢᱤ ᱢᱮ᱾ ᱟᱢ ᱢᱮᱱᱢᱮ, ᱵᱚᱨᱥᱚ ᱨᱮ ᱢᱤᱫ ᱫᱤᱱ ᱫᱚ ᱥᱚᱢᱟᱡᱽ ᱵᱟᱠᱷᱨᱟᱧ ᱠᱟᱹᱢᱤᱭᱟ, ᱥᱚᱢᱟᱡᱽ ᱵᱟᱠᱷᱨᱟᱧ ᱨᱚᱲᱟ᱾ ᱡᱟᱦᱟᱸᱭ ᱦᱚᱲ ᱜᱮ ᱢᱮᱛᱟᱭ ᱢᱮ, "ᱮ ᱵᱟᱹᱵᱩ, ᱫᱮᱞᱟ ᱥᱮ ᱚᱸᱰᱮ ᱪᱟᱞᱟᱜ ᱢᱮ", ᱢᱮᱱᱟ, "ᱠᱟᱹᱢᱤ ᱛᱟᱹᱧ ᱢᱮᱱᱟᱜᱼᱟ, ᱤᱧ ᱢᱟ ᱮᱠᱞᱟ ᱦᱚᱲ᱾" ᱟᱨᱮ ᱵᱟᱵᱟ, ᱥᱚᱢᱟᱡᱽ ᱨᱮ ᱡᱮᱛᱠᱤ ᱢᱮᱱᱟᱜ ᱵᱚᱱᱟ, ᱡᱚᱛᱚ ᱜᱮ ᱮᱠᱞᱟ, ᱟᱢ ᱦᱚᱸ ᱮᱠᱞᱟ, ᱤᱧ ᱦᱚᱸ ᱮᱠᱞᱟ, ᱦᱟᱹᱱᱤ ᱦᱚᱸ, ᱯᱨᱚᱫᱷᱟᱱ ᱢᱚᱱᱛᱨᱤ ᱦᱚᱸ ᱮᱠᱞᱟ, ᱱᱚᱵᱤᱱ ᱯᱚᱴᱱᱟᱭᱮᱠ ᱦᱚᱸ᱾ ᱡᱮᱨᱠᱮ ᱠᱟᱛᱮ ᱢᱟ ᱚᱠᱟ ᱫᱤᱥᱚᱢ ᱦᱚᱸ ᱵᱟᱵᱚ ᱡᱟᱱᱟᱢ ᱟᱠᱟᱱᱟ᱾ ᱡᱟᱦᱟᱸᱭ ᱜᱮ ᱰᱚᱰᱮ ᱢᱮ, ᱡᱟᱦᱟᱸ ᱥᱮᱫ ᱜᱮ, "ᱫᱮᱞᱟ ᱚᱸᱰᱮ ᱢᱤᱴᱤᱝ ᱛᱟᱵᱚ ᱟᱸᱡᱚᱢ ᱡᱚᱜ ᱯᱮ", ᱢᱮᱱᱟ, "ᱟᱞᱮ ᱢᱟ ᱮᱠᱞᱟ ᱦᱚᱲ᱾" "ᱫᱮᱞᱟ ᱵᱷᱟᱹᱭ, ᱟᱢ ᱦᱤᱡᱩᱜ ᱢᱮ", ᱢᱮᱱᱟ, "ᱤᱧ ᱢᱟ ᱮᱠᱞᱟ ᱦᱚᱲ᱾" ᱭᱟ, ᱚᱠᱟ ᱫᱤᱥᱚᱢ ᱚᱱᱟ ᱡᱟᱹᱛᱤ? ᱤᱧ ᱦᱩᱱᱟᱹᱝ ᱱᱚᱰᱮ, ᱤᱧ ᱦᱩᱱᱟᱹᱝ ᱡᱚᱜᱽᱫᱤᱥ ᱢᱩᱨᱢᱩ ᱟᱨ ᱢᱤᱫᱴᱟᱝ ᱰᱟᱸᱰᱟ ᱥᱮᱫ ᱠᱷᱚᱱ ᱱᱟᱛᱮ ᱚᱰᱚᱠ ᱠᱚᱣᱟ ᱡᱚᱜᱽᱫᱤᱥ ᱢᱩᱨᱢᱩ᱾ ᱚᱱᱟ ᱠᱷᱟᱱ ᱫᱚ ᱵᱟᱨ ᱦᱚᱲᱤᱧ ᱞᱟᱹᱭᱚᱜᱼᱟ ᱯᱟᱞᱮ᱾ ᱱᱚᱜᱼᱚ ᱱᱚᱣᱟ ᱚᱵᱚᱦᱮᱲᱟ, ᱱᱚᱜᱼᱚ ᱱᱚᱣᱟ ᱠᱚ ᱟᱵᱚᱣᱟᱜ ᱟᱹᱰᱤ ᱚᱵᱚᱦᱮᱲᱟ᱾ ᱪᱮᱫ ᱦᱚᱸ ᱵᱟᱠᱚ ᱵᱟᱲᱟᱭ ᱡᱚᱝ ᱠᱟᱱᱟ, ᱪᱮᱫ ᱦᱚᱸ ᱵᱟᱝᱟ᱾ ᱢᱟᱱᱮ ᱟᱵᱚ, ᱢᱮᱱᱫᱚ ᱜᱚᱢᱠᱮ, ᱟᱵᱚ ᱟᱹᱫᱤᱵᱟᱹᱥᱤ ᱡᱟᱹᱛᱤ ᱛᱟᱞᱟᱨᱮ, ᱟᱵᱚ ᱛᱟᱞᱟᱨᱮ ᱢᱤᱫᱴᱟᱝ ᱥᱚᱢᱟᱡᱽ ᱫᱩᱞᱟᱹᱲ ᱨᱮᱱᱟᱝ ᱯᱟᱞᱮᱱ ᱚᱵᱷᱟᱵᱽ᱾ ᱥᱚᱢᱟᱡᱽ ᱠᱟᱹᱢᱤ, ᱥᱚᱢᱟᱡᱽ ᱢᱤᱴᱤᱝ ᱛᱟᱞᱟᱨᱮ ᱦᱚᱦᱚᱣᱟᱭ ᱢᱮ, ᱩᱱᱤ ᱦᱚᱲ ᱠᱟᱹᱢᱤ ᱜᱮ ᱩᱭᱦᱟᱹᱨᱟ, ᱵᱟᱭ ᱥᱚᱢᱚᱭ ᱫᱟᱲᱮᱭᱟᱜᱼᱟ᱾ ᱡᱟᱦᱟᱸ ᱫᱟᱨᱟᱭ ᱛᱮ ᱟᱵᱚ ᱛᱟᱞᱟᱨᱮ ᱡᱟᱦᱟᱸ ᱡᱩᱢᱤᱫ ᱨᱮᱱᱟᱝ ᱢᱚᱦᱚᱞ ᱛᱤᱸᱜᱩ ᱨᱟᱠᱟᱵ ᱨᱮ ᱟᱹᱰᱤ ᱢᱟᱨᱟᱝ ᱵᱟᱫᱷᱟᱭ ᱥᱨᱤᱥᱴᱤᱭᱮᱫᱼᱟ᱾ ᱟᱹᱰᱤ ᱢᱟᱨᱟᱝ ᱵᱟᱫᱷᱟ ᱯᱩᱨᱟᱹ ᱚᱥᱚᱞ ᱠᱟᱛᱷᱟ ᱚᱱᱟ᱾ ᱪᱚᱞᱚ, ᱱᱚᱣᱟ ᱫᱚ ᱠᱟᱛᱷᱟ ᱠᱟᱱ ᱜᱮᱭᱟ, ᱢᱮᱱᱠᱷᱟᱱ ᱛᱚ ᱟᱹᱞᱤᱧ ᱱᱚᱣᱟ ᱠᱩᱠᱞᱤ ᱫᱚᱥᱟᱨ, ᱱᱤᱛᱚᱜ ᱵᱟᱹᱭ ᱵᱟᱹᱭᱛᱮ ᱚᱠᱛᱚ ᱦᱚᱸ ᱟᱹᱰᱤ ᱡᱳᱨ ᱯᱚᱞᱚᱢ ᱮᱱᱟ, ᱟᱵᱚᱣᱟᱜ ᱱᱚᱣᱟ ᱡᱤᱨᱟᱹᱣ ᱨᱮᱱᱟᱜ ᱚᱠᱛᱚ ᱦᱚᱸ ᱦᱩᱭ ᱡᱟᱣᱨᱟᱜ ᱠᱟᱱᱟ᱾ ᱢᱮᱱᱠᱷᱟᱱ ᱢᱩᱪᱟᱹᱫ ᱵᱮᱲᱟ ᱨᱮ ᱱᱚᱣᱟ ᱠᱩᱠᱞᱤ ᱥᱟᱢᱟᱝ ᱠᱟᱛᱮ ᱱᱚᱣᱟ ᱟᱵᱚᱣᱟᱜ ᱟᱠᱷᱲᱟ ᱵᱟᱹᱭ ᱵᱟᱹᱭᱛᱮ ᱵᱤᱨᱟᱹᱢ, ᱢᱟᱱᱮ ᱡᱤᱨᱟᱹᱣ ᱵᱚᱱ ᱮᱢᱟ᱾ ᱡᱮ ᱜᱚᱢᱠᱮ, ᱧᱮᱞ ᱵᱤᱱ, ᱱᱤᱛᱚᱜ ᱵᱷᱟᱨᱚᱛ ᱫᱤᱥᱚᱢ ᱛᱟᱞᱟᱨᱮ ᱡᱚᱛᱚ ᱠᱷᱚᱱ ᱢᱟᱨᱟᱝ ᱟᱱᱫᱳᱞᱚᱱ ᱪᱟᱞᱟᱜ ᱠᱟᱱᱟ ᱟᱹᱫᱤᱵᱟᱹᱥᱤ ᱠᱚᱣᱟᱜ ᱫᱷᱚᱨᱚᱢ ᱨᱮᱱᱟᱜ ᱟᱱᱫᱳᱞᱚᱱ, ᱡᱟᱦᱟᱸ ᱫᱚ ᱟᱹᱫᱤᱵᱟᱹᱥᱤ ᱠᱚᱣᱟᱜ ᱟᱞᱟᱜᱽ ᱫᱷᱚᱨᱚᱢ ᱠᱳᱰ, ᱥᱟᱨᱱᱟ ᱫᱷᱚᱨᱚᱢ ᱠᱳᱰ᱾ ᱱᱚᱣᱟ ᱟᱵᱚ ᱞᱟᱹᱜᱤᱫ ᱟᱹᱫᱤᱵᱟᱹᱥᱤ ᱥᱚᱢᱟᱡᱽ ᱵᱟᱠᱷᱨᱟ ᱛᱤᱱᱟᱹᱜ ᱞᱟᱹᱠᱛᱤᱭᱟᱱᱟᱜ ᱠᱟᱱᱟ ᱪᱮ ᱵᱟᱝᱟ, ᱱᱚᱣᱟ ᱪᱮᱛᱟᱱ ᱨᱮ ᱟᱹᱵᱤᱱ ᱪᱮᱫ ᱨᱟᱭ ᱵᱤᱱ ᱮᱢᱟ? ᱟᱹᱰᱤ ᱢᱟᱨᱟᱝ, ᱡᱚᱛᱚ ᱠᱷᱚᱱᱟᱜ ᱢᱟᱨᱟᱝ ᱦᱩᱭᱩᱜ ᱠᱟᱱᱟ ᱥᱟᱨᱱᱟ ᱫᱷᱚᱨᱚᱢ᱾ ᱥᱟᱨᱱᱟ ᱫᱷᱚᱨᱚᱢ ᱠᱳᱰ, ᱠᱚᱞᱚᱢ ᱠᱚ ᱮᱢᱟᱱ ᱠᱚ ᱟᱹᱣᱨᱤ ᱵᱷᱳᱨ ᱫᱚ ᱱᱚᱣᱟ ᱦᱚᱸ ᱤᱧ ᱠᱟᱬᱟ ᱠᱟᱰᱟ ᱞᱮᱠᱟ ᱜᱚᱴᱟ ᱜᱮ ᱟᱹᱛᱩ ᱫᱤᱥᱚᱢ ᱨᱮ ᱡᱟᱦᱟᱸ ᱨᱮᱜᱤᱧ ᱪᱟᱞᱟᱜ, ᱡᱟᱦᱟᱸ ᱫᱚᱨᱵᱟᱨ ᱜᱮ ᱢᱟᱹᱡᱷᱤ ᱦᱟᱲᱟᱢ ᱦᱤᱥᱟᱹᱵ ᱛᱮᱠᱚ ᱤᱫᱤ ᱞᱤᱧᱟ, ᱵᱷᱟᱸᱰᱟᱱᱮᱱ, ᱵᱟᱯᱞᱟᱭᱮᱱ, ᱵᱤᱦᱟᱭᱮᱱ, ᱫᱚᱨᱵᱟᱨᱮᱱ, ᱤᱧ ᱯᱨᱟᱭ ᱡᱟᱦᱟᱸ ᱫᱚᱨᱵᱟᱨ ᱨᱮᱜᱮ ᱱᱚᱣᱟ ᱠᱟᱛᱷᱟ ᱫᱚᱧ ᱞᱟᱹᱭ ᱟᱠᱟᱫᱼᱟ, ᱟᱵᱚ ᱫᱚ ᱥᱟᱨᱱᱟ ᱫᱷᱚᱨᱚᱢ ᱱᱤᱦᱟᱹᱛᱤ ᱫᱚᱨᱠᱟᱨ᱾ ᱥᱟᱨᱱᱟ ᱫᱷᱚᱨᱚᱢ ᱟᱹᱣᱨᱤ ᱵᱚᱱ ᱧᱟᱢ ᱵᱷᱳᱨ ᱫᱚ ᱟᱵᱚ ᱫᱚ ᱪᱮᱫ ᱨᱮᱦᱚᱸ ᱵᱟᱵᱚ ᱞᱮᱠᱷᱟᱜᱼᱟ᱾ ᱢᱤᱫᱴᱤᱡ ᱡᱤᱱᱤᱥ ᱦᱚᱸ᱾ ᱥᱟᱨᱱᱟ ᱫᱷᱚᱨᱚᱢ ᱵᱟᱝᱠᱷᱟᱱ ᱫᱚ ᱟᱵᱚ ᱫᱚ, ᱛᱟᱨ ᱢᱟᱱᱮ ᱪᱮᱫ ᱤᱧ ᱢᱮᱱᱟ, ᱵᱤᱱ ᱫᱟᱛᱨᱚᱢ ᱰᱟᱸᱰᱚᱢ ᱵᱟᱹᱱᱩᱜ ᱫᱟᱛᱨᱚᱢ ᱞᱮᱠᱟ᱾ ᱰᱟᱸᱰᱚᱢ ᱵᱟᱝᱠᱷᱟᱱ ᱪᱮᱫ ᱞᱮᱠᱟᱨᱮᱢ ᱤᱭᱟᱹᱭᱟ? ᱚᱱᱠᱟ ᱥᱟᱨᱱᱟ ᱫᱷᱚᱨᱚᱢ ᱫᱚ ᱱᱤᱦᱟᱹᱛᱤ ᱡᱷᱚᱛᱚ ᱦᱚᱲ ᱜᱮ ᱥᱟᱨᱱᱟ ᱫᱷᱚᱨᱚᱢ ᱵᱟᱠᱷᱨᱟ ᱵᱚ ᱨᱚᱲᱟ᱾ ᱦᱚᱭᱛᱚ ᱟᱵᱚ ᱫᱚ ᱥᱟᱺᱜᱤᱧ ᱵᱟᱵᱚᱱ ᱪᱟᱞᱟᱜᱼᱟ, ᱴᱚᱞᱟ ᱴᱚᱞᱟ ᱨᱮ ᱛᱚᱵᱚ ᱨᱚᱯᱚᱲᱟ, ᱱᱚᱝᱠᱟᱱᱟᱜ ᱠᱟᱱᱟ᱾ ᱟᱨ ᱴᱚᱞᱟ ᱴᱚᱞᱟ ᱨᱮᱱ ᱦᱚᱲ ᱡᱟᱦᱟᱸ ᱡᱟᱭᱜᱟ ᱜᱤᱧ ᱪᱟᱞᱟᱣ ᱟᱠᱟᱱ, ᱤᱧ ᱦᱤᱥᱟᱹᱵ ᱛᱮ ᱱᱚᱣᱟ ᱠᱚ ᱟᱹᱰᱤ ᱫᱷᱟᱣ ᱤᱧ ᱵᱟᱨ ᱵᱟᱨᱤᱧ ᱟᱞᱳᱪᱚᱱᱟ ᱟᱠᱟᱫᱼᱟ᱾ ᱫᱷᱚᱨᱚᱢ ᱫᱚ ᱱᱤᱦᱟᱹᱛᱤ ᱫᱚᱨᱠᱟᱨ, ᱥᱟᱨᱱᱟ ᱫᱷᱚᱨᱚᱢ ᱱᱤᱦᱟᱹᱛᱤ ᱫᱚᱨᱠᱟᱨ᱾ ᱥᱟᱨᱱᱟ ᱫᱷᱚᱨᱚᱢ ᱵᱟᱝᱠᱷᱟᱱ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱤᱧ ᱪᱚᱞᱚ ᱜᱚᱢᱠᱮ, ᱟᱹᱰᱤ ᱟᱹᱰᱤ ᱥᱟᱨᱦᱟᱣ ᱡᱮ ᱟᱵᱚ ᱟᱹᱫᱤᱵᱟᱹᱥᱤ ᱦᱚᱲ ᱦᱚᱯᱚᱱ ᱠᱚ ᱟᱵᱚᱣᱟᱜ ᱢᱟᱱᱮ ᱩᱯᱨᱩᱢ, ᱞᱟᱭᱼᱞᱟᱠᱪᱟᱨ, ᱟᱹᱨᱤᱪᱟᱹᱞᱤ, ᱥᱟᱶᱦᱮᱫ, ᱱᱚᱣᱟ ᱠᱚ ᱦᱤᱡᱩᱜ ᱠᱟᱱ ᱫᱤᱱ ᱨᱮ ᱥᱩᱡᱩᱛ ᱥᱟᱺᱦᱤᱡ ᱛᱤᱸᱜᱩ ᱨᱟᱠᱟᱵ ᱞᱟᱹᱜᱤᱫ ᱠᱷᱟᱱ ᱟᱵᱚᱣᱟᱜ ᱢᱤᱫᱴᱟᱝ ᱥᱟᱨᱱᱟ ᱫᱷᱚᱨᱚᱢ ᱠᱳᱰ ᱱᱤᱦᱟᱹᱛ ᱫᱚᱨᱠᱟᱨ᱾ ᱪᱚᱞᱚ, ᱟᱹᱰᱤ ᱟᱹᱰᱤ ᱥᱟᱨᱦᱟᱣ᱾ ᱢᱮᱱᱠᱷᱟᱱ ᱱᱚᱣᱟ ᱠᱚ ᱢᱮᱱ ᱠᱟᱛᱮ ᱦᱚᱸ ᱟᱹᱵᱤᱱ ᱴᱷᱮᱱ ᱱᱚᱣᱟ ᱟᱹᱞᱤᱧ ᱢᱤᱫᱴᱟᱝ ᱢᱩᱪᱟᱹᱫ ᱵᱮᱲᱟ ᱨᱮ ᱱᱚᱣᱟ ᱠᱩᱠᱞᱤ ᱞᱤᱧ ᱥᱚᱫᱚᱨᱟ ᱡᱮ ᱱᱚᱜᱼᱚᱭ ᱠᱤᱪᱷᱩ ᱫᱤᱱ ᱞᱟᱦᱟᱨᱮ ᱟᱹᱵᱤᱱᱟᱜ ᱢᱤᱫᱴᱟᱝ ᱟᱹᱰᱤ ᱢᱟᱨᱟᱝ ᱵᱷᱟᱭᱨᱟᱞᱚᱜ ᱠᱟᱱ ᱛᱟᱦᱮᱸᱫ ᱡᱮ ᱫᱟᱹᱵᱤ ᱠᱚ ᱵᱟᱝ ᱯᱩᱨᱩᱱ ᱞᱮᱱᱠᱷᱟᱱ ᱵᱤᱱ ᱵᱚᱥᱛᱚᱨ ᱠᱟᱛᱮᱱ ᱤᱧ ᱥᱚᱨᱠᱟᱨᱟᱜ ᱚᱯᱷᱤᱥ, ᱢᱮᱱᱫᱚ ᱵᱤᱫᱷᱟᱱ ᱥᱚᱵᱷᱟ ᱪᱮ ᱵᱞᱚᱠ ᱚᱯᱷᱤᱥ ᱪᱮ ᱠᱚᱞᱮᱠᱴᱚᱨ ᱚᱯᱷᱤᱥ ᱥᱟᱢᱟᱝ ᱨᱮ ᱤᱧ ᱫᱷᱟᱨᱱᱟᱧ ᱫᱩᱲᱩᱵᱟ ᱢᱮᱱᱛᱮ᱾ ᱛᱚ ᱟᱹᱵᱤᱱ ᱥᱟᱞᱟᱜ ᱚᱱᱠᱟ ᱪᱮᱫ ᱚᱱᱭᱟᱭ ᱦᱩᱭᱱᱟ? ᱟᱹᱵᱤᱱ ᱥᱟᱞᱟᱜ ᱪᱮᱫ ᱚᱱᱠᱟ ᱚᱱᱭᱟᱭ ᱦᱩᱭᱱᱟ ᱡᱮ ᱟᱹᱵᱤᱱ ᱛᱮᱦᱮᱧ ᱵᱤᱱ ᱵᱚᱥᱛᱚᱨ ᱠᱟᱛᱮᱱ ᱥᱚᱨᱠᱟᱨᱟᱜ ᱚᱯᱷᱤᱥ ᱥᱟᱢᱟᱝ ᱨᱮ ᱟᱹᱵᱤᱱ ᱢᱤᱫᱴᱟᱝ ᱫᱷᱟᱨᱱᱟ ᱫᱩᱲᱩᱵ ᱞᱟᱹᱜᱤᱫ ᱱᱤᱥᱯᱚᱛᱤ ᱵᱤᱱ ᱤᱫᱤ ᱞᱮᱫᱼᱟ? ᱛᱚ 3000 ᱛᱮ ᱢᱟᱥᱴᱚᱨᱮ ᱫᱚᱦᱚ ᱟᱠᱟᱫ ᱠᱚᱣᱟ, ᱜᱤᱫᱽᱨᱟᱹ ᱠᱚ ᱯᱟᱲᱦᱟᱣᱮᱫ ᱠᱚᱣᱟ᱾ ᱟᱹᱞᱤᱧᱟᱜ ᱩᱥᱟᱹᱫ ᱫᱚ ᱚᱱᱟ, ᱥᱚᱨᱠᱟᱨ ᱡᱮ ᱢᱮᱱᱮᱫᱼᱟ ᱟᱹᱫᱤᱵᱟᱹᱥᱤ ᱠᱚ ᱥᱩᱵᱤᱫᱷᱟᱭᱮᱫ ᱠᱚᱣᱟ, 3000 ᱛᱮ, ᱢᱟᱥᱚ ᱠᱚ 3000 ᱠᱚ ᱧᱟᱢᱟ᱾ ᱩᱱᱠᱩ ᱟᱹᱰᱤ ᱥᱮᱫᱟᱭ ᱠᱷᱚᱱ ᱠᱚ ᱫᱟᱹᱵᱤ ᱟᱠᱟᱫ, ᱚᱱᱟ ᱫᱟᱹᱵᱤ ᱫᱚ ᱱᱤᱛ ᱵᱷᱳᱨ ᱛᱟᱠᱚ ᱵᱟᱭ ᱯᱩᱨᱩᱱᱚᱜ ᱯᱩᱨᱩᱱ ᱜᱮ᱾ ᱤᱧ ᱤᱱᱟᱹ ᱦᱤᱞᱳᱜ ᱤᱧ ᱢᱮᱛᱟᱣ ᱠᱟᱱᱟ, ᱱᱚᱣᱟ ᱫᱟᱹᱵᱤ ᱡᱩᱫᱤ ᱵᱟᱭ ᱯᱩᱨᱩᱱᱚᱜᱼᱟ ᱛᱟᱯᱮ ᱞᱟᱢᱴᱟ ᱛᱤᱧ ᱫᱩᱲᱩᱵᱟ, ᱵᱤᱱ ᱵᱚᱥᱛᱚᱨ ᱛᱤᱧ ᱫᱟᱬᱟᱱᱟ ᱠᱚᱞᱮᱠᱴᱚᱨ ᱚᱯᱷᱤᱥ ᱥᱟᱢᱱᱟ ᱨᱮ᱾ ᱚᱱᱟᱧ ᱢᱮᱱ ᱟᱠᱟᱫ᱾ ᱟᱨ ᱚᱱᱟ ᱫᱚ ᱱᱤᱦᱟᱹᱛᱤ ᱤᱧ ᱫᱚ ᱱᱚᱝᱠᱟᱱ ᱠᱚᱲᱟ ᱠᱟᱹᱱᱟᱹᱧ, ᱵᱚᱥᱛᱨᱚ ᱛᱩᱫ ᱫᱚ ᱞᱟᱢᱴᱟ ᱨᱚᱯᱚᱲᱚᱜ ᱛᱤᱥ ᱦᱚᱸ ᱵᱟᱹᱧ ᱞᱟᱡᱟᱜ᱾ ᱛᱟᱨ ᱢᱟᱱᱮ ᱱᱚᱣᱟ ᱠᱷᱟᱹᱛᱤᱨ ᱟᱠᱚ ᱵᱟᱠᱚ ᱞᱟᱡᱟᱜ ᱠᱟᱱᱟ, ᱵᱟᱠᱚ ᱮᱢ ᱟᱠᱟᱫ ᱠᱚᱣᱟ, ᱱᱩᱠᱩ ᱠᱚ 3000 ᱛᱮᱠᱚ ᱠᱷᱟᱴᱟᱣᱮᱫ ᱠᱚᱣᱟ, ᱟᱠᱚ ᱵᱟᱠᱚ ᱞᱟᱡᱟᱜ ᱠᱟᱱᱟ᱾ ᱤᱧ ᱵᱚᱥᱛᱨᱚ ᱫᱚᱦᱚ ᱠᱟᱛᱮ ᱠᱚᱞᱮᱠᱴᱚᱨ ᱚᱯᱷᱤᱥ ᱨᱤᱧ ᱫᱩᱲᱩᱵ ᱠᱚᱣᱟ, ᱤᱧ ᱫᱚ ᱪᱟᱜ ᱤᱧ ᱞᱟᱡᱟᱜ? ᱪᱮᱫ ᱞᱟᱹᱜᱤᱫ ᱤᱧ ᱞᱟᱡᱟᱜᱼᱟ? ᱱᱤᱦᱟᱹᱛᱤ᱾ ᱛᱚ ᱱᱚᱣᱟ ᱫᱚ ᱴᱷᱤᱠ ᱜᱮᱭᱟ, ᱪᱚᱞᱚ, ᱡᱟᱦᱳ ᱢᱤᱫᱴᱟᱝ ᱟᱵᱚᱨᱮᱱ ᱡᱟᱦᱟᱸ ᱢᱟᱪᱮᱛ ᱠᱚ, ᱩᱱᱠᱩ ᱟᱠᱚᱣᱟᱜ ᱯᱟᱞᱮᱱ ᱥᱟᱱᱛᱟᱲᱤ ᱢᱟᱪᱮᱛ ᱠᱚᱣᱟᱜ ᱫᱩᱠ ᱛᱟᱦᱮᱸ ᱠᱟᱱᱟ᱾ ᱦᱳᱭ, ᱦᱳᱭ, ᱥᱟᱱᱛᱟᱲᱤ᱾ ᱥᱟᱱᱛᱟᱲᱤ ᱩᱱᱠᱩ ᱱᱟᱜ ᱪᱤᱞᱤ ᱵᱚ ᱢᱮᱛᱟ ᱠᱚ ᱠᱟᱱᱟ, ᱮᱢᱮᱞᱮ ᱥᱮ ᱪᱮᱫ, ᱪᱤᱞᱤ ᱠᱚᱵᱚᱱ ᱢᱮᱛᱟ ᱠᱚᱣᱟ? ᱮᱢᱮᱞᱮ, ᱦᱚᱸ᱾ ᱦᱚᱸ᱾ ᱩᱱᱠᱩ ᱠᱚ ᱥᱟᱠᱷᱭᱟᱛ ᱠᱤᱫᱤᱧᱟ, ᱩᱱᱠᱩ ᱠᱚᱢ ᱫᱷᱟᱨᱟ ᱜᱮᱭᱟ ᱥᱮ ᱠᱚ ᱦᱚᱲ, ᱠᱚᱢ ᱫᱷᱟᱨᱟ ᱜᱮᱭᱟ ᱠᱚ, ᱮᱱᱠᱮ ᱡᱟᱦᱟᱸ ᱯᱚᱨ ᱨᱮ ᱵᱟᱠᱚ, ᱪᱮᱫ ᱦᱚᱸ ᱵᱟᱠᱚ ᱪᱤᱠᱟᱹᱜ ᱠᱟᱱᱟ᱾ ᱩᱱᱠᱩᱧ ᱢᱮᱛᱟᱣ ᱠᱟᱱᱟ, ᱴᱷᱤᱠ ᱜᱮᱭᱟ, ᱡᱟᱦᱟᱸ ᱞᱮᱠᱟ ᱨᱮᱜᱮ ᱫᱟᱹᱵᱤ ᱯᱩᱨᱩᱱ ᱦᱩᱭᱩᱜ ᱜᱮᱭᱟ, ᱟᱯᱮ ᱡᱩᱢᱤᱫ ᱛᱟᱦᱮᱱ ᱯᱮ ᱛᱟᱵᱚ, ᱟᱨ ᱤᱧ ᱥᱟᱞᱟᱜ ᱠᱚᱱᱴᱟᱠᱴ ᱫᱚᱦᱚᱭ ᱯᱮ, ᱥᱚᱨᱠᱟᱨ ᱵᱚᱦᱚᱜ ᱵᱚ ᱞᱚᱞᱚ ᱦᱚᱪᱚᱭᱮᱭᱟ᱾ ᱡᱚᱜᱽᱫᱤᱥ ᱢᱩᱨᱢᱩ ᱢᱮᱱᱟᱭ ᱠᱷᱟᱱ ᱵᱚᱦᱚᱜ ᱡᱟᱦᱟᱸ ᱞᱮᱠᱟ ᱨᱮᱵᱚ ᱞᱚᱞᱚ ᱦᱚᱪᱚᱭᱟ, ᱚᱱᱟ ᱠᱟᱛᱷᱟᱧ ᱢᱮᱱ ᱠᱟᱱᱟ᱾ ᱟᱞᱚᱯᱮ ᱵᱷᱟᱵᱽᱱᱟ, ᱟᱥᱟ ᱵᱷᱚᱨᱥᱟᱧ ᱮᱢ ᱟᱠᱟᱫ᱾ ᱛᱮᱦᱮᱧ ᱟᱹᱵᱤᱱ ᱢᱤᱫᱴᱟᱝ ᱟᱵᱚ ᱥᱟᱱᱛᱟᱲ ᱢᱤᱰᱤᱭᱟ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱱᱚᱣᱟ ᱵᱷᱤᱛᱤᱨ ᱨᱮ ᱡᱩᱫᱤ ᱧᱮᱞ ᱞᱮᱠᱷᱟᱱ, ᱡᱚᱜᱽᱫᱤᱥ ᱢᱩᱨᱢᱩ ᱜᱚᱢᱠᱮ ᱛᱤᱠᱤᱱᱟᱜ ᱢᱤᱫᱴᱟᱝ ᱢᱟᱨᱟᱝ ᱵᱷᱩᱢᱤᱠᱟ ᱧᱮᱞ ᱧᱟᱢᱚᱜ ᱠᱟᱱᱟ᱾ ᱡᱟᱭᱜᱟ ᱡᱟᱭᱜᱟ ᱨᱮ ᱟᱹᱫᱤᱵᱟᱹᱥᱤ ᱠᱚ ᱛᱩᱞᱩᱡ ᱟᱹᱵᱤᱱᱟᱜ ᱟᱹᱰᱤ ᱱᱟᱯᱟᱭ ᱱᱟᱯᱟᱭ ᱨᱤᱯᱳᱨᱴᱤᱝ ᱵᱮᱣᱨᱟ ᱛᱮᱦᱮᱧ ᱫᱩᱱᱤᱭᱟᱹᱭ ᱵᱟᱲᱟᱭᱮᱜᱼᱟ᱾ ᱛᱚ ᱛᱮᱦᱮᱧ ᱟᱹᱵᱤᱱ ᱢᱟᱹᱡᱷᱤ ᱵᱟᱵᱟ ᱛᱟᱦᱮᱱ ᱛᱩᱞᱩᱡ ᱦᱚᱸ ᱛᱮᱦᱮᱧ ᱢᱤᱫᱴᱟᱝ ᱢᱤᱰᱤᱭᱟ ᱞᱟᱭᱤᱱ ᱨᱮ ᱢᱮᱱᱟᱜ ᱵᱤᱱᱟ, ᱰᱚᱜᱚᱨᱤᱭᱟᱹ ᱦᱤᱥᱟᱹᱵ ᱛᱮ, ᱢᱟᱱᱮ ᱟᱹᱛᱩ ᱴᱚᱞᱟ ᱞᱮᱵᱮᱞ ᱠᱷᱚᱱ ᱢᱮᱱᱟᱜ ᱟᱹᱜᱩ ᱟᱠᱟᱫ ᱵᱤᱱᱟ, ᱟᱹᱛᱩ ᱴᱚᱞᱟ ᱦᱚᱲ ᱛᱩᱞᱩᱡ ᱢᱮᱥᱟ ᱠᱟᱛᱮ ᱫᱩᱱᱤᱭᱟᱹ ᱨᱮ ᱩᱱᱠᱩᱣᱟᱜ ᱫᱩᱠ ᱦᱟᱨᱠᱮᱛ ᱵᱤᱱ ᱥᱟᱢᱟᱝ ᱮᱜᱼᱟ ᱟᱨ ᱫᱩᱱᱤᱭᱟᱹᱭ ᱵᱟᱰᱟᱭ ᱫᱟᱲᱮᱭᱟᱜ ᱠᱟᱱᱟ, ᱩᱱᱠᱩ ᱱᱮᱭᱟᱭ ᱨᱮᱱᱟᱜ ᱰᱟᱦᱟᱨ ᱛᱮᱵᱤᱱ ᱥᱩᱛᱩᱜ ᱤᱫᱤᱭᱮᱫ ᱠᱚᱣᱟ᱾ ᱛᱚ ᱱᱚᱝᱠᱟᱱ ᱠᱟᱹᱢᱤ ᱦᱚᱨᱟ ᱟᱹᱵᱤᱱ ᱫᱟᱨᱟᱭ ᱛᱮ ᱥᱟᱨ ᱥᱟᱹᱜᱩᱱᱚᱜ ᱠᱟᱱᱟ᱾ ᱛᱚ ᱱᱚᱣᱟ ᱠᱟᱹᱢᱤ ᱦᱚᱨᱟ ᱤᱫᱤ ᱠᱟᱛᱮ ᱟᱹᱵᱤᱱ ᱱᱤᱥᱠᱩ ᱪᱮᱫ ᱞᱮᱠᱟ ᱵᱤᱱ ᱵᱩᱡᱷᱟᱹᱣᱮᱫᱼᱟ? ᱟᱹᱞᱤᱧ ᱫᱚ ᱱᱚᱣᱟ ᱜᱮ ᱥᱟᱨᱟ ᱡᱤᱵᱚᱱ ᱞᱤᱧ ᱠᱟᱹᱢᱤᱭᱟ᱾ ᱚᱠᱟ ᱠᱷᱚᱱᱤᱧ ᱡᱚᱢᱟ, ᱪᱮᱫ ᱞᱮᱠᱟᱨᱤᱧ ᱡᱚᱢᱟ, ᱪᱮᱫ ᱞᱮᱠᱟᱨᱮ ᱫᱚᱛᱚᱧ ᱦᱚᱨᱚᱜᱟ, ᱚᱠᱟ ᱠᱷᱚᱱ ᱯᱩᱭᱥᱟᱹ, ᱤᱧᱟᱹᱜ ᱫᱚ ᱪᱤᱱᱛᱟᱹ ᱜᱮ ᱵᱟᱹᱱᱩᱜᱼᱟ ᱪᱮᱫ ᱦᱚᱸ᱾ ᱪᱚᱴ ᱨᱤᱱᱤᱡ ᱢᱮᱱᱟᱭᱟ, ᱚᱠᱚᱭ ᱪᱚᱭ ᱤᱢᱟᱹᱧ ᱠᱟᱱ, ᱤᱧ ᱫᱚ ᱪᱮᱫ ᱦᱚᱸ ᱵᱟᱝᱟ᱾ ᱤᱧ ᱢᱟᱧ ᱢᱮᱱᱮᱫᱼᱟ, ᱟᱞᱮ ᱴᱚᱞᱟ ᱨᱮ ᱢᱤᱫ ᱫᱤᱱ ᱦᱚᱸ ᱡᱟᱦᱟᱸᱭ ᱦᱚᱲ ᱜᱮ ᱜᱚᱡ ᱟᱠᱟᱱᱟᱭ, ᱢᱤᱫ ᱫᱤᱱ ᱦᱚᱸ ᱵᱟᱹᱧ ᱮᱵᱥᱮᱱᱴ ᱟᱠᱟᱫᱼᱟ᱾ ᱡᱟᱦᱟᱸ ᱨᱮᱜᱤᱧ ᱛᱟᱦᱮᱱ, ᱜᱷᱚᱱᱴᱮ, ᱵᱟᱹᱵᱩ ᱛᱟᱺᱜᱤᱧ ᱯᱮ, ᱜᱷᱚᱱᱴᱮ ᱵᱷᱤᱛᱤᱨ ᱨᱮ ᱴᱚᱞᱟᱧ ᱥᱮᱴᱮᱨᱚᱜ ᱠᱟᱱᱟ, ᱤᱧ ᱥᱮᱴᱮᱨᱚᱜᱼᱟ᱾ ᱟᱞᱮ ᱴᱚᱞᱟ ᱨᱮᱭᱟᱜ ᱤᱧᱟᱹᱜ ᱠᱟᱹᱢᱤ ᱦᱩᱭᱩᱜ ᱠᱟᱱᱟ, ᱤᱧ ᱫᱚ ᱢᱟᱹᱡᱷᱤ, ᱤᱧᱟᱹᱜ ᱠᱟᱹᱢᱤ ᱦᱩᱭᱩᱜ ᱠᱟᱱᱟ, ᱢᱩᱠᱷᱭᱚ ᱠᱟᱹᱢᱤ ᱛᱟᱹᱧ ᱦᱟᱴᱟᱜ ᱦᱮᱨᱢᱮᱫ, ᱥᱟᱛᱮ ᱥᱟᱹᱣᱲᱤ ᱵᱚᱡ, ᱤᱧ ᱵᱟᱝᱠᱷᱟᱱ ᱵᱟᱭ ᱜᱟᱱᱚᱜᱼᱟ᱾ ᱪᱮᱫ ᱱᱚᱝᱠᱟᱱ ᱠᱟᱹᱢᱤ ᱠᱟᱱᱟ ᱚᱱᱟ, ᱡᱚᱛᱚ ᱦᱚᱲ ᱫᱚ ᱚᱱᱟ ᱠᱟᱹᱢᱤ ᱫᱚ ᱵᱟᱠᱚ ᱪᱟᱞᱟᱣᱟ᱾ ᱦᱮᱞᱟ, ᱚᱱᱟ ᱫᱚ ᱵᱟᱵᱟᱭ ᱛᱟᱦᱮᱸ ᱠᱟᱱ ᱛᱟᱦᱮᱸᱫ, ᱵᱟᱵᱟ ᱢᱟ 17 ᱵᱚᱨᱥᱚ ᱥᱚᱨᱯᱚᱧᱪ, ᱩᱱᱤ ᱦᱚᱸ ᱚᱱᱟ ᱥᱟᱛᱮ ᱥᱟᱹᱣᱲᱤ ᱵᱚᱡ ᱟᱨ ᱦᱟᱴᱟᱜ ᱦᱮᱨᱢᱮᱫ ᱫᱚ ᱵᱟᱵᱟᱭ ᱠᱟᱹᱢᱤ ᱛᱟᱦᱮᱸᱫ᱾ ᱤᱧ ᱦᱚᱸ, ᱤᱧᱤᱧ ᱥᱮᱴᱮᱨ ᱞᱮᱱᱟ ᱢᱟᱲᱟᱝ ᱚᱰᱚᱠᱚᱜᱼᱟ, ᱡᱮᱦᱮᱛᱩ ᱦᱟᱴᱟᱜ ᱦᱮᱨᱢᱮᱫ ᱫᱚ ᱡᱚᱛᱚ ᱦᱚᱲ ᱵᱟᱠᱚ ᱠᱟᱹᱢᱤᱭᱟ, ᱟᱹᱞᱤᱧ ᱫᱚ ᱚᱱᱟ ᱠᱟᱹᱢᱤ ᱞᱤᱧ ᱠᱟᱹᱢᱤᱭᱟ ᱴᱚᱞᱟ ᱨᱮ᱾ ᱚᱱᱟ ᱠᱷᱟᱹᱛᱤᱨ ᱤᱧ ᱥᱮᱴᱮᱨᱚᱜᱼᱟ᱾ ᱠᱷᱟᱹᱞᱤ ᱤᱱᱟᱹᱝ ᱥᱩᱢᱩᱝ ᱫᱚ ᱵᱟᱝᱟ, ᱟᱹᱵᱤᱱ ᱛᱮᱦᱮᱧ ᱞᱤᱧ ᱞᱟᱹᱭ ᱟᱹᱵᱤᱱ ᱠᱟᱱᱟ, ᱟᱹᱞᱤᱧ ᱫᱚ ᱡᱟᱛᱨᱟ ᱮᱠᱴᱚᱨ ᱦᱚᱸ ᱠᱟᱱ ᱜᱮᱭᱟᱞᱤᱧ, ᱡᱟᱛᱨᱟ ᱚᱱᱚᱞᱤᱭᱟᱹ ᱦᱚᱸ ᱠᱟᱱ ᱜᱮᱭᱟᱞᱤᱧ᱾ ᱠᱤᱭᱟᱹ ᱥᱤᱸᱫᱩᱨ ᱤᱧ ᱨᱩᱞ ᱞᱟᱜᱼᱟ, ᱥᱟᱨᱚ ᱟᱧᱪᱟᱨ ᱤᱧ ᱨᱩᱞ ᱞᱟᱜᱼᱟ᱾ ᱛᱚ ᱪᱟᱥ ᱦᱚᱸ ᱱᱤᱛ ᱵᱷᱳᱨ ᱢᱤᱫᱴᱟᱝ ᱜᱟᱱ ᱵᱟᱹᱫᱽ ᱦᱚᱸ ᱵᱟᱹᱞᱤᱧ ᱯᱩᱲᱤᱭᱟᱹ ᱟᱠᱟᱫᱼᱟ᱾ ᱵᱟᱲᱜᱮ ᱨᱮ ᱡᱷᱚᱛᱚ ᱞᱮᱠᱟᱱᱟᱜ ᱛᱟᱵᱚᱱ ᱢᱮᱱᱟᱜᱼᱟ, ᱪᱟᱥ ᱦᱚᱸᱞᱤᱧ ᱪᱟᱥ ᱟᱠᱟᱫ ᱜᱮᱭᱟ᱾ ᱛᱟ ᱢᱤᱫᱴᱟᱝ ᱤᱪᱪᱷᱟᱹ ᱥᱚᱠᱛᱤ ᱫᱚᱨᱠᱟᱨ᱾ ᱟᱹᱞᱤᱧ ᱡᱩᱫᱤ ᱵᱟᱹᱞᱤᱧ ᱪᱟᱥ ᱠᱟᱜᱼᱟ, ᱟᱨ ᱚᱠᱟᱨᱮ ᱫᱚᱨᱢᱟ ᱫᱚ ᱛᱤᱱᱟᱹᱜ ᱵᱚᱱ ᱧᱟᱢᱟ? ᱪᱟᱥ ᱢᱮᱱᱟᱜᱼᱟ ᱥᱮ, ᱪᱟᱥ ᱫᱚ ᱵᱟᱫᱽᱫᱷᱚᱛᱟ᱾ ᱛᱚ ᱜᱤᱫᱽᱨᱟᱹ ᱠᱚ ᱛᱟᱹᱞᱤᱧ ᱩᱯᱨᱩᱢ ᱦᱚᱸᱞᱤᱧ ᱞᱟᱹᱭ ᱟᱹᱵᱤᱱ ᱠᱟᱱᱟ᱾ ᱵᱟᱨᱭᱟ ᱟᱹᱠᱤᱱ ᱛᱟᱵᱚ ᱠᱩᱲᱤ ᱜᱤᱫᱽᱨᱟᱹ, ᱵᱟᱱᱟ ᱦᱚᱲ ᱵᱚ ᱴᱷᱟᱶ ᱟᱠᱟᱫ ᱠᱤᱱᱟ᱾ ᱠᱩᱲᱤ ᱜᱤᱫᱽᱨᱟᱹ ᱫᱚ, ᱠᱚᱲᱟ ᱜᱤᱫᱽᱨᱟᱹ 10 ᱠᱞᱟᱥ ᱮ ᱚᱞᱚᱜ ᱠᱟᱱᱟ, ᱦᱩᱰᱤᱧ ᱜᱮᱭᱟᱭ, 10 ᱠᱞᱟᱥ ᱮ ᱚᱞᱚᱜ ᱠᱟᱱᱟ, ᱯᱚᱨᱤᱵᱟᱨ ᱛᱟᱵᱚ᱾ ᱟᱨ ᱢᱩᱪᱟᱹᱫ ᱨᱤᱧ ᱞᱟᱹᱭ ᱟᱹᱵᱤᱱᱟ, ᱟᱹᱞᱤᱧ ᱢᱟ ᱡᱟᱛᱨᱟ ᱠᱚᱢᱮᱰᱤ, ᱟᱫᱚ ᱮᱨᱟ ᱛᱟᱹᱞᱤᱧ ᱫᱚ ᱢᱟᱛᱨᱚ ᱢᱤᱫᱴᱟᱜ ᱜᱮᱭᱟᱭ᱾ ᱚᱲᱟᱜ ᱨᱮᱜᱮ ᱛᱟᱦᱮᱱᱟᱭ᱾ ᱡᱟᱦᱳᱠ, ᱩᱱᱤᱭᱟᱜ ᱥᱚᱯᱚᱦᱚᱫ ᱜᱚᱲᱚ ᱦᱚᱸ ᱢᱮᱱᱟᱜ ᱜᱮᱭᱟ, ᱵᱷᱩᱢᱤᱠᱟ ᱦᱚᱸ ᱢᱮᱱᱟᱜ ᱜᱮᱭᱟ᱾ ᱛᱚ ᱵᱟᱨ ᱵᱟᱨᱮ ᱠᱩᱞᱤᱭᱤᱧᱟ, ᱢᱮᱱᱫᱟᱭ, "ᱪᱮᱫ ᱠᱚ, ᱛᱤᱱᱟᱹᱜ ᱛᱟᱯᱮ ᱫᱚᱨᱢᱟ?" ᱟᱫᱚ ᱵᱟᱹᱧ ᱞᱟᱹᱭ ᱟᱠᱟᱣᱟᱫᱮᱭᱟ ᱱᱚᱣᱟ ᱫᱚ᱾ ᱢᱮᱱᱫᱟᱭ, "ᱦᱚᱸ, ᱞᱟᱹᱭ ᱟᱹᱢᱟᱹᱧ ᱱᱟᱜ, ᱫᱤᱱ ᱜᱮ ᱠᱩᱞᱤᱭᱤᱧᱟ, ᱪᱮᱫ ᱠᱚᱠᱚ ᱮᱢᱟ ᱯᱮᱭᱟ?" ᱱᱚᱣᱟ ᱫᱚ ᱠᱩᱞᱤᱭᱤᱧᱟ, ᱩᱱᱤ ᱪᱮᱫ ᱦᱚᱸ ᱵᱟᱭ ᱵᱟᱲᱟᱭᱟ᱾ ᱱᱚᱝᱠᱟᱱ, ᱛᱟᱯᱚᱨᱮ ᱟᱹᱛᱩ ᱫᱤᱥᱚᱢ ᱜᱟᱞᱢᱟᱨᱟᱣ ᱛᱤᱥ ᱦᱚᱸ ᱵᱟᱹᱧ ᱦᱮᱲᱟᱣᱟ᱾ ᱡᱟᱦᱟᱸ ᱨᱮᱜᱮ, ᱡᱟᱦᱟᱸ ᱛᱤᱥ ᱜᱮ, ᱵᱟᱯᱞᱟᱭᱮᱱ, ᱵᱷᱟᱸᱰᱟᱱᱮᱱ, ᱛᱤᱥ ᱦᱚᱸ ᱵᱟᱹᱧ ᱦᱮᱲᱟᱣᱟ᱾ ᱪᱚᱞᱚ, ᱪᱚᱞᱚ, ᱱᱟᱯᱟᱭ ᱠᱟᱛᱷᱟ᱾ ᱢᱮᱱᱠᱷᱟᱱ ᱜᱚᱢᱠᱮ, ᱛᱮᱦᱮᱧ ᱱᱚᱣᱟ ᱢᱤᱰᱤᱭᱟ ᱞᱟᱭᱤᱱ ᱨᱮ ᱛᱟᱦᱮᱸ ᱠᱟᱛᱮ ᱟᱹᱵᱤᱱ ᱱᱤᱥᱠᱩ ᱦᱚᱲ ᱦᱚᱯᱚᱱ ᱥᱮᱵᱟ ᱯᱨᱚᱛᱤ ᱛᱤᱱᱟᱹᱜ ᱨᱟᱹᱥᱠᱟᱹ ᱵᱤᱱ ᱯᱷᱤᱞᱮᱜᱼᱟ? ᱨᱟᱹᱥᱠᱟᱹ ᱢᱮᱱᱛᱮ ᱫᱚ ᱵᱟᱹᱵᱩ, ᱧᱮᱞ ᱵᱤᱱ, ᱱᱮᱥ ᱴᱩᱣᱟᱹᱨ ᱜᱤᱫᱽᱨᱟᱹ, ᱟᱭᱳ ᱵᱟᱵᱟ ᱫᱚ ᱵᱟᱹᱱᱩᱜ ᱠᱚ ᱛᱟᱦᱮᱸᱫ᱾ ᱦᱟᱨᱠᱮᱛ ᱦᱚᱸᱵᱤᱱ ᱥᱟᱢᱟᱝ ᱟᱠᱟᱫᱼᱟ, ᱱᱚᱣᱟ ᱠᱟᱛᱷᱟ᱾ ᱦᱟᱸ, ᱟᱹᱰᱤ ᱡᱳᱨ, ᱟᱹᱰᱤ ᱡᱳᱨ ᱦᱟᱨᱠᱮᱛ᱾ ᱟᱨ ᱤᱧ ᱱᱚᱣᱟ ᱠᱚ ᱠᱟᱹᱢᱤ ᱡᱩᱫᱤᱧ ᱵᱟᱹᱜᱤᱭᱟ, ᱦᱚᱭᱛᱳ ᱥᱮᱫᱟᱭ ᱨᱤᱧ ᱦᱟᱲᱟᱢ ᱪᱟᱵᱟ ᱠᱚᱜᱼᱟ᱾ ᱤᱧᱟᱹᱜ ᱛᱤᱧ ᱱᱤᱛᱚᱜ ᱦᱩᱭᱩᱜ ᱠᱟᱱᱟ 48 ᱵᱚᱨᱥᱚ᱾ 48 ᱵᱚᱨᱥᱚ ᱫᱚ ᱱᱤᱛ ᱫᱚᱠᱚ ᱦᱟᱲᱟᱢ ᱪᱟᱵᱟᱭᱮᱱᱟ, ᱠᱟᱨᱚᱱ ᱱᱚᱣᱟ ᱠᱚᱧ ᱠᱟᱹᱢᱤ ᱛᱮ ᱯᱟᱞᱮ ᱢᱤᱛᱟᱹᱧ ᱠᱟᱱᱟ ᱠᱚ, "ᱛᱤᱥᱮᱢ ᱦᱟᱲᱟᱢᱚᱜᱼᱟ?" ᱱᱤᱛᱚᱜ ᱤᱧ ᱨᱟᱹᱥᱠᱟᱹ ᱛᱮ ᱱᱮᱥ 14ᱴᱤ ᱴᱩᱣᱟᱹᱨ ᱜᱤᱫᱽᱨᱟᱹᱧ ᱮᱰᱢᱤᱥᱚᱱ ᱟᱠᱟᱫ ᱠᱚᱣᱟ ᱚᱱᱟᱛᱷᱚ ᱥᱠᱩᱞ ᱨᱮ, ᱢᱤᱰᱤᱭᱟ ᱢᱟᱫᱽᱫᱷᱚᱢ ᱛᱮ 14ᱴᱤ᱾ ᱟᱨᱦᱚᱸ ᱟᱞᱮ ᱚᱲᱟᱜ ᱵᱟᱨᱭᱟ ᱯᱩᱱᱭᱟᱹ ᱢᱮᱱᱟᱜ ᱠᱚᱣᱟ ᱱᱤᱛ ᱦᱚᱸ, ᱩᱱᱠᱩ ᱜᱤᱫᱽᱨᱟᱹ ᱯᱩᱱᱭᱟᱹ ᱜᱤᱫᱽᱨᱟᱹ ᱢᱮᱱᱟᱜ ᱠᱚᱣᱟ, ᱴᱩᱣᱟᱹᱨ ᱜᱤᱫᱽᱨᱟᱹ᱾ ᱦᱮᱸ, DW ᱦᱮᱡ ᱞᱮᱱᱟ, ᱮᱸᱰᱮ ᱠᱷᱚᱱ ᱦᱮᱰᱢᱟᱥᱴᱟᱨ ᱠᱚᱠᱚ ᱦᱮᱡ ᱞᱮᱱᱟ ᱟᱞᱮ ᱚᱲᱟᱜ, ᱢᱮᱱᱟ ᱠᱚ ᱠᱟᱛᱷᱟᱱ ᱛᱚᱵᱮ ᱢᱤᱰᱤᱭᱟ ᱨᱮᱢ ᱟᱲᱟᱜ ᱞᱟᱜ ᱱᱩᱠᱩ ᱜᱤᱫᱽᱨᱟᱹ, ᱩᱱᱠᱩ ᱱᱟᱜ ᱜᱟᱯᱟ ᱢᱮᱭᱟᱝ ᱤᱧ ᱤᱫᱤ ᱦᱚᱴᱚ ᱠᱟᱠᱚᱣᱟ᱾ ᱱᱚᱜᱼᱚ ᱱᱚᱣᱟ ᱠᱟᱹᱢᱤ ᱠᱚ ᱛᱟᱵᱚ ᱟᱹᱰᱤ ᱨᱟᱹᱥᱠᱟᱹ᱾ ᱴᱩᱣᱟᱹᱨ ᱜᱤᱫᱽᱨᱟᱹ, ᱛᱟᱨ ᱢᱟᱱᱮ ᱟᱭᱳ ᱦᱚᱸ ᱵᱟᱹᱱᱩᱜ ᱮ, ᱵᱟᱵᱟ ᱦᱚᱸ ᱵᱟᱹᱱᱩᱜ ᱮ, ᱚᱱᱠᱟᱱ ᱜᱤᱫᱽᱨᱟᱹ᱾ ᱢᱮᱨᱚᱢ ᱠᱚ ᱜᱩᱯᱤᱭᱟ, ᱩᱱᱠᱩ ᱥᱟᱵ ᱟᱹᱜᱩ ᱠᱟᱛᱮ, ᱱᱚᱣᱟ ᱠᱚᱫᱚ, ᱱᱚᱣᱟ ᱜᱮᱛᱮ ᱨᱟᱹᱥᱠᱟᱹ, ᱱᱚᱣᱟ ᱫᱚ ᱛᱤᱧ ᱫᱚᱨᱢᱟ᱾ ᱡᱤᱵᱚᱱ ᱨᱮ ᱤᱧ ᱫᱚ ᱱᱚᱣᱟ ᱠᱚᱛᱮᱧ ᱫᱚᱨᱢᱟ᱾ ᱪᱚᱞᱚ ᱜᱚᱢᱠᱮ, ᱟᱵᱚ ᱢᱟᱱᱚᱛᱟᱱ ᱡᱚᱜᱽᱫᱤᱥ ᱢᱩᱨᱢᱩ, ᱢᱟᱱᱮ ᱛᱮᱦᱮᱧ ᱡᱟᱦᱟᱸ ᱛᱤᱱᱟᱹᱜ ᱟᱵᱚ ᱧᱮᱧᱮᱞᱤᱭᱟᱹ ᱯᱮᱲᱟ ᱦᱚᱲ ᱠᱚ ᱦᱮᱱᱟᱜ ᱵᱚᱱᱟ, ᱡᱮ ᱛᱮᱦᱮᱧ ᱱᱚᱣᱟ ᱜᱟᱞᱚᱪ ᱟᱠᱷᱲᱟ ᱨᱮᱱᱟᱜ ᱯᱩᱭᱞᱩ ᱡᱚᱠᱷᱮᱡ ᱨᱮ ᱯᱩᱭᱞᱩ ᱯᱮᱲᱟ ᱞᱮᱠᱟᱛᱮ ᱟᱵᱚ ᱵᱚᱱ ᱧᱟᱢ ᱞᱮᱫ ᱠᱤᱱ ᱛᱟᱦᱮᱸᱫ ᱟᱵᱚᱭᱤᱡ ᱡᱚᱜᱽᱫᱤᱥ ᱢᱩᱨᱢᱩ ᱜᱚᱢᱠᱮ ᱛᱟᱹᱠᱤᱱ, ᱡᱟᱦᱟᱸᱭ ᱫᱚ ᱧᱩᱛᱩᱢᱟᱱ ᱢᱤᱫᱴᱮᱡ ᱵᱮᱣᱨᱟ ᱰᱚᱜᱚᱨᱤᱭᱟᱹ ᱠᱟᱱᱟ ᱠᱤᱱ ᱛᱟᱵᱚᱱ᱾ ᱟᱵᱚ ᱱᱚᱣᱟ, ᱚᱱᱟ ᱥᱟᱶᱛᱮ ᱫᱤᱠᱩ ᱢᱤᱰᱤᱭᱟ ᱨᱮᱦᱚᱸ ᱱᱩᱠᱤᱱᱟᱜ ᱢᱤᱫᱴᱟᱝ ᱢᱟᱨᱟᱝ ᱵᱷᱩᱢᱤᱠᱟ ᱢᱮᱱᱟᱜᱼᱟ᱾ ᱛᱚ ᱛᱮᱦᱮᱧ ᱥᱟᱛᱟᱢ ᱱᱚᱣᱟ ᱵᱚᱱ ᱫᱚᱦᱚ ᱞᱮᱫᱼᱟ ᱡᱮ ᱟᱹᱫᱤᱵᱟᱹᱥᱤ ᱫᱩᱱᱤᱭᱟᱹ ᱨᱮ ᱪᱮᱫᱟᱜ ᱠᱚ ᱫᱟᱞ ᱛᱚᱞᱮᱫ ᱵᱚᱱ ᱛᱟᱦᱮᱸᱫ᱾ ᱛᱚ ᱱᱚᱣᱟ ᱤᱫᱤ ᱠᱟᱛᱮ ᱡᱟᱦᱳ ᱱᱚᱣᱟ ᱜᱟᱞᱚᱪ ᱟᱠᱷᱲᱟ ᱱᱤᱛᱚᱜ ᱟᱵᱚᱣᱟᱜ ᱵᱤᱫᱟᱹᱭᱚᱜ ᱨᱮᱱᱟᱜ ᱚᱠᱛᱚ ᱦᱩᱭ ᱡᱟᱣᱨᱟᱜ ᱠᱟᱱᱟ᱾ ᱛᱚ ᱱᱚᱣᱟ ᱜᱟᱞᱚᱪ ᱟᱠᱷᱲᱟ ᱛᱟᱞᱟ ᱠᱷᱚᱱ ᱱᱚᱣᱟ ᱜᱮ ᱟᱵᱚ ᱵᱚᱱ ᱥᱟᱨ ᱥᱟᱹᱜᱩᱱ ᱠᱮᱜᱼᱟ ᱡᱮ ᱟᱵᱚ ᱟᱵᱚ ᱛᱟᱞᱟᱨᱮ ᱢᱤᱫᱴᱟᱝ ᱡᱩᱢᱤᱫ ᱨᱮᱱᱟᱝ ᱰᱟᱦᱟᱨ ᱵᱚᱱ ᱛᱤᱸᱜᱩ ᱨᱟᱠᱟᱵᱟ᱾ ᱟᱵᱚ ᱥᱟᱱᱛᱟᱲ ᱛᱟᱞᱟᱨᱮ ᱪᱮ ᱟᱵᱚ ᱟᱹᱫᱤᱵᱟᱹᱥᱤ ᱢᱩᱫᱽᱨᱮ ᱦᱤᱸᱥᱟᱹ ᱦᱤᱯᱤᱥᱟᱹ ᱵᱚᱱ ᱠᱚᱢᱟ᱾ ᱟᱵᱚ ᱛᱟᱞᱟᱨᱮ ᱢᱤᱫᱴᱟᱝ ᱡᱩᱢᱤᱫ ᱨᱮᱱᱟᱝ ᱫᱩᱞᱟᱹᱲ ᱢᱟᱭᱟ ᱱᱤᱲᱟᱹ ᱛᱮ ᱛᱚᱞ ᱠᱟᱛᱮ ᱥᱟᱱᱟᱢ ᱦᱚᱲ ᱥᱚᱢᱟᱡᱽ ᱛᱟᱞᱟ ᱨᱮᱵᱚᱱ ᱛᱤᱸᱜᱩ ᱠᱮᱴᱮᱡᱚᱜᱼᱟ ᱡᱮ ᱱᱚᱝᱠᱟᱱ ᱢᱤᱫᱴᱟᱝ ᱢᱚᱦᱚᱞ ᱡᱮ ᱫᱤᱠᱩ ᱦᱚᱸ ᱟᱵᱚ ᱫᱟᱞ ᱞᱟᱹᱜᱤᱫ ᱥᱚᱭ ᱫᱷᱟᱣ ᱤᱥᱟᱨᱟ ᱠᱟᱛᱮ ᱱᱚᱝᱠᱟᱱ ᱢᱤᱫᱴᱟᱝ ᱪᱤᱱᱛᱟᱹ᱾ ᱛᱚ ᱫᱮᱞᱟ ᱵᱚᱱ ᱟᱫᱚ ᱢᱟ ᱢᱟᱹᱡᱷᱤ ᱵᱟᱵᱟ ᱥᱟᱶᱛᱮ ᱰᱚᱜᱚᱨᱤᱭᱟᱹ ᱢᱟᱱᱚᱛᱟᱱ ᱡᱚᱜᱽᱫᱤᱥ ᱢᱩᱨᱢᱩ, ᱢᱟ ᱱᱚᱣᱟ ᱟᱵᱚ ᱟᱠᱷᱲᱟ ᱵᱤᱫᱟᱹᱭ᱾ ᱟᱫᱚ ᱵᱤᱫᱟᱹᱭ ᱵᱮᱲᱟ ᱨᱮ ᱡᱩᱫᱤ ᱟᱹᱵᱤᱱᱟᱜ ᱡᱟᱦᱟᱱᱟᱜ ᱥᱟᱸᱫᱮᱥ ᱟᱵᱚᱨᱮᱱ ᱫᱤᱥᱚᱢ ᱯᱮᱲᱟ ᱠᱚ ᱡᱩᱫᱤ ᱡᱟᱦᱟᱱᱟᱜ ᱮᱢ ᱥᱟᱱᱟ ᱵᱤᱱᱟ, ᱢᱟ ᱠᱷᱟᱴᱚ ᱢᱟᱪᱷᱟᱛᱮ ᱟᱹᱵᱤᱱᱟᱜ ᱢᱚᱱᱮ ᱨᱮᱱᱟᱜ ᱥᱟᱸᱫᱮᱥ ᱮᱢ ᱱᱮᱦᱚᱨ ᱪᱮᱛᱟᱱ ᱨᱮ ᱟᱹᱵᱤᱱᱟᱜ ᱡᱩᱫᱤ ᱡᱟᱦᱟᱱᱟᱜ ᱥᱟᱸᱫᱮᱥ ᱛᱟᱦᱮᱱᱟ, ᱫᱤᱥᱚᱢ ᱯᱮᱲᱟ ᱠᱚᱵᱚᱱ ᱩᱪᱷᱟᱹᱱ ᱟᱠᱚᱣᱟ᱾ ᱫᱤᱥᱚᱢ ᱯᱮᱲᱟ ᱠᱚ ᱱᱤᱱᱟᱹᱜ ᱞᱤᱧ ᱢᱮᱛᱟ ᱠᱚᱣᱟ, ᱥᱟᱱᱟᱢ ᱫᱤᱥᱚᱢ ᱯᱮᱲᱟ ᱜᱮ ᱛᱟᱵᱚᱱ ᱱᱟᱭᱨᱮ ᱱᱟᱯᱟᱭ ᱨᱮᱜᱮ ᱛᱟᱦᱮᱱ ᱢᱟ, ᱴᱚᱞᱟ ᱨᱮ, ᱟᱹᱛᱩ ᱫᱤᱥᱚᱢ ᱨᱮ ᱢᱤᱫ ᱨᱮᱵᱚᱱ ᱛᱟᱦᱮᱱ ᱢᱟ, ᱦᱤᱥᱟᱹ ᱥᱩᱭᱟᱹ ᱟᱞᱚ ᱛᱟᱦᱮᱱ ᱢᱟ᱾ ᱟᱨ ᱨᱚᱲ ᱨᱚᱯᱚᱲ ᱴᱚᱞᱟ ᱫᱩᱠ ᱵᱩᱡᱷᱟᱹᱣᱟ, ᱢᱤᱫᱴᱟᱝ ᱴᱚᱞᱟ ᱨᱮ ᱛᱩᱨᱩᱭ ᱜᱚᱴᱟᱝ ᱜᱟᱱ ᱡᱟᱦᱮᱨ ᱛᱟᱦᱮᱱ ᱠᱟᱱᱟ᱾ ᱚᱱᱠᱟ ᱠᱚ ᱵᱷᱮᱜᱟᱨ ᱵᱷᱤᱜᱤᱨ ᱠᱚ ᱟᱞᱚ ᱠᱚ ᱛᱟᱦᱮᱱ ᱢᱟ, ᱱᱟᱯᱟᱭ ᱨᱮᱜᱮ ᱵᱚᱱ ᱛᱟᱦᱮᱱ ᱢᱟ᱾ ᱫᱤᱥᱚᱢ ᱯᱮᱲᱟ, ᱤᱧ ᱦᱚᱸ ᱪᱟᱸᱫᱚ ᱵᱚᱸᱜᱟᱧ ᱱᱮᱦᱚᱨᱚᱜ ᱠᱟᱱᱟ, ᱡᱮᱢᱛᱤ ᱥᱟᱨᱟ ᱵᱷᱟᱨᱚᱛ ᱨᱤᱱ ᱟᱹᱫᱤᱵᱟᱹᱥᱤ ᱠᱷᱮᱨᱣᱟᱲ ᱦᱚᱯᱚᱱ ᱱᱟᱯᱟᱭ ᱨᱮᱜᱮ ᱞᱮ ᱛᱟᱦᱮᱱ ᱢᱟ, ᱱᱟᱯᱟᱭ ᱜᱮ ᱡᱤᱵᱽ ᱡᱤᱭᱟᱹᱞᱤ ᱜᱮᱞᱮ ᱛᱟᱦᱮᱱ ᱢᱟ᱾ ᱥᱟᱱᱟᱢ ᱠᱚ᱾ ᱴᱷᱤᱠ ᱜᱮᱭᱟ, ᱢᱟ ᱢᱟᱱᱚᱛᱟᱱ ᱡᱚᱜᱽᱫᱤᱥ ᱜᱚᱢᱠᱮ, ᱢᱟ ᱱᱚᱣᱟ ᱟᱵᱚᱣᱟᱜ ᱟᱠᱷᱲᱟ ᱨᱮ ᱟᱹᱵᱤᱱ ᱦᱚᱸ ᱵᱤᱫᱟᱹᱭ ᱵᱚᱱ ᱮᱢᱟ ᱵᱤᱱᱟ᱾ ᱟᱨ ᱩᱱᱟᱹᱜ ᱜᱟᱱ ᱢᱩᱞᱭᱚᱵᱟᱱ ᱚᱠᱛᱚ ᱮᱢ ᱠᱟᱛᱮ ᱛᱮᱦᱮᱧ ᱱᱚᱰᱮ ᱟᱵᱚ ᱛᱟᱞᱟ ᱨᱮᱵᱤᱱ ᱥᱮᱴᱮᱨ ᱮᱱᱟ, ᱚᱱᱟ ᱞᱟᱹᱜᱤᱫ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱟᱹᱵᱤᱱ ᱟᱹᱰᱤ ᱟᱭᱢᱟ ᱟᱭᱢᱟ ᱥᱟᱨᱦᱟᱣ, ᱥᱟᱶᱛᱮ ᱥᱟᱱᱟᱢ ᱟᱵᱚᱨᱮᱱ ᱧᱮᱧᱮᱞᱤᱭᱟᱹ ᱯᱮᱲᱟ ᱦᱚᱲ, ᱫᱤᱥᱚᱢ ᱯᱮᱲᱟ, ᱟᱯᱮ ᱥᱟᱱᱟᱢ ᱠᱚᱜᱮ ᱢᱟ ᱡᱚᱦᱟᱨ, ᱡᱚᱛᱚ ᱠᱚ ᱥᱟᱨᱦᱟᱣ᱾